ᱩᱲᱤᱥᱥᱟ, ᱵᱤᱦᱟᱨ, ᱵᱮᱝᱜᱚᱞ ᱜᱩᱞᱟᱹ ᱡᱟᱢᱠᱟᱣ ᱚᱱᱚᱞᱤᱭᱟᱹ ᱢᱟᱱ ᱡᱚᱜᱚᱱᱱᱟᱛᱷ ᱦᱟᱸᱥᱫᱟ ᱜᱚᱢᱠᱮ ᱛᱟᱹᱠᱤᱱᱟᱜ ᱥᱟᱶᱛᱟ ᱨᱮᱱᱟᱜ ᱢᱤᱫ ᱥᱟᱶᱛᱟ ᱟᱹᱨᱤ ᱜᱟᱭᱟᱱ ᱯᱚᱛᱚᱵ ᱡᱩᱜᱽ ᱥᱮᱸᱜᱮᱞ, ᱡᱩᱜᱽ ᱥᱮᱸᱜᱮᱞ᱾ ᱨᱟᱹᱥᱠᱟᱹ ᱜᱮ ᱡᱚᱡᱚᱜᱷᱩᱴᱩ ᱟᱹᱛᱩ ᱨᱮ ᱵᱟᱹᱦᱩ ᱡᱟᱶᱟᱭ ᱤᱛᱩᱫ ᱥᱤᱸᱫᱩᱨ ᱦᱩᱭᱩᱜᱚᱜ ᱠᱟᱱᱟ᱾ ᱤᱱᱟᱹ ᱛᱟᱭᱱᱚᱢ ᱵᱟᱹᱦᱩ ᱡᱟᱶᱟᱭ ᱨᱟᱹᱥᱠᱟᱹ ᱜᱮ ᱯᱮ ᱟᱠᱷᱲᱟ ᱫᱚᱝ ᱠᱚ ᱮᱱᱮᱡ ᱠᱟᱱᱟ᱾ ᱟᱢ ᱠᱚ ᱤᱫᱤ ᱢᱤᱫᱩ ᱢᱟᱹᱭ 12 ᱵᱚᱨᱚ ᱯᱟᱨᱚᱢ ᱫᱟᱭᱟ ᱜᱮ ᱨᱟᱥᱤ ᱟᱹᱛᱩ ᱵᱟᱹᱜᱤᱭᱟ ᱟᱠᱟᱱ᱾ ᱤ ᱢᱟᱹᱭ ᱫᱟᱭᱟ ᱜᱮ ᱨᱟᱥᱤ ᱟᱹᱛᱩ ᱵᱟᱹᱜᱤᱭᱟ ᱟᱠᱟᱱ᱾ ᱫᱟᱭᱟ ᱜᱮ ᱨᱟᱥᱤ ᱟᱹᱛᱩ ᱵᱟᱹᱜᱤᱭᱟ ᱟᱠᱟᱱ᱾ ᱤ ᱢᱟᱹᱭ ᱫᱟᱭᱟ ᱜᱮ ᱨᱟᱥᱤ ᱟᱹᱛᱩ ᱵᱟᱹᱜᱤᱭᱟ ᱟᱠᱟᱱ᱾ ᱵᱟᱠᱚ ᱨᱟᱜᱟ᱾ ᱠᱩᱲᱤ ᱦᱚᱯᱚᱱ ᱫᱚᱥᱟ ᱫᱚ ᱱᱚᱣᱟ ᱜᱮ ᱛᱟᱵᱚᱱ᱾ ᱟᱨ ᱠᱩᱲᱤ ᱦᱚᱯᱚᱱ ᱡᱟᱱᱟᱢ ᱫᱚ ᱮᱴᱟᱜ ᱚᱲᱟᱜ ᱜᱮ ᱦᱚᱯᱚᱱ ᱢᱟᱹᱭ, ᱮᱴᱟᱜ ᱚᱲᱟᱜ ᱜᱮ᱾ ᱵᱟᱝᱠᱚ ᱨᱟᱜᱟ ᱦᱚᱯᱚᱱ ᱢᱟᱹᱭ, ᱵᱟᱠᱚ ᱨᱟᱜᱟ᱾ ᱦᱤᱞᱤ, ᱪᱤᱠᱟᱹ ᱞᱮᱠᱟᱨᱤᱧ ᱦᱤᱲᱤᱧᱟ ᱦᱤᱞᱤ? ᱪᱤᱠᱟᱹ ᱞᱮᱠᱟᱨᱤᱧ ᱦᱤᱲᱤᱧᱟ? ᱱᱩᱠᱩ ᱜᱟᱛᱮ ᱠᱩᱲᱤ ᱪᱚᱜ ᱪᱮᱨᱮᱡ ᱫᱩᱞᱟᱹᱲ ᱨᱮᱱᱟᱜ ᱤᱧ ᱫᱚ ᱵᱟᱹᱧ ᱦᱤᱲᱤᱧ ᱫᱟᱲᱮᱭᱟᱜ ᱠᱟᱱᱟ ᱦᱤᱞᱤ᱾ ᱟᱨ ᱟᱹᱵᱤᱱᱟᱜ ᱫᱟᱫᱟ ᱟᱨ ᱦᱤᱞᱤ ᱛᱤᱠᱤᱱᱟᱜ ᱫᱩᱞᱟᱹᱲ ᱪᱚᱜ ᱪᱮᱨᱮᱡ ᱢᱚᱴᱮ ᱢᱚᱴᱮ ᱵᱟᱹᱧ ᱦᱤᱲᱤᱧ ᱫᱟᱲᱮᱭᱟᱜ ᱠᱟᱱᱟ ᱦᱤᱞᱤ᱾ ᱡᱟᱦᱟᱸ ᱛᱤᱥ ᱦᱤᱡᱩᱜ ᱥᱟᱱᱟ ᱢᱮ ᱠᱷᱟᱱ ᱮᱠᱞᱟ ᱛᱚᱠᱞᱟ ᱟᱞᱚᱢ ᱦᱤᱡᱩᱜᱼᱟ ᱦᱚᱯᱚᱱ ᱢᱟᱹᱭ᱾ ᱡᱟᱶᱟᱭ ᱢᱮᱛᱟᱭ ᱢᱮ, ᱤᱫᱤ ᱢᱮᱭᱟ ᱟᱨ ᱟᱹᱜᱩ ᱢᱮᱭᱟ ᱦᱚᱯᱚᱱ ᱢᱟᱹᱭ᱾ ᱦᱤᱞᱤ, ᱤᱧ ᱫᱚ ᱪᱤᱠᱟᱹᱛᱤᱧ ᱪᱟᱞᱟᱜᱼᱟ ᱦᱤᱞᱤ? ᱵᱟᱹᱧ ᱦᱤᱲᱤᱧ ᱫᱟᱲᱮᱭᱟᱵᱤᱱ ᱠᱟᱱᱟ ᱦᱤᱞᱤ᱾ ᱦᱳᱭ ᱦᱚᱯᱚᱱ ᱢᱟᱹᱭ, ᱥᱮᱫᱟᱭ ᱫᱚ ᱱᱚᱣᱟ ᱫᱷᱩᱲᱤ ᱫᱷᱟᱹᱨᱛᱤ ᱵᱤᱨ ᱵᱩᱨᱩ ᱫᱟᱨᱮ ᱱᱟᱹᱲᱤ ᱛᱮ ᱥᱟᱡᱟᱣ ᱛᱟᱦᱮᱸ ᱠᱟᱱᱟ ᱦᱚᱯᱚᱱ ᱢᱟᱹᱭ᱾ ᱢᱮᱱᱠᱷᱟᱱ ᱦᱚᱯᱚᱱ ᱢᱟᱹᱭ, ᱱᱚᱣᱟ ᱵᱤᱨ ᱵᱩᱨᱩ ᱨᱮ ᱠᱩᱞ ᱵᱟᱱᱟ ᱠᱚ ᱵᱟᱜᱟᱦᱤ ᱞᱮᱱᱟ ᱦᱚᱯᱚᱱ ᱢᱟᱹᱭ᱾ ᱩᱱᱠᱩ ᱠᱩᱞ ᱵᱟᱱᱟ, ᱱᱩᱠᱩ ᱦᱤᱥᱟᱹᱞᱤᱭᱟᱹ ᱢᱟᱱᱣᱟ ᱡᱚᱛᱚ ᱜᱚᱯᱚᱡ ᱪᱟᱵᱟ ᱠᱟᱛᱮ ᱵᱟᱹᱫ ᱵᱟᱹᱭᱦᱟᱹᱲ ᱜᱷᱚᱴᱚ ᱴᱟᱺᱰᱤ ᱥᱚᱠᱲᱟ ᱠᱚ ᱵᱮᱱᱟᱣ ᱠᱮᱜᱼᱟ᱾ ᱢᱟᱨᱟᱝ ᱫᱟᱫᱟ᱾ ᱚᱱᱟ ᱪᱤᱠᱟᱹ ᱦᱚᱯᱚᱱ ᱢᱟᱹᱭ, ᱢᱟᱹᱱᱢᱤ ᱠᱚ ᱪᱮᱛᱟᱱ ᱨᱮ ᱢᱟᱱᱟᱣ ᱵᱟᱛᱟᱣ ᱡᱟᱹᱛᱤ ᱫᱷᱚᱨᱚᱢ ᱡᱚᱛᱚ ᱥᱚᱞᱚᱝ ᱞᱚᱴᱚᱢ ᱪᱟᱵᱟ ᱟᱠᱟᱱᱟ ᱦᱚᱯᱚᱱ ᱢᱟᱹᱭ᱾ ᱢᱟᱨᱟᱝ ᱫᱟᱫᱟ᱾ ᱦᱳᱭ ᱦᱚᱯᱚᱱ ᱢᱟᱹᱭ, ᱡᱟᱲᱟ ᱠᱷᱚᱱ ᱫᱚ ᱢᱚᱴᱷᱮ ᱢᱚᱴᱷᱮ ᱧᱤᱨ ᱠᱟᱛᱮ ᱟᱞᱚᱢ ᱦᱤᱡᱩᱜᱼᱟ᱾ ᱤᱧ ᱪᱮᱫ ᱞᱮᱠᱟᱧ ᱥᱤᱠᱷᱟᱹᱣ ᱯᱟᱲᱦᱟᱣᱮᱫ ᱢᱮᱭᱟ᱾ ᱫᱟᱫᱟ᱾ ᱤᱧᱟᱹᱜ ᱚᱱᱟ ᱥᱤᱠᱷᱟᱹᱣ ᱯᱟᱲᱦᱟᱣ ᱟᱢᱟᱜ ᱞᱩᱛᱩᱨ ᱨᱮ ᱨᱮᱵᱮᱫ ᱮᱢ ᱫᱚᱦᱚᱭᱟ ᱦᱚᱯᱚᱱ ᱢᱟᱹᱭ᱾ ᱡᱟᱲᱟ ᱠᱷᱚᱱ ᱢᱚᱴᱷᱮ ᱢᱚᱴᱷᱮ ᱧᱤᱨ ᱠᱟᱛᱮ ᱟᱞᱚᱢ ᱦᱤᱡᱩᱜᱼᱟ᱾ ᱢᱟᱨᱟᱝ ᱫᱟᱫᱟ᱾ ᱡᱟᱶᱟᱭ᱾ ᱦᱟᱡᱟᱨᱤ᱾ ᱱᱤᱥ ᱨᱮᱱ ᱡᱟᱦᱟᱱᱟᱜ ᱜᱟᱱ ᱵᱟᱭ ᱜᱟᱱ, ᱨᱩᱣᱟᱹ ᱨᱮ ᱨᱟᱵᱟᱝ ᱨᱮ ᱫᱩᱠ ᱨᱮ ᱢᱩᱦᱤᱢ ᱨᱮ ᱟᱹᱞᱤᱧ ᱢᱮᱱᱟᱜ ᱞᱤᱧ, ᱞᱟᱹᱭ ᱟᱹᱞᱤᱧ ᱵᱤᱱ᱾ ᱟᱹᱵᱤᱱᱟᱜ ᱜᱚᱲᱚ ᱞᱤᱧ ᱮᱢᱟ ᱟᱹᱵᱤᱱᱟ᱾ ᱴᱷᱤᱠ ᱢᱮᱱᱟᱜᱼᱟ ᱦᱟᱡᱟᱨᱤ᱾ ᱢᱮᱱᱠᱷᱟᱱ ᱡᱟᱶᱟᱭ᱾ ᱟᱹᱵᱤᱱ ᱡᱟᱦᱟᱸ ᱞᱮᱠᱟ ᱵᱤᱱ ᱞᱟᱹᱭᱟ, ᱟᱹᱞᱤᱧ ᱚᱱᱠᱟ ᱜᱮᱞᱤᱧ ᱢᱮᱛᱟ ᱟᱹᱵᱤᱱ ᱠᱟᱱᱟ ᱦᱟᱡᱟᱨᱤ᱾ ᱡᱟᱦᱟᱸ ᱛᱤᱥᱚᱜ ᱫᱩᱠ ᱨᱮ ᱢᱩᱦᱤᱢ ᱨᱮ ᱨᱩᱣᱟᱹ ᱨᱮ ᱨᱟᱵᱟᱝ ᱨᱮ ᱥᱟᱱᱟᱢᱟᱜ ᱨᱮᱜᱮᱞᱤᱧ ᱠᱷᱚᱵᱚᱨ ᱟᱹᱵᱤᱱᱟ ᱦᱚᱧᱦᱟᱨᱤᱧ, ᱥᱟᱱᱟᱢᱟᱜ ᱨᱮᱜᱮᱞᱤᱧ ᱠᱷᱚᱵᱚᱨ ᱟᱹᱵᱤᱱᱟ᱾ ᱦᱳᱭ ᱡᱟᱶᱟᱭ, ᱱᱚᱣᱟ ᱥᱟᱹᱜᱩᱱ ᱵᱮᱲᱟ ᱨᱮ ᱚᱠᱛᱚ ᱵᱟᱝ ᱯᱚᱞᱚᱢ ᱠᱟᱛᱮ ᱫᱮᱵᱚᱱ ᱜᱚᱰ ᱡᱚᱦᱟᱨ ᱞᱮᱜᱮ ᱡᱟᱶᱟᱭ, ᱫᱮᱵᱚᱱ ᱜᱚᱰ ᱡᱚᱦᱟᱨ ᱞᱮᱜᱮ᱾ ᱴᱷᱤᱠ ᱠᱟᱱᱟ ᱦᱚᱧᱦᱟᱨᱤᱧ᱾ ᱪᱟᱹᱭ ᱜᱟᱲ ᱨᱮᱢᱟ ᱟᱢᱜᱮ ᱥᱩᱨᱩᱡᱽ ᱢᱩᱱᱤ, ᱪᱟᱢᱯᱟ ᱜᱟᱲ ᱨᱮᱢᱟ ᱟᱢᱜᱮ ᱨᱟᱹᱱᱤ ᱜᱚᱭ, ᱪᱟᱢᱯᱟ ᱜᱟᱲ ᱨᱮᱢᱟ ᱟᱢᱜᱮ ᱨᱟᱹᱱᱤ᱾ ᱢᱮᱱᱠᱷᱟᱱ ᱦᱚᱯᱚᱱ ᱢᱟᱹᱭ, ᱟᱢ ᱫᱚ ᱛᱮᱦᱮᱧ ᱱᱟᱣᱟ ᱡᱟᱶᱟᱭ ᱛᱩᱞᱩᱡ ᱱᱟᱣᱟ ᱡᱟᱶᱟᱭ ᱚᱲᱟᱜ ᱮᱢ ᱪᱟᱞᱟᱜ ᱠᱟᱱᱟ᱾ ᱱᱩᱭ ᱟᱢ ᱢᱟᱨᱟᱝ ᱫᱟᱫᱟ ᱢᱚᱱᱮ ᱡᱤᱣᱤ ᱪᱮᱫ ᱞᱮᱠᱟ ᱠᱮᱪᱟ ᱦᱟᱹᱴᱤᱧᱚᱜ ᱠᱟᱱᱟ, ᱚᱱᱟ ᱫᱚ ᱵᱟᱢ ᱵᱩᱡᱷᱟᱹᱣ ᱫᱟᱲᱮᱭᱟᱜ ᱠᱟᱱᱟ᱾ ᱢᱟ ᱦᱚᱯᱚᱱ ᱢᱟᱹᱭ, ᱢᱟ ᱢᱤᱫ ᱡᱮᱠᱷᱟ ᱢᱟᱨᱟᱝ ᱫᱟᱫᱟ ᱢᱮᱱᱛᱮ ᱦᱚᱦᱚᱭ ᱢᱮ ᱦᱚᱯᱚᱱ ᱢᱟᱹᱭ᱾ ᱢᱟᱨᱟᱝ ᱫᱟᱫᱟ ᱢᱮᱱᱛᱮ ᱦᱚᱦᱚᱭ ᱢᱮ ᱦᱚᱯᱚᱱ ᱢᱟᱹᱭ᱾ ᱫᱟᱨᱮ ᱫᱚ ᱫᱟᱨᱮ, ᱟᱢ ᱜᱮ ᱢᱟᱨᱟᱝ ᱫᱟᱫᱟ᱾ ᱫᱟᱨᱮ ᱫᱚ ᱫᱟᱨᱮ, ᱟᱢ ᱜᱮ ᱢᱟᱨᱟᱝ ᱫᱟᱫᱟ, ᱟᱢ ᱜᱮ ᱢᱟᱨᱟᱝ ᱫᱟᱫᱟ᱾ ᱡᱚᱦᱟᱨ ᱞᱮᱫᱮᱭᱟ, ᱟᱢ ᱜᱮ ᱢᱟᱨᱟᱝ ᱫᱟᱫᱟ, ᱡᱚᱦᱟᱨ ᱞᱮᱫᱮᱭᱟ᱾ ᱮ ᱫᱟᱫᱟ, ᱟᱢ ᱫᱚ ᱱᱟᱥᱮᱱᱟᱜ ᱦᱚᱸ ᱫᱟᱭᱟ ᱫᱚ ᱵᱟᱢ ᱵᱩᱡᱷᱟᱹᱣ ᱞᱮᱭᱟ ᱢᱟᱨᱟᱝ ᱫᱟᱫᱟ᱾ ᱦᱚᱯᱚᱱ ᱢᱟᱹᱭ᱾ ᱟᱵᱚ ᱚᱱᱟ ᱡᱚᱢ ᱡᱟᱹᱛᱤ ᱠᱷᱚᱱᱟᱜ ᱦᱚᱸ ᱵᱷᱮᱜᱟᱨ ᱠᱤᱫᱤᱧᱟ ᱢᱟᱨᱟᱝ ᱫᱟᱫᱟ᱾ ᱦᱚᱯᱚᱱ ᱢᱟᱹᱭ᱾ ᱟᱵᱚ ᱚᱱᱟ ᱵᱚᱸᱜᱟ ᱵᱩᱨᱩ ᱠᱷᱚᱱᱟᱜ ᱦᱚᱸ ᱞᱟᱦᱟ ᱵᱷᱮᱜᱟᱨ ᱠᱤᱫᱤᱧᱟ᱾ ᱵᱟᱝᱟ ᱦᱚᱯᱚᱱ ᱢᱟᱹᱭ, ᱵᱟᱝᱟ᱾ ᱢᱮᱱᱠᱷᱟᱱ ᱦᱚᱯᱚᱱ ᱢᱟᱹᱭ, ᱟᱢ ᱫᱚ ᱛᱮᱦᱮᱧ ᱪᱚᱴ ᱪᱟᱸᱫᱚ ᱥᱤᱥᱤᱨᱡᱚᱱᱤ ᱥᱤᱨᱡᱚᱱᱤᱭᱟᱹ ᱠᱩᱲᱤ ᱦᱚᱯᱚᱱ ᱡᱟᱱᱟᱢ ᱮᱢ ᱠᱟᱜ ᱢᱮᱭᱟ᱾ ᱚᱱᱟ ᱪᱤᱠᱟᱹ ᱟᱢ ᱫᱚ ᱟᱵᱚ ᱡᱟᱱᱟᱢ ᱚᱲᱟᱜ ᱨᱮᱫᱚ ᱵᱟᱢ ᱛᱟᱦᱮᱱᱟ ᱛᱤᱥ ᱨᱮᱦᱚᱸ᱾ ᱟᱢᱟᱜ ᱴᱷᱟᱶ ᱫᱚ, ᱟᱢᱟᱜ ᱴᱷᱟᱶ ᱫᱚ ᱮᱴᱟᱜ ᱚᱲᱟᱜ ᱨᱮᱜᱮ ᱦᱚᱯᱚᱱ ᱢᱟᱹᱭ᱾ ᱵᱟᱝᱟ, ᱵᱟᱝᱟ, ᱫᱟᱫᱟ᱾ ᱚᱱᱟ ᱪᱤᱠᱟᱹ ᱦᱚᱯᱚᱱ ᱢᱟᱹᱭ, ᱚᱱᱟ ᱪᱤᱠᱟᱹ ᱟᱢ ᱫᱚ ᱛᱮᱦᱮᱧ ᱟᱵᱚ ᱚᱲᱟᱜ ᱨᱮᱱ ᱥᱤᱢ ᱥᱩᱠᱨᱤ ᱢᱤᱦᱩ ᱢᱮᱨᱚᱢ ᱞᱮᱠᱟ ᱟᱢ ᱫᱚ ᱟᱹᱠᱷᱨᱤᱧ ᱛᱤᱧ ᱵᱚᱲᱦᱮ ᱟᱠᱟᱱᱟ ᱦᱚᱯᱚᱱ ᱢᱟᱹᱭ᱾ ᱫᱟᱫᱟ᱾ ᱦᱚᱯᱚᱱ ᱢᱟᱹᱭ, ᱱᱚᱣᱟ ᱥᱟᱹᱜᱩᱱ ᱵᱮᱲᱟ ᱨᱮ ᱢᱮᱫ ᱫᱟᱜ ᱵᱟᱝ ᱡᱚᱨᱚ ᱠᱟᱛᱮ, ᱢᱟ ᱜᱚ, ᱛᱟᱲᱟᱢ ᱤᱫᱤ ᱜᱚᱫ ᱯᱮ, ᱥᱟᱺᱜᱤᱧ ᱦᱚᱨ ᱠᱷᱟᱴᱚᱭ ᱯᱮ᱾ ᱦᱳᱭ ᱜᱚ, ᱦᱚᱧᱦᱟᱨᱤ᱾ ᱫᱟᱫᱟ᱾ ᱜᱮᱰᱮ ᱫᱤᱯᱤᱞ ᱢᱤᱢᱟᱹᱭ ᱵᱮᱜᱮ ᱛᱮ, ᱢᱤᱢᱟᱹᱭ ᱪᱚᱞᱚ ᱢᱟᱲᱟᱝ ᱢᱤᱢᱟᱹᱭ ᱡᱟᱶᱟᱭ ᱚᱲᱟᱜ᱾ ᱪᱚᱞᱚ ᱢᱟᱲᱟᱝ ᱢᱤᱢᱟᱹᱭ ᱡᱟᱶᱟᱭ ᱚᱲᱟᱜ᱾ ᱮ ᱜᱚ, ᱱᱩᱱᱟᱹᱜ ᱢᱟᱨᱟᱝ ᱵᱟᱯᱞᱟ ᱯᱟᱨᱚᱢᱮᱱᱟ, ᱟᱨ ᱦᱟᱛᱚᱢ ᱠᱩᱢᱟᱹ ᱢᱟ ᱵᱟᱹᱠᱤᱱ ᱦᱮᱡ ᱞᱮᱱᱟ, ᱟᱨ ᱵᱟᱝᱠᱷᱟᱱ ᱢᱤᱫ ᱫᱤᱱ ᱜᱟᱱ ᱞᱟᱝ ᱦᱤᱨᱤ ᱟᱹᱜᱩ ᱠᱤᱱᱟ᱾ ᱮ ᱜᱚ, ᱥᱟᱹᱨᱤ ᱠᱟᱛᱷᱟ ᱜᱮᱛᱚ, ᱱᱩᱱ ᱢᱟᱨᱟᱝ ᱵᱟᱯᱞᱟ ᱨᱮ ᱦᱟᱛᱚᱢ ᱟᱨ ᱠᱩᱢᱟᱹᱝ ᱛᱟᱭᱚᱢ ᱦᱚᱲ ᱢᱟᱠᱤᱱ ᱵᱟᱝ ᱠᱟᱱ ᱛᱟᱦᱮᱱ᱾ ᱴᱷᱤᱠ ᱜᱮᱭᱟ, ᱚᱠᱛᱚ ᱠᱚ ᱧᱟᱢ ᱠᱟᱛᱮ ᱞᱟᱝ ᱦᱤᱨᱤ ᱟᱹᱜᱩ ᱠᱤᱱᱟ᱾ ᱪᱚ, ᱚᱲᱟᱜ ᱥᱮᱫ ᱨᱮᱜᱮ ᱫᱟᱠᱟ ᱠᱚ ᱞᱟᱝ ᱡᱚᱢᱟ᱾ ᱦᱮ ᱪᱟᱸᱫᱚ ᱵᱚᱸᱜᱟ, ᱤᱧ ᱫᱚ ᱥᱟᱭᱨᱟᱧ ᱢᱮ, ᱥᱟᱹᱜᱩᱱᱟᱹᱧ ᱢᱮ᱾ ᱯᱳᱭᱞᱳ ᱯᱷᱟᱹᱜᱩᱱ ᱥᱟᱶᱛᱮ ᱦᱚᱯᱚᱱ ᱛᱤᱧ ᱵᱟᱯᱞᱟ ᱠᱮᱫᱟ ᱫᱩᱣᱟᱹᱨ ᱤᱛᱩᱫ ᱥᱤᱸᱫᱩᱨ ᱛᱮ᱾ ᱯᱮᱲᱟ ᱯᱟᱹᱲᱦᱟᱹ ᱠᱚ ᱡᱷᱚᱛᱚ ᱠᱩᱥᱤ ᱨᱟᱹᱥᱠᱟᱹ ᱛᱤᱧ ᱵᱤᱫᱟᱹᱭ ᱪᱟᱵᱟ ᱠᱮᱫ ᱠᱚᱣᱟ᱾ ᱟᱹᱛᱩ ᱦᱚᱲ ᱢᱟ ᱟᱹᱛᱩ ᱦᱚᱲ, ᱟᱱᱮᱡ ᱫᱷᱟᱱᱮᱡ ᱡᱤᱞ ᱫᱟᱠᱟ ᱦᱟᱺᱰᱤ ᱯᱟᱹᱣᱨᱟᱹ ᱡᱚᱢ ᱧᱩ ᱠᱟᱛᱮ ᱨᱮᱦᱚᱸ ᱟᱯᱱᱟᱨᱟᱜ ᱧᱩᱛᱩᱢ ᱜᱮ ᱵᱟᱭ ᱧᱩᱛᱩᱢᱟᱜ ᱛᱟᱢᱟ᱾ ᱵᱟᱵᱟ, ᱟᱢ ᱫᱚ ᱠᱷᱟᱹᱞᱤ ᱟᱢᱟᱜ ᱢᱟᱹᱱ ᱥᱚᱱᱢᱟᱱ ᱜᱮ ᱠᱷᱟᱹᱞᱤ ᱥᱚᱱᱟ ᱛᱷᱟᱹᱨᱤᱢ ᱥᱟᱛᱮᱡ ᱟᱠᱟᱫ ᱛᱟᱢᱟ᱾ ᱟᱨ ᱤᱧᱟᱹᱜ ᱢᱟᱹᱱ ᱥᱚᱱᱢᱟᱱ ᱫᱚ ᱡᱚᱛᱚ ᱦᱟᱥᱟ ᱫᱷᱩᱲᱤ ᱨᱮᱢ ᱠᱚᱞᱥᱟᱞ ᱥᱩᱢᱵᱩᱲ ᱪᱟᱵᱟ ᱠᱮᱫ ᱵᱟᱵᱟ, ᱡᱚᱛᱚ ᱠᱩᱞᱦᱤ ᱫᱷᱩᱲᱤ ᱨᱮᱢ ᱠᱚᱞᱥᱟᱞ ᱥᱩᱢᱵᱩᱲ ᱪᱟᱵᱟ ᱠᱮᱫ ᱛᱤᱧᱟ᱾ ᱵᱟᱝᱟ ᱵᱟᱹᱵᱩ ᱵᱟᱝᱟ, ᱟᱢ ᱫᱚ ᱪᱮᱫ ᱛᱮᱦᱚᱸ ᱵᱟᱹᱧ ᱠᱷᱟᱴᱚ ᱟᱠᱟᱫ ᱢᱮᱭᱟ᱾ ᱱᱚᱜᱼᱚᱭ ᱦᱚᱞᱟ ᱢᱟᱦᱫᱮᱨ ᱜᱮ ᱜᱟᱹᱰᱤ ᱢᱚᱴᱚᱨ ᱪᱮᱛᱟᱱ ᱨᱚᱢ ᱡᱷᱚᱢ ᱵᱟᱹᱨᱭᱟᱹᱛ ᱠᱚ ᱨᱟᱹᱦᱤ ᱪᱟᱹᱣᱰᱟᱹᱞ ᱛᱩᱢᱫᱟᱜ ᱴᱟᱢᱟᱠ ᱛᱮ ᱟᱸᱫᱳᱲ ᱠᱟᱛᱮ ᱟᱢ ᱞᱟᱹᱜᱤᱫ ᱤᱧ ᱵᱟᱹᱱᱤᱡ ᱟᱹᱜᱩᱣᱟᱫ ᱢᱮᱭᱟ ᱨᱟᱱᱤ᱾ ᱢᱟ ᱵᱟᱹᱵᱩ ᱢᱟ ᱞᱟᱹᱭ ᱢᱮ᱾ ᱵᱟᱵᱟ᱾ ᱟᱢ ᱫᱚ ᱪᱮᱫ ᱛᱤᱧ ᱠᱷᱟᱴᱚ ᱟᱠᱟᱫ ᱢᱮᱭᱟ? ᱵᱟᱵᱟ, ᱟᱢ ᱡᱟᱦᱟᱸᱭ ᱵᱟᱹᱦᱩ ᱛᱮᱦᱮᱧ ᱨᱚᱢ ᱡᱷᱚᱢ ᱨᱟᱹᱦᱤ ᱪᱟᱹᱣᱰᱟᱹᱞ ᱪᱮᱛᱟᱱ ᱛᱮ ᱵᱟᱹᱱᱤᱡ ᱟᱹᱜᱩ ᱠᱮᱫᱮᱭᱟ, ᱩᱱᱤ ᱵᱟᱹᱦᱩ ᱫᱚ ᱤᱧ ᱫᱚ ᱢᱚᱴᱮ ᱢᱚᱴᱮ ᱵᱟᱹᱧ ᱫᱚᱦᱚᱭᱟ ᱵᱟᱵᱟ, ᱢᱚᱴᱮ ᱢᱚᱴᱮ ᱵᱟᱹᱧ ᱫᱚᱦᱚᱭᱟ᱾ ᱟᱫᱚ ᱟᱞᱚᱢ ᱟᱸᱡᱚᱢᱟᱹᱧᱟ ᱵᱮᱴᱟ, ᱟᱢᱟᱜ ᱡᱷᱚᱛᱚ ᱠᱟᱛᱷᱟᱧ ᱵᱩᱡᱷᱟᱹᱣ ᱪᱟᱵᱟ ᱠᱮᱜᱼᱟ᱾ ᱮ ᱵᱟᱹᱵᱩ, ᱮᱭ, ᱞᱟᱡᱟᱣ ᱥᱚᱨᱚᱢ ᱫᱮᱭᱟ ᱠᱟᱛᱮ ᱞᱟᱹᱭ ᱞᱟᱹᱜᱤᱫ ᱤᱧ ᱵᱚᱲᱦᱮᱜ ᱠᱟᱱᱟ᱾ ᱵᱟᱵᱟ! ᱮ ᱵᱟᱹᱵᱩ, ᱠᱩᱪᱤᱭᱟ ᱞᱮᱵᱩᱢ ᱠᱷᱮᱞ ᱞᱮᱠᱷᱟᱱ ᱨᱟᱥᱟ ᱫᱚ ᱵᱟᱝ ᱧᱟᱢᱚᱜᱼᱟ, ᱨᱟᱥᱟ ᱫᱚ ᱧᱟᱢᱚᱜᱼᱟ ᱟᱡᱷᱱᱟᱨᱟᱜ ᱨᱮ᱾ ᱵᱟᱵᱟ! ᱟᱢ ᱞᱟᱹᱜᱤᱫ ᱤᱧ ᱵᱟᱹᱱᱤᱡ ᱟᱹᱜᱩ ᱟᱠᱟᱫ ᱢᱮ ᱠᱚᱢᱞᱟ ᱞᱮᱵᱩ ᱞᱮᱠᱟᱱ ᱡᱤᱱᱤᱥ᱾ ᱤᱧ ᱫᱚ ᱠᱟᱹᱱᱟᱹᱧ ᱨᱟᱢ ᱴᱩᱰᱩ, ᱟᱢ ᱫᱚ ᱴᱩᱰᱩ ᱨᱩᱥᱤᱠᱟ ᱢᱟᱭᱟᱢ ᱛᱮᱢ ᱜᱚᱦᱚᱲ ᱠᱟᱱᱟ᱾ ᱮᱴᱟᱜ ᱦᱚᱲᱟᱜ ᱛᱤᱨᱭᱳ ᱫᱚ ᱵᱟᱹᱧ ᱚᱨᱚᱝ ᱦᱚᱪᱚᱣᱟ ᱵᱮᱴᱟ᱾ ᱚᱱᱟᱛᱮ ᱯᱮᱨᱮᱡ ᱞᱚᱴᱟ ᱫᱟᱜ ᱫᱚᱲᱚᱢ ᱠᱟᱛᱮ ᱢᱤᱫ ᱯᱟᱹᱭᱞᱟᱹ ᱟᱫᱚ ᱦᱩᱲᱩ ᱥᱟᱹᱠᱷᱤ ᱠᱟᱛᱮ ᱟᱢ ᱞᱟᱹᱜᱤᱫ ᱤᱧ ᱵᱟᱪᱷᱟᱣ ᱟᱹᱜᱩ ᱟᱠᱟᱫ ᱢᱮᱭᱟ ᱵᱮᱥ ᱠᱟᱹᱴᱤᱡ ᱯᱟᱯ ᱵᱟᱰᱟ ᱠᱷᱚᱞᱢᱟᱱ᱾ ᱵᱮᱱᱟᱣ ᱡᱚᱝ ᱢᱮ ᱵᱮᱴᱟ ᱨᱩᱛᱩᱡ ᱛᱤᱨᱭᱳ᱾ ᱟᱥᱟᱲ ᱥᱟᱱ ᱦᱩᱞᱠᱟ ᱡᱟᱹᱯᱩᱫ, ᱚᱨᱚᱝ ᱡᱚᱝ ᱢᱮ ᱵᱮᱴᱟ, ᱥᱚᱦᱚᱭ ᱥᱚᱦᱚᱭ᱾ ᱵᱟᱵᱟ, ᱞᱟᱹᱭ ᱡᱚᱝ ᱫᱚ ᱱᱟᱥᱮ ᱩᱰᱤ ᱞᱟᱡᱟᱣ ᱯᱟᱲᱟ ᱵᱟᱢ ᱵᱩᱡᱷᱟᱹᱣᱮ ᱵᱟᱵᱟ᱾ ᱞᱟᱹᱭ ᱡᱚᱝ ᱫᱚ ᱱᱟᱥᱮ ᱩᱰᱤ ᱞᱟᱡᱟᱣ ᱯᱟᱲᱟ ᱵᱟᱢ ᱵᱩᱡᱷᱟᱹᱣᱮᱭᱟ᱾ ᱛᱮᱦᱮᱧ ᱫᱚᱝ ᱟᱠᱷᱲᱟ ᱨᱮ ᱞᱟᱜᱽᱬᱮ ᱮᱱᱮᱡ ᱥᱴᱮᱡᱽ ᱠᱟᱱᱟ ᱵᱟᱵᱟ, ᱞᱟᱜᱽᱬᱮ ᱮᱱᱮᱡ ᱥᱴᱮᱡ ᱠᱟᱱᱟ᱾ ᱮ ᱵᱟᱹᱵᱩ᱾ ᱵᱟᱵᱟ᱾ ᱵᱟᱹᱵᱩ, ᱮᱭᱟ, ᱵᱟᱹᱱᱤᱡ ᱵᱟᱹᱦᱩ ᱵᱟᱹᱜᱤ ᱫᱚ ᱵᱟᱝ ᱥᱚᱦᱚᱡᱟ᱾ ᱜᱟᱹᱞᱛᱤ ᱜᱩᱱᱰᱷᱟᱹ ᱵᱟᱠᱷᱟᱱ ᱵᱟᱹᱦᱩ ᱫᱚ ᱚᱦᱚᱜᱮᱢ ᱵᱟᱹᱜᱤ ᱠᱮᱭᱟ᱾ ᱵᱟᱵᱟ, ᱢᱤᱫ ᱫᱷᱟᱣ ᱢᱮᱛᱟᱫ ᱢᱮᱭᱟ ᱥᱮ, ᱤᱧ ᱫᱚ ᱱᱩᱭ ᱵᱟᱹᱦᱩ ᱛᱩᱞᱩᱡ ᱵᱟᱹᱧ ᱥᱚᱝᱥᱟᱨᱟ, ᱢᱟᱱᱮ ᱢᱚᱴᱮ ᱢᱚᱴᱮ ᱵᱟᱹᱧ ᱥᱚᱝᱥᱟᱨᱟ, ᱵᱩᱡᱷᱟᱹᱣ ᱠᱮᱭᱟᱢ ᱵᱟᱵᱟ? ᱮ ᱵᱟᱹᱵᱩ, ᱮᱭᱟ, ᱵᱷᱩᱞᱟᱹᱣ ᱵᱟᱯᱞᱟ ᱫᱚ ᱵᱟᱯᱞᱟ ᱦᱚᱸ ᱵᱟᱯᱞᱟ ᱠᱟᱱ ᱜᱮᱭᱟ, ᱟᱨ ᱥᱟᱨ ᱥᱟᱹᱜᱩᱱ ᱵᱟᱯᱞᱟ ᱦᱚᱸ ᱵᱟᱯᱞᱟ ᱠᱟᱱ ᱜᱮᱭᱟ᱾ ᱢᱮᱱᱠᱷᱟᱱ ᱵᱟᱹᱵᱩ, ᱟᱵᱚ ᱥᱟᱶᱛᱟ ᱨᱮᱫᱚ ᱱᱟᱹᱭᱦᱟᱹᱨ ᱠᱷᱚᱱ ᱫᱚ ᱴᱟᱠᱟ ᱯᱩᱭᱥᱟᱹ ᱥᱚᱱᱟ ᱨᱩᱯᱟᱹ ᱫᱚ ᱵᱟᱝ ᱠᱚ ᱮᱢ ᱟᱠᱟᱫ ᱠᱚᱣᱟ᱾ ᱵᱟᱵᱟ! ᱚᱱᱟᱛᱮ ᱵᱟᱹᱵᱩ, ᱟᱢ ᱦᱚᱸ ᱵᱟᱠᱚ ᱮᱢ ᱟᱠᱟᱫ ᱢᱮᱭᱟ᱾ ᱮ ᱵᱟ, ᱟᱞᱚᱢ ᱟᱹᱲᱤᱥᱚᱜᱼᱟ᱾ ᱵᱟᱵᱟ, ᱤᱧ ᱨᱮᱱ ᱥᱟᱱᱟᱢ ᱠᱚᱞᱮᱡᱽ ᱨᱮᱱ ᱡᱚᱴᱟᱣ ᱠᱚᱲᱟ ᱱᱚᱝᱠᱟ ᱜᱮ ᱨᱚᱢ ᱡᱷᱚᱢ ᱨᱮ ᱦᱤᱰᱮ ᱡᱚᱴᱮᱞ ᱪᱮᱛᱟᱱ ᱠᱚ ᱵᱟᱯᱞᱟ ᱠᱮᱫ ᱠᱚᱣᱟ᱾ ᱢᱮᱱᱠᱷᱟᱱ ᱩᱱᱠᱩ ᱫᱚ ᱡᱚᱛᱚ ᱜᱮ ᱱᱚᱝᱠᱟ ᱨᱚᱢ ᱡᱷᱚᱢ ᱨᱮ ᱦᱤᱰᱮ ᱡᱚᱴᱮᱞ ᱪᱮᱛᱟᱱ ᱵᱟᱯᱞᱟ ᱨᱮ ᱡᱚᱛᱚ ᱜᱮ ᱱᱟᱹᱭᱦᱟᱹᱨ ᱠᱷᱚᱱ ᱠᱚ ᱮᱢᱟᱦᱟᱫ ᱠᱚᱣᱟ ᱜᱷᱚᱲᱤ, ᱢᱳᱵᱟᱭᱤᱞ, ᱢᱚᱴᱚᱨ ᱥᱟᱭᱠᱮᱞ, ᱚᱱᱟ ᱥᱟᱶᱛᱮ ᱥᱚᱱᱟ ᱨᱩᱯᱟᱹ ᱜᱚᱭᱱᱟ ᱜᱟᱹᱴᱷᱤ᱾ ᱮᱱᱠᱷᱟᱱ ᱤᱧ ᱫᱚ ᱪᱮᱫ ᱛᱤᱧ ᱠᱷᱟᱴᱚᱜᱼᱟ ᱵᱟᱵᱟ? ᱪᱮᱫ ᱛᱤᱧ ᱠᱷᱟᱴᱚᱜᱼᱟ? ᱚᱱᱟᱛᱤᱧ ᱢᱮᱛᱟᱢ ᱠᱟᱱᱟ ᱵᱟᱵᱟ, ᱤᱧ ᱫᱚ ᱪᱮᱫᱟᱜ ᱪᱮᱫ ᱠᱷᱟᱹᱛᱤᱨ ᱜᱷᱩᱲᱤ, ᱢᱳᱵᱟᱭᱤᱞ, ᱢᱚᱴᱚᱨ ᱥᱟᱭᱠᱮᱞ ᱵᱟᱠᱚ ᱮᱢᱟ ᱦᱟᱫᱤᱧᱟ ᱵᱟᱵᱟ? ᱮ ᱵᱟᱹᱵᱩ, ᱩᱭᱦᱟᱹᱨ ᱢᱮ ᱱᱟᱜᱟᱢ, ᱛᱟᱲᱟᱢ ᱢᱮ ᱟᱜᱟᱢ᱾ ᱟᱹᱜᱤᱞ ᱦᱟᱲᱟᱢ ᱦᱟᱯᱲᱟᱢ ᱵᱤᱫᱟᱹᱞ ᱠᱷᱚᱱᱟᱜ ᱵᱟᱹᱱᱩᱜ ᱛᱟᱵᱚᱱᱟ ᱥᱤᱫᱩ ᱠᱟᱹᱱᱦᱩ᱾ ᱪᱟᱜ ᱮᱢ ᱠᱷᱚᱡᱚᱜ ᱠᱟᱱᱟ ᱱᱤᱛᱚᱜ ᱨᱮᱦᱚᱸ? ᱟᱵᱚᱨᱮᱱ ᱱᱟᱜᱟᱨᱤᱭᱟᱹ ᱠᱚᱜᱮ ᱢᱟᱲᱟᱝ ᱠᱷᱚᱱᱟᱜ ᱫᱷᱟᱹᱲ ᱠᱚ ᱫᱚᱦᱚ ᱟᱹᱜᱩ ᱟᱠᱟᱫ᱾ ᱟᱵᱚ ᱥᱟᱱᱛᱟᱲ ᱥᱮᱨᱣᱟ ᱨᱮᱫᱚ ᱵᱟᱹᱦᱩ ᱵᱚᱱ ᱠᱤᱨᱤᱧ ᱠᱚᱣᱟ, ᱡᱟᱶᱟᱭ ᱫᱚᱠᱚ ᱠᱤᱨᱤᱧ ᱠᱚᱣᱟ ᱜᱟᱹᱲ, ᱠᱚᱦᱲᱟ, ᱛᱤᱞᱤ, ᱪᱷᱟᱹᱛᱤᱠ ᱮᱢᱟᱱ ᱠᱚ᱾ ᱟᱵᱚ ᱥᱟᱱᱛᱟᱲ ᱥᱮᱨᱣᱟ ᱟᱨ ᱪᱷᱟᱹᱛᱤᱠ ᱥᱚᱢᱟᱡᱽ ᱫᱚ ᱪᱮᱫᱟᱜ ᱮᱢ ᱥᱚᱢᱟᱱ ᱦᱚᱪᱚᱭᱟ ᱵᱮᱴᱟ? ᱵᱟᱵᱟ, 1947 ᱢᱟᱥᱮ ᱚᱜᱚᱥᱴ 15 ᱛᱟᱹᱨᱤᱠᱷ ᱵᱷᱟᱨᱚᱛ ᱫᱤᱥᱚᱢ ᱥᱟᱹᱫᱷᱤᱱ ᱞᱮᱱ ᱛᱟᱦᱮᱸᱫ᱾ ᱤᱱᱟᱹ ᱦᱤᱞᱳᱜ ᱠᱷᱚᱱ ᱡᱟᱹᱛᱤ ᱫᱷᱚᱨᱚᱢ ᱫᱚ ᱪᱮᱫ ᱦᱚᱸ ᱵᱟᱝ ᱜᱟᱱᱚᱜᱼᱟ ᱵᱟᱵᱟ᱾ ᱡᱟᱹᱛᱤ ᱫᱷᱚᱨᱚᱢ ᱫᱚ ᱛᱤᱥ ᱨᱮᱦᱚᱸ ᱟᱞᱚᱢ ᱥᱚᱞᱚᱝ ᱞᱚᱴᱚᱢᱟ᱾ ᱚᱱᱟᱛᱤᱧ ᱢᱮᱛᱟᱢ ᱠᱟᱱᱟ ᱵᱟᱵᱟ, ᱱᱤᱛᱚᱜ ᱫᱚ ᱡᱳᱨ ᱡᱟᱨ ᱢᱩᱞᱩᱠ ᱛᱟᱨ, ᱚᱠᱚᱭ ᱚᱠᱟ ᱞᱮᱠᱟᱭ ᱫᱟᱲᱮᱭᱟᱜᱼᱟ ᱩᱱᱤ ᱚᱱᱠᱟᱭ ᱮᱢ ᱫᱟᱲᱮᱭᱟᱜᱼᱟ᱾ ᱚᱱᱟᱛᱤᱧ ᱢᱮᱛᱟᱢ ᱠᱟᱱᱟ ᱵᱟᱵᱟ, ᱤᱧ ᱫᱚ ᱚᱱᱟ ᱠᱚ ᱥᱚᱡᱽ ᱥᱟᱯᱟᱵ ᱛᱤᱧ ᱞᱟᱹᱠᱛᱤ, ᱟᱨ ᱵᱟᱝᱠᱷᱟᱱ ᱱᱩᱭ ᱵᱟᱹᱦᱩ ᱫᱚ ᱱᱚᱣᱟ ᱚᱲᱟᱜ ᱠᱷᱚᱱ ᱫᱟᱞ ᱫᱟᱞ ᱛᱮ ᱫᱟᱞ ᱚᱰᱚᱠ ᱜᱤᱰᱤ ᱠᱟᱭᱟ, ᱵᱩᱡᱷᱟᱹᱣ ᱠᱮᱜᱼᱟᱢ ᱵᱟᱵᱟ? ᱮ ᱵᱟᱹᱵᱩ, ᱵᱷᱟᱨᱚᱛ ᱫᱤᱥᱚᱢ ᱥᱟᱫᱷᱤᱱ ᱥᱮ ᱥᱟᱫᱷᱤᱱ ᱮᱱᱟ, ᱵᱟᱝᱟ ᱫᱚ ᱵᱟᱹᱧ ᱢᱮᱱᱟ ᱵᱮᱴᱟ, ᱢᱮᱱᱠᱷᱟᱱ ᱡᱟᱹᱛᱤ ᱫᱷᱚᱨᱚᱢ ᱫᱚ ᱵᱟᱝᱟ᱾ ᱪᱤᱠᱟᱹᱛᱮ? ᱦᱟᱸᱥᱫᱟ ᱠᱚᱫᱚ ᱦᱟᱸᱥᱫᱟ ᱜᱮ ᱢᱮᱱᱟᱜ ᱠᱚᱣᱟ, ᱠᱤᱥᱠᱩ ᱠᱚᱦᱚᱸ ᱠᱤᱥᱠᱩ ᱜᱮ ᱢᱮᱱᱟᱜ ᱠᱚᱣᱟ, ᱢᱟᱨᱰᱤ ᱠᱤᱥᱟᱹᱬ ᱡᱷᱚᱛᱚ ᱜᱮ ᱢᱮᱱᱟᱜ ᱠᱚᱣᱟ᱾ ᱵᱟᱵᱟ! ᱚᱱᱠᱟ ᱜᱮ ᱟᱠᱚ ᱞᱮᱠᱟ ᱟᱹᱜᱤᱞ ᱦᱟᱲᱟᱢ ᱦᱟᱯᱲᱟᱢ ᱵᱤᱫᱟᱹᱞ ᱠᱷᱚᱱᱟᱜ ᱡᱟᱹᱛᱤ ᱫᱷᱚᱨᱚᱢ ᱠᱚ ᱦᱟᱹᱴᱤᱧ ᱫᱚᱦᱚ ᱟᱹᱜᱩ ᱟᱠᱟᱫ, ᱱᱤᱛ ᱫᱷᱟᱹᱵᱤᱡ ᱨᱮᱦᱚᱸ ᱵᱮᱴᱟ ᱡᱷᱚᱛᱚ ᱜᱮ ᱢᱮᱱᱟᱜ ᱠᱚᱣᱟ ᱡᱮᱜᱮᱛ ᱡᱮᱜᱮᱛ᱾ ᱵᱟᱵᱟ, ᱵᱟᱨ ᱵᱟᱨᱤᱧ ᱢᱮᱛᱟᱢ ᱠᱟᱱᱟ, ᱡᱟᱹᱛᱤ ᱫᱷᱚᱨᱚᱢ ᱫᱚ ᱵᱟᱨ ᱵᱟᱨ ᱢᱚᱴᱟ ᱢᱚᱴᱟ ᱟᱞᱚᱢ ᱯᱟᱥᱲᱟ ᱵᱟᱲᱟᱭᱟ᱾ ᱟᱨ ᱵᱟᱝᱠᱷᱟᱱ ᱵᱟᱵᱟ, ᱟᱢᱟᱜ ᱟᱞᱟᱝ ᱠᱟᱴᱟ ᱠᱚ ᱚᱨ ᱛᱚᱯᱟᱜ ᱠᱟᱛᱮ ᱚᱱᱟ ᱠᱷᱚᱛ ᱢᱟᱫᱮ ᱥᱮᱫ ᱪᱟᱯᱟᱫ ᱜᱤᱰᱤ ᱠᱟᱜ ᱛᱟᱢ, ᱵᱩᱡᱷᱟᱹᱣ ᱠᱮᱜᱼᱟᱢ? ᱮ ᱵᱟᱹᱵᱩ, ᱡᱟᱦᱟᱸᱭᱟᱜ ᱡᱟᱹᱛᱤ ᱫᱷᱚᱨᱚᱢ ᱢᱮᱱᱟᱜ ᱛᱟᱭᱟ, ᱩᱱᱤᱭᱟᱜ ᱫᱚ ᱢᱟᱨᱥᱟᱞ ᱢᱮᱱᱟᱜ ᱛᱟᱭᱟ ᱡᱩᱜᱮ ᱡᱩᱜᱮ᱾ ᱚᱠᱚᱭᱟᱜ ᱡᱟᱹᱛᱤ ᱫᱷᱚᱨᱚᱢ ᱵᱟᱹᱱᱩᱜ ᱛᱟᱭᱟ, ᱩᱱᱤ ᱫᱚ ᱦᱟᱯᱮᱱ ᱫᱤᱱ ᱨᱮ ᱧᱩᱛᱟᱹᱛ ᱜᱚᱫᱚᱜᱼᱟ ᱵᱮᱴᱟ, ᱠᱟᱲᱟᱝ ᱠᱟᱲᱟᱝ᱾ ᱵᱟᱵᱟ, ᱧᱮᱞ ᱢᱮ ᱵᱟᱵᱟ, ᱵᱟᱨ ᱵᱟᱨᱤᱧ ᱢᱮᱛᱟᱢ ᱠᱟᱱᱟ, ᱡᱟᱹᱛᱤ ᱫᱷᱚᱨᱚᱢ ᱠᱟᱛᱷᱟ ᱫᱚ ᱟᱞᱚᱢ ᱯᱟᱥᱲᱟ ᱵᱟᱲᱟᱭᱟ᱾ ᱮᱱᱛᱮ ᱨᱮᱦᱚᱸ ᱠᱷᱟᱹᱞᱤ ᱢᱤᱫᱴᱟᱝ ᱜᱮ ᱡᱟᱹᱛᱤ ᱫᱷᱚᱨᱚᱢ ᱠᱟᱛᱷᱟ ᱜᱮᱢ ᱯᱟᱥᱲᱟ ᱵᱟᱲᱟᱭᱟ᱾ ᱢᱮᱱᱠᱷᱟᱱ ᱤᱧ ᱫᱚ ᱱᱚᱣᱟ ᱫᱚ ᱢᱚᱴᱟ ᱢᱩᱴᱤ ᱵᱟᱹᱧ ᱯᱚᱥᱚᱸᱫᱟᱜ ᱠᱟᱱᱟ ᱵᱟᱵᱟ, ᱢᱚᱴᱟ ᱢᱩᱴᱤ ᱵᱟᱹᱧ ᱯᱚᱥᱚᱸᱫᱟᱜ ᱠᱟᱱᱟ, ᱵᱩᱡᱷᱟᱹᱣ ᱠᱮᱜᱼᱟᱢ ᱵᱟᱵᱟ? ᱮ ᱵᱟᱹᱵᱩ, ᱟᱹᱲᱤᱥᱚᱜ ᱠᱟᱱᱟᱢ, ᱨᱟᱹᱜᱤᱜ ᱠᱟᱱᱟᱢ, ᱪᱮᱫᱟᱜ ᱵᱮᱴᱟ, ᱪᱮᱫᱟᱜ? ᱮ ᱵᱟᱹᱵᱩ, ᱡᱟᱦᱟᱸᱭᱟᱜ ᱡᱟᱹᱛᱤ ᱫᱷᱚᱨᱚᱢ ᱢᱮᱱᱟᱜ ᱛᱟᱭᱟ, ᱩᱱᱤᱭᱟᱜ ᱫᱚ ᱢᱟᱨᱥᱟᱞ ᱢᱮᱱᱟᱜ ᱛᱟᱭᱟ ᱡᱩᱜᱮ ᱡᱩᱜᱮ᱾ ᱚᱠᱚᱭᱟᱜ ᱡᱟᱹᱛᱤ ᱫᱷᱚᱨᱚᱢ ᱵᱟᱹᱱᱩᱜ ᱛᱟᱭᱟ, ᱩᱱᱤ ᱫᱚ ᱦᱟᱯᱮᱱ ᱫᱤᱱ ᱨᱮ ᱧᱩᱛᱟᱹᱛ ᱜᱚᱫᱚᱜᱼᱟᱭ ᱠᱟᱲᱟᱝ ᱠᱟᱲᱟᱝ᱾ ᱮ ᱵᱟᱹᱵᱩ, ᱵᱟᱠᱚ ᱟᱹᱲᱤᱥᱚᱜᱼᱟ ᱵᱮᱴᱟ, ᱵᱟᱠᱚ ᱟᱹᱲᱤᱥᱚᱜᱼᱟ᱾ ᱵᱟᱵᱟ, ᱢᱤᱫᱴᱟᱝ ᱠᱟᱛᱷᱟ ᱛᱮᱦᱮᱧ ᱢᱩᱪᱟᱹᱫ ᱨᱤᱧ ᱞᱟᱹᱭ ᱫᱚᱦᱚᱣᱟᱢ ᱠᱟᱱᱟ᱾ ᱤᱧᱤᱧ ᱧᱩᱛᱟᱹᱛᱚᱜᱼᱟ ᱥᱮᱧ ᱢᱟᱨᱥᱟᱞᱚᱜᱼᱟ, ᱚᱱᱟ ᱫᱚ ᱤᱧ ᱜᱤᱧ ᱵᱩᱡᱷᱟᱹᱣᱟ᱾ ᱟᱢ ᱵᱩᱡᱷᱟᱹᱣ ᱞᱟᱜᱟᱫ ᱫᱚ ᱢᱚᱴᱮ ᱢᱚᱴᱟ ᱞᱟᱹᱠᱛᱤ ᱵᱟᱹᱱᱩᱜᱼᱟ ᱵᱟᱵᱟ, ᱢᱚᱴᱟ ᱢᱚᱴᱟ ᱵᱟ ᱞᱟᱹᱠᱛᱤ ᱵᱟᱹᱱᱩᱜᱼᱟ᱾ ᱛᱮᱦᱮᱧ ᱫᱚ ᱱᱚᱣᱟ ᱦᱩᱭᱩᱜ ᱠᱟᱱᱟ ᱥᱟᱫᱷᱤᱱ ᱡᱩᱜᱽ᱾ ᱱᱚᱣᱟ ᱥᱟᱫᱷᱤᱱ ᱡᱩᱜᱽ ᱨᱮᱫᱚ ᱥᱟᱱᱟᱢ ᱡᱩᱣᱟᱹᱱ ᱜᱮᱠᱚ ᱠᱷᱚᱡᱚᱜᱼᱟ ᱮᱴᱟᱜ ᱦᱚᱲᱟᱜ ᱥᱚᱢᱯᱚᱛᱤ ᱡᱚᱢ ᱞᱟᱜᱟᱫ ᱫᱚ᱾ ᱚᱱᱟᱛᱮ ᱤᱧ ᱦᱚᱧ ᱢᱮᱱᱟ ᱵᱟᱵᱟ, ᱤᱧ ᱦᱚᱸ ᱩᱱᱠᱩ ᱥᱟᱱᱟᱢ ᱡᱩᱣᱟᱹᱱ ᱞᱮᱠᱟᱜᱮ ᱮᱴᱟᱜ ᱦᱚᱲᱟᱜ ᱥᱚᱢᱯᱚᱛᱤ ᱡᱚᱢ ᱞᱟᱜᱟᱫ ᱫᱚ ᱤᱧ ᱦᱚᱧ ᱠᱷᱚᱡᱚᱜ ᱠᱟᱱᱟ᱾ ᱚᱱᱟᱛᱤᱧ ᱢᱮᱛᱟᱢ ᱠᱟᱱᱟ, ᱱᱩᱭ ᱵᱟᱹᱦᱩ ᱛᱤᱥ ᱦᱚᱸ ᱟᱡᱟᱜ ᱟᱯᱟᱵᱟᱨᱮ ᱚᱲᱟᱜ ᱠᱷᱚᱱ ᱚᱱᱟ ᱠᱚ ᱥᱟᱡᱽ ᱥᱟᱯᱟᱵ ᱟᱹᱜᱩᱭᱟ, ᱤᱱᱟᱹ ᱦᱤᱞᱳᱜ ᱱᱚᱣᱟ ᱚᱲᱟᱜ ᱨᱮ ᱥᱚᱝᱥᱟᱨᱟ, ᱟᱨ ᱵᱟᱝᱠᱷᱟᱱ ᱫᱚ ᱫᱟᱞ ᱫᱟᱞ ᱛᱮ ᱱᱚᱣᱟ ᱚᱲᱟᱜ ᱠᱷᱚᱱᱤᱧ ᱫᱟᱞ ᱚᱰᱚᱠ ᱜᱤᱰᱤ ᱠᱟᱭᱟ, ᱵᱩᱡᱷᱟᱹᱣ ᱠᱮᱭᱟ ᱵᱟᱵᱟ? ᱵᱟᱵᱩ! ᱵᱟᱵᱩ! ᱵᱟᱭ ᱟᱸᱡᱚᱢ ᱞᱮᱭᱟ? ᱟᱨᱮ, ᱵᱟᱭ ᱟᱸᱡᱚᱢ ᱞᱮᱭᱟ ᱥᱤᱠᱟᱹ ᱯᱟᱲᱟ᱾ ᱦᱮ ᱪᱟᱪᱚᱱᱚ, ᱱᱚᱣᱟ ᱫᱚ ᱪᱮᱫ ᱡᱩᱜᱽ ᱥᱮᱴᱮᱨᱮᱱᱟ? ᱟᱯᱟ ᱦᱚᱯᱚᱱ ᱪᱮᱛᱟᱱ ᱨᱮ ᱠᱟᱛᱷᱟ ᱜᱮ ᱨᱟᱜᱽ ᱵᱟᱡᱟ᱾ ᱛᱚᱵᱮ ᱤᱧ ᱫᱩᱧ ᱠᱷᱚᱡᱚᱜ ᱠᱟᱱᱟ ᱥᱣᱟᱫᱷᱤᱱ ᱡᱩᱜᱽ᱾ ᱛᱚᱵᱮ ᱤᱧ ᱫᱚ ᱱᱚᱣᱟᱧ ᱢᱮᱱᱟ, ᱠᱚᱭᱚᱜ ᱯᱮ ᱠᱷᱮᱨᱣᱟᱲ, ᱠᱚᱭᱚᱜ ᱯᱮ᱾ ᱫᱤᱥᱚᱢ ᱪᱮᱫ ᱫᱤᱥᱚᱢ ᱠᱚᱭᱚᱜ ᱯᱮ᱾ ᱡᱷᱟᱲᱠᱷᱚᱸᱰ ᱨᱮ ᱵᱮᱱᱟᱣ ᱠᱮᱫ ᱤᱛᱩᱱ ᱟᱥᱲᱟ, ᱵᱮᱝᱜᱚᱞ ᱨᱮ ᱵᱮᱱᱟᱣ ᱠᱮᱫ ᱚᱞ ᱜᱩᱨᱩ ᱯᱚᱱᱰᱤᱛ ᱨᱚᱜᱷᱩᱱᱟᱛᱷ ᱢᱩᱨᱢᱩ ᱛᱟᱹᱠᱤᱱᱟᱜ ᱯᱟᱹᱨᱥᱤ ᱯᱚᱦᱟ ᱫᱟᱨᱮ᱾ ᱟᱵᱚ ᱛᱮᱦᱮᱧ ᱩᱲᱤᱭᱟ ᱠᱚᱣᱟᱜ ᱵᱩᱰᱤᱭᱟ ᱵᱷᱩᱜᱟᱹᱜ ᱨᱮᱜᱮ ᱵᱚᱱ ᱰᱟᱸᱰᱚᱢ ᱪᱟᱵᱟᱜ ᱠᱟᱱᱟ᱾ ᱚᱱᱟᱛᱮ ᱟᱵᱚᱣᱟᱜ ᱥᱚᱱᱮᱨ ᱥᱟᱨᱱᱟ ᱫᱷᱚᱨᱚᱢ ᱫᱚ ᱞᱩᱥᱩ ᱯᱩᱸᱰᱩ ᱠᱩᱞᱦᱤ ᱫᱷᱩᱲᱤ ᱨᱮᱵᱚᱱ ᱠᱚᱞᱥᱟ ᱢᱟᱜᱟ ᱞᱮᱭᱟ᱾ ᱥᱩᱨᱩᱡ! ᱛᱮᱦᱮᱧ ᱠᱷᱚᱱ ᱵᱟᱨ ᱵᱟᱨ ᱛᱤᱱᱟᱹᱜ ᱫᱷᱟᱣ ᱤᱧ ᱢᱮᱱ ᱟᱠᱟᱫ ᱢᱮᱭᱟ? ᱛᱮᱦᱮᱧ ᱠᱷᱚᱱ ᱵᱟᱨ ᱵᱟᱨ ᱛᱤᱱᱟᱹᱜ ᱫᱷᱟᱣ ᱤᱧ ᱢᱮᱱ ᱟᱠᱟᱫ ᱢᱮᱭᱟ? ᱱᱚᱣᱟ ᱚᱲᱟᱜ ᱠᱷᱚᱱ ᱪᱟᱞᱟᱣ ᱡᱚᱝᱟ ᱢᱮᱱᱛᱮ᱾ ᱢᱮᱱᱠᱷᱟᱱ ᱱᱤᱛᱚᱜ ᱫᱷᱟᱹᱵᱤᱡ ᱛᱮ ᱟᱢ ᱥᱟᱹᱲᱤ ᱢᱟᱹᱭᱡᱩ ᱱᱚᱣᱟ ᱚᱲᱟᱜ ᱠᱷᱚᱱ ᱜᱮ ᱵᱟᱢ ᱩᱰᱩᱠ ᱪᱟᱞᱟᱜ ᱠᱟᱱᱟ᱾ ᱟᱢ ᱫᱚ ᱢᱚᱴᱮ ᱢᱚᱴᱮ ᱵᱟᱢ ᱜᱟᱱᱚᱜᱼᱟ᱾ ᱟᱢ ᱫᱚ ᱛᱮᱦᱮᱧ ᱱᱚᱰᱮ ᱜᱮ ᱫᱟᱞ ᱫᱟᱞ ᱛᱤᱧ ᱫᱟᱞ ᱜᱚᱡ ᱜᱤᱰᱤ ᱠᱟᱢᱟ, ᱵᱩᱡᱷᱟᱹᱣ ᱠᱮᱫᱟᱢ? ᱦᱮᱸ? ᱪᱮᱫ ᱮᱢ ᱞᱟᱹᱭ ᱠᱮᱫᱟ? ᱵᱟᱹᱧ ᱫᱟᱞ ᱢᱮᱭᱟ᱾ ᱵᱟᱝᱟ, ᱵᱟᱝᱟ, ᱵᱟᱹᱧ ᱫᱟᱞ ᱢᱮᱭᱟ᱾ ᱵᱟᱝᱟ ᱜᱚ, ᱤᱧ ᱫᱚ ᱟᱞᱮ ᱚᱲᱟᱜ ᱛᱤᱧ ᱪᱟᱞᱟᱣ ᱡᱚᱝᱟ᱾ ᱦᱮᱸ? ᱮᱱᱛᱮ ᱨᱮᱦᱚᱸ ᱟᱞᱚᱢ ᱫᱟᱞᱤᱧᱟ ᱜᱚ, ᱟᱞᱚᱢ ᱫᱟᱞᱤᱧᱟ᱾ ᱪᱟᱞᱟᱣ ᱡᱚᱝᱟ᱾ ᱦᱚ ᱜᱚ᱾ ᱤᱱᱠᱟᱹ ᱛᱮᱦᱚᱸ ᱢᱚᱴᱮ ᱢᱚᱴᱮ ᱵᱟᱹᱧ ᱟᱲᱟᱜ ᱢᱮᱭᱟ᱾ ᱟᱵᱮ ᱥᱟᱹᱲᱤ ᱢᱟᱹᱭᱡᱩ᱾ ᱵᱟᱯᱞᱟ ᱡᱚᱠᱷᱟ ᱢᱟ ᱵᱟᱨᱮ ᱢᱟ ᱟᱹᱰᱤ ᱢᱚᱴᱟ ᱢᱚᱴᱟᱭ ᱞᱮᱠᱪᱟᱨ ᱠᱮᱜᱼᱟ, ᱦᱮᱸ? ᱡᱟᱶᱟᱭ ᱥᱟᱱᱟ ᱠᱮᱫ ᱢᱮᱭᱟ ᱠᱚᱞᱮᱡᱽ ᱠᱚᱲᱟ ᱴᱷᱮᱱ, ᱢᱮᱱᱠᱷᱟᱱ ᱟᱢ ᱫᱟᱫᱟ ᱪᱮᱫ ᱮ ᱮᱢᱟᱫᱤᱧᱟ? ᱪᱮᱫ ᱦᱚᱸ ᱵᱟᱝ᱾ ᱦᱮᱸ ᱜᱚ᱾ ᱟᱨᱮ, ᱤᱧ ᱨᱮᱱ ᱥᱟᱱᱟᱢ ᱠᱚᱞᱮᱡᱽ ᱠᱚ ᱡᱚᱴᱟᱣ ᱠᱚᱲᱟ ᱱᱚᱝᱠᱟ ᱜᱮ ᱨᱚᱢ ᱡᱚᱢ ᱨᱮ ᱦᱤᱰᱟᱹ ᱰᱤᱡᱚ ᱰᱮᱞ ᱪᱮᱛᱟᱱ ᱠᱚ ᱵᱟᱯᱞᱟ ᱠᱮᱫ ᱠᱚᱣᱟ᱾ ᱩᱱᱠᱩ ᱫᱚ ᱡᱷᱚᱛᱚ ᱜᱮ ᱡᱚᱛᱚ ᱜᱮ ᱱᱤᱦᱟᱹᱛ ᱠᱚ ᱮᱢᱟᱦᱟᱫ ᱠᱚᱣᱟ ᱜᱷᱚᱲᱤ, ᱢᱳᱵᱟᱭᱤᱞ, ᱢᱚᱴᱚᱨ ᱥᱟᱭᱠᱮᱞ᱾ ᱢᱮᱱᱠᱷᱟᱱ ᱟᱢ ᱫᱟᱫᱟ ᱪᱮᱫ ᱮ ᱮᱢ ᱠᱟᱣᱫᱤᱧᱟ? ᱪᱮᱫ ᱦᱚᱸ ᱵᱟᱝ, ᱢᱤᱫᱴᱟᱝ ᱦᱚᱸ ᱵᱟᱝ᱾ ᱡᱟᱦᱟᱸ ᱦᱤᱞᱳᱜ ᱟᱢ ᱢᱟᱨᱟᱝ ᱫᱟᱫᱟ ᱤᱧᱟᱹᱜ ᱧᱩᱛᱩᱢ ᱛᱮ ᱜᱷᱚᱲᱤ, ᱢᱳᱵᱟᱭᱤᱞ, ᱢᱚᱴᱚᱨ ᱥᱟᱭᱠᱮᱞ ᱮ ᱟᱹᱜᱩᱭᱟ, ᱤᱱᱟᱹ ᱦᱤᱞᱳᱜ ᱱᱚᱣᱟ ᱚᱲᱟᱜ ᱨᱮ ᱥᱚᱝᱥᱟᱨᱟ, ᱟᱨ ᱵᱟᱝᱠᱷᱟᱱ ᱟᱢ ᱥᱟᱹᱲᱤ ᱢᱟᱹᱭᱡᱩ ᱫᱚ ᱫᱟᱞ ᱫᱟᱞ ᱛᱮ ᱱᱚᱰᱮ ᱜᱮᱞᱟᱝ ᱫᱟᱞ ᱜᱚᱡ ᱜᱤᱰᱤ ᱠᱟᱢᱟ, ᱵᱩᱡᱷᱟᱹᱣ ᱠᱮᱜᱼᱟᱢ? ᱚᱠᱟᱛᱮᱢ ᱪᱟᱞᱟᱜ ᱠᱟᱱᱟ? ᱢᱟ, ᱚᱠᱟᱛᱮᱢ ᱪᱟᱞᱟᱜ? ᱚᱠᱟᱛᱮᱢ ᱪᱟᱞᱟᱜ ᱠᱟᱱᱟ ᱢᱟᱹᱭᱡᱩ? ᱦᱟᱴ! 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 ᱟᱵᱮ ᱥᱟᱹᱲᱤ ᱢᱟᱹᱭᱡᱩ! ᱵᱮᱥ ᱵᱮᱥ ᱛᱤᱧ ᱢᱮᱛᱟᱢ ᱠᱟᱱᱟ, ᱵᱮᱥ ᱵᱮᱥ ᱛᱤᱧ ᱢᱮᱛᱟᱢ ᱠᱟᱱᱟ᱾ ᱤᱧ ᱱᱤᱛᱚᱜ ᱪᱷᱚᱠᱚ ᱛᱤᱧ ᱪᱟᱞᱟᱜ ᱠᱟᱱᱟ᱾ ᱤᱧ ᱡᱮᱢᱚᱱ ᱪᱷᱚᱠᱚ ᱠᱷᱚᱱ ᱨᱩᱣᱟᱹᱲ ᱦᱤᱡᱩᱜ ᱛᱮ ᱱᱚᱣᱟ ᱚᱲᱟᱜ ᱯᱷᱟᱸᱠᱟ ᱠᱟᱜ ᱢᱮ, ᱟᱨ ᱵᱟᱝᱠᱷᱟᱱ ᱱᱚᱝᱠᱟ ᱯᱟᱱᱤᱥᱢᱮᱱᱴ ᱞᱟᱝ ᱮᱢᱟᱢᱟ ᱥᱮ ᱵᱟᱝᱟ? ᱫᱟᱞ ᱫᱟᱞ ᱛᱮ ᱫᱟᱞ ᱜᱚᱡ ᱠᱟᱛᱮ ᱴᱩᱭ ᱯᱟᱹᱨᱤᱧ ᱟᱠᱟ ᱠᱟᱢᱟ, ᱵᱩᱡᱷᱟᱹᱣ ᱠᱮᱜᱼᱟᱢ? ᱚᱱᱟ ᱛᱮᱦᱚᱸ ᱡᱩᱫᱤ ᱵᱟᱢ ᱪᱟᱞᱟᱜᱼᱟ ᱢᱮᱱᱠᱷᱟᱱ ᱥᱮ ᱵᱟᱝᱟ, ᱱᱚᱝᱠᱟ ᱫᱟᱞᱤᱧ ᱫᱟᱞ ᱢᱮᱭᱟ, ᱨᱩᱢ ᱰᱟᱠᱟ ᱨᱮ ᱦᱟᱴᱟᱜ ᱨᱮᱦᱚᱸ ᱦᱟᱴᱟᱜ ᱨᱮ ᱵᱟᱢ ᱦᱤᱡᱩᱜᱼᱟ, ᱢᱟᱹᱭᱡᱩ᱾ Fight it. ᱱᱤᱛᱚᱜ ᱫᱚ ᱪᱮᱫ ᱤᱧ ᱪᱤᱠᱟᱹᱭᱟ? ᱮ ᱫᱟᱫᱟ, ᱱᱤᱛ ᱫᱷᱟᱹᱵᱤᱡ ᱛᱮᱦᱚᱸ ᱤᱧ ᱦᱤᱨᱤ ᱢᱟ ᱵᱟᱢ ᱦᱮᱡ ᱞᱮᱱᱟ᱾ ᱪᱮᱫ ᱤᱧ ᱪᱤᱠᱟᱹᱭᱟ? ᱪᱮᱫ ᱫᱚ ᱵᱟᱝᱟ᱾ ᱧᱮᱞᱤᱧ ᱢᱮ ᱫᱟᱫᱟ, ᱧᱮᱞᱤᱧ ᱢᱮ᱾ ᱛᱮᱦᱮᱧ ᱫᱚ ᱚᱱᱟ ᱩᱜᱚᱢ ᱫᱚᱨᱭᱟ ᱫᱟᱜ ᱛᱟᱞᱟᱨᱮ ᱢᱤᱥᱨᱟᱢ ᱛᱟᱢ ᱫᱚ ᱵᱚᱦᱮᱞᱚᱜ ᱠᱟᱱᱟᱭ ᱫᱟᱫᱟ᱾ ᱵᱟᱝ ᱫᱚ ᱢᱟᱲᱟᱝ ᱥᱮᱱᱮ ᱛᱟᱲᱟᱢᱟᱭ, ᱵᱟᱝ ᱫᱚ ᱛᱟᱭᱚᱢ ᱥᱮᱱᱮ ᱨᱩᱣᱟᱹᱲᱟ᱾ ᱮᱭ ᱚᱠᱚ ᱢᱤᱛᱟᱹᱧ ᱠᱟᱱᱟ ᱫᱚ, ᱟᱢ ᱫᱚ ᱦᱩᱲᱩ ᱦᱮᱲᱦᱮᱫ ᱨᱤᱱᱤᱡ ᱯᱮᱴᱮᱡ ᱠᱟᱱᱟ ᱫᱚ ᱢᱚᱜᱚᱭ᱾ ᱟᱢ ᱫᱚ ᱦᱩᱲᱩ ᱦᱮᱲᱦᱮᱫ ᱨᱤᱱᱤᱡ ᱯᱮᱴᱮᱡ ᱠᱟᱱᱟ ᱫᱚ᱾ ᱪᱚᱴ ᱪᱟᱸᱫᱚ ᱵᱚᱸᱜᱟ, ᱠᱤᱱᱟ, ᱡᱳᱨ ᱠᱟᱛᱮ ᱨᱮᱢ ᱵᱤᱡᱚᱲᱮᱫ ᱠᱤᱱᱟ ᱫᱮᱫᱟ᱾ ᱵᱟᱝ ᱫᱚ ᱠᱚᱨᱚᱢ ᱠᱚᱯᱟᱲ ᱠᱟᱱᱟ, ᱵᱟᱝ ᱫᱚ ᱚᱞᱚᱝ ᱞᱤᱠᱷᱚᱱ, ᱵᱟᱝ ᱫᱚ ᱠᱚᱨᱚᱢ ᱠᱚᱯᱟᱲ ᱠᱟᱱᱟ, ᱵᱟᱝ ᱫᱚ ᱚᱞᱚᱝ ᱞᱤᱠᱷᱚᱱ᱾ ᱟᱥᱟ ᱛᱟᱦᱮᱸ ᱞᱮᱱᱟ ᱟᱢᱨᱮ, ᱟᱥᱟ ᱮᱲᱮᱱᱟ, ᱵᱟᱱ ᱜᱟᱰᱟ ᱫᱟᱜ ᱞᱮᱠᱟ ᱞᱤᱸᱜᱤ ᱵᱚᱦᱮᱞᱮᱱᱟ᱾ ᱟᱥᱟ ᱠᱩᱠᱢᱩ ᱜᱮ ᱥᱟᱨᱟ ᱥᱮᱸᱜᱮᱞ, ᱟᱥᱟ ᱠᱩᱠᱢᱩ ᱜᱮ ᱡᱩᱜᱽ ᱥᱮᱸᱜᱮᱞ, ᱟᱥᱟ ᱠᱩᱠᱢᱩ ᱜᱮ ᱡᱩᱜᱽ ᱥᱮᱸᱜᱮᱞ, ᱟᱥᱟ ᱠᱩᱠᱢᱩ ᱜᱮ ᱡᱩᱜᱽ ᱥᱮᱸᱜᱮᱞ᱾ ᱮᱜᱳ, ᱮᱜᱳ, ᱛᱮᱦᱮᱧ ᱧᱤᱫᱟᱹᱧ ᱠᱩᱠᱢᱩ ᱞᱮᱜᱼᱟ, ᱦᱚᱯᱚᱱ ᱢᱟᱹᱭ ᱦᱤᱡᱩᱜ ᱠᱟᱱᱟ ᱪᱮᱛᱟ᱾ ᱮᱜᱳ, ᱥᱟᱹᱨᱤᱜᱮ ᱟᱞᱟᱝᱟᱜ ᱢᱚᱱᱮ ᱫᱚ ᱢᱤᱫ ᱩᱛᱟᱹᱨ ᱜᱮ ᱥᱤᱛᱟ᱾ ᱛᱮᱦᱮᱧ ᱧᱤᱫᱟᱹ ᱠᱩᱠᱢᱩ ᱛᱮ ᱤᱧ ᱦᱚᱸ ᱦᱚᱯᱚᱱ ᱢᱟᱹᱭᱤᱧ ᱠᱩᱠᱢᱩ ᱧᱟᱢ ᱞᱮᱫᱮᱭᱟ᱾ ᱚᱱᱟ ᱥᱟᱹᱨᱫᱤ ᱡᱟᱨᱟᱞ ᱡᱟᱨᱟᱞ ᱥᱤᱛᱩᱝ ᱚᱱᱟ ᱵᱟᱹᱫᱽ ᱦᱚᱨ ᱛᱮ ᱟᱵᱚ ᱚᱲᱟᱜ ᱥᱮᱱ ᱜᱮ ᱦᱤᱡᱩᱜ ᱠᱟᱱᱟᱭ᱾ ᱵᱟᱝ ᱪᱚ ᱦᱤᱡᱩᱜ ᱥᱟᱱᱟᱭᱮ ᱠᱟᱱᱟ ᱢᱚᱱᱮ ᱦᱚᱭ᱾ ᱴᱷᱤᱠ ᱜᱮᱭᱟ᱾ ᱮᱜᱳ, ᱦᱳᱭ ᱯᱟᱞᱮ᱾ ᱟᱨ ᱵᱟᱝᱠᱷᱟᱱ ᱫᱚᱞᱟᱝ ᱧᱮᱞ ᱟᱹᱜᱩ ᱠᱤᱱᱟ᱾ ᱴᱷᱤᱠ ᱜᱮᱭᱟ, ᱱᱤᱛ ᱢᱟ ᱠᱟᱢ ᱠᱟᱡᱽ ᱵᱟᱹᱪᱩᱜ ᱟᱠᱟᱫ᱾ ᱵᱟᱝᱠᱷᱟᱱ ᱦᱚᱯᱚᱱ ᱢᱟᱹᱭ ᱫᱚᱞᱟᱝ ᱦᱤᱨᱤ ᱟᱹᱜᱩ ᱜᱚᱫᱮᱭᱟ, ᱵᱟᱝᱠᱷᱟᱱ ᱱᱚᱣᱟ ᱯᱷᱟᱸᱠᱟ ᱥᱚᱢᱚᱭ ᱨᱮᱜᱮ ᱞᱟᱝ ᱦᱤᱨᱤ ᱟᱹᱜᱩ ᱜᱚᱫᱮᱭᱟ᱾ ᱦᱳᱭ᱾ ᱦᱤᱞᱤᱱᱟ᱾ ᱱᱚᱜᱼᱚᱭ ᱛᱚ, ᱦᱚᱯᱚᱱ ᱢᱟᱹᱭ᱾ ᱟᱨᱮ ᱦᱚᱯᱚᱱ ᱢᱟᱹᱭ᱾ ᱟᱹᱞᱤᱧ ᱞᱟᱹᱭ ᱵᱟᱲᱟ ᱛᱮᱜᱮ ᱟᱢ ᱫᱟᱫᱟ ᱛᱤᱞᱤᱧ ᱱᱚᱜᱼᱚᱭ ᱛᱚᱢ ᱥᱮᱴᱮᱨᱮᱱᱟ᱾ ᱟᱨ ᱦᱚᱯᱚᱱ ᱢᱟᱹᱭ, ᱚᱲᱟᱜ ᱠᱚᱨᱮ ᱫᱚ ᱪᱮᱫ ᱞᱮᱠᱟ? ᱟᱨᱮ ᱮ ᱦᱚᱯᱚᱱ ᱢᱟᱹᱭ᱾ ᱢᱟᱨᱟᱝ ᱫᱟᱫᱟ᱾ ᱡᱟᱶᱟᱭ ᱫᱚ ᱛᱤᱱᱟᱹᱜ ᱥᱟᱺᱜᱤᱧ ᱨᱮ ᱦᱚᱯᱚᱱ ᱢᱟᱹᱭ? ᱮ ᱫᱟᱫᱟ, ᱡᱟᱶᱟᱭ ᱫᱚ ᱵᱟᱭ ᱦᱮᱡ ᱟᱠᱟᱱᱟ ᱫᱟᱫᱟ᱾ ᱪᱮᱫᱟᱜ, ᱪᱮᱫ ᱠᱷᱟᱹᱛᱤᱨ? ᱡᱟᱶᱟᱭ ᱫᱚ ᱪᱮᱫ ᱠᱷᱟᱹᱛᱤᱨ ᱵᱟᱭ ᱦᱮᱡ ᱞᱮᱱᱟ ᱦᱚᱯᱚᱱ ᱢᱟᱹᱭ? ᱮ ᱢᱟᱨᱟᱝ ᱫᱟᱫᱟ, ᱛᱮᱦᱮᱧ ᱫᱚ ᱤᱧ ᱫᱚ ᱡᱟᱶᱟᱭ ᱚᱲᱟᱜ ᱠᱷᱚᱱᱟᱜ ᱫᱚ ᱧᱤᱨ ᱠᱟᱛᱮ ᱦᱮᱡ ᱟᱠᱟᱱᱟ ᱫᱟᱫᱟ᱾ ᱫᱟᱫᱟ ᱫᱟᱫᱟ ᱨᱮ, ᱟᱢ ᱜᱮ ᱢᱟᱨᱟᱝ ᱫᱟᱫᱟ᱾ ᱫᱟᱫᱟ ᱨᱮ, ᱫᱟᱫᱟ ᱨᱮ, ᱟᱢ ᱜᱮ ᱢᱟᱨᱟᱝ ᱫᱟᱫᱟ, ᱟᱢ ᱜᱮ ᱢᱟᱨᱟᱝ ᱫᱟᱫᱟ, ᱦᱮᱭᱚ ᱦᱟᱨᱟ ᱞᱤᱫᱤᱧᱟ᱾ ᱟᱢ ᱜᱮ ᱢᱟᱨᱟᱝ ᱫᱟᱫᱟ, ᱟᱡᱚ ᱦᱟᱨᱟ ᱞᱤᱫᱤᱧᱟ᱾ ᱛᱮᱦᱮᱧ ᱱᱚᱣᱟ ᱛᱤ ᱛᱤᱧ ᱫᱟᱞ ᱠᱮᱫ ᱢᱮᱭᱟ᱾ ᱛᱮᱦᱮᱧ ᱱᱚᱣᱟ ᱵᱟᱨᱭᱟ ᱛᱤ ᱛᱮ ᱟᱢ ᱡᱚᱠᱷᱚᱱ ᱵᱟᱞᱮ ᱵᱤᱜᱽᱨᱤ ᱵᱤᱜᱽᱨᱤᱢ ᱛᱟᱦᱮᱸ ᱠᱟᱱᱟ, ᱤᱧ ᱱᱚᱣᱟ ᱵᱟᱨᱭᱟ ᱛᱤ ᱛᱮ ᱟᱢᱤᱧ ᱟᱸᱡᱽᱞᱮ ᱦᱮᱣᱟ ᱞᱮᱫ ᱢᱮᱭᱟ᱾ ᱤᱧᱟᱜ ᱡᱚᱢ ᱫᱟᱠᱟ ᱟᱞᱟᱝ ᱠᱟᱴᱟ ᱠᱷᱚᱱ ᱨᱩᱞᱟᱹ ᱩᱰᱩᱠ ᱠᱟᱛᱮ ᱟᱢᱤᱧ ᱟᱸᱡᱚᱢ ᱞᱮᱫ ᱢᱮᱭᱟ ᱦᱚᱯᱚᱱ ᱢᱟᱹᱭ᱾ ᱢᱮᱱᱠᱷᱟᱱ ᱛᱮᱦᱮᱧ ᱱᱚᱣᱟ ᱛᱤ ᱛᱤᱧ ᱫᱟᱞ ᱠᱮᱫ ᱢᱮᱭᱟ᱾ ᱵᱟᱝᱟ ᱦᱚᱯᱚᱱ ᱢᱟᱹᱭ, ᱵᱟᱝᱟ᱾ ᱱᱚᱣᱟ ᱛᱤ ᱜᱮ ᱵᱟᱹᱧ ᱫᱚᱦᱚᱭᱟ ᱦᱚᱯᱚᱱ ᱢᱟᱹᱭ᱾ ᱫᱟᱫᱟ ᱨᱮ, ᱫᱟᱫᱟ ᱨᱮ, ᱟᱢ ᱜᱮ ᱢᱟᱨᱟᱝ ᱫᱟᱫᱟ᱾ ᱫᱟᱫᱟ ᱨᱮ, ᱫᱟᱫᱟ ᱨᱮ, ᱟᱢ ᱜᱮ ᱢᱟᱨᱟᱝ ᱫᱟᱫᱟ, ᱦᱮᱭᱚ ᱦᱟᱨᱟ ᱞᱤᱫᱤᱧᱟ, ᱦᱮᱭᱚ ᱦᱟᱨᱟ ᱞᱤᱫᱤᱧᱟ᱾ ᱞᱟᱹᱭ ᱢᱮ ᱦᱚᱯᱚᱱ ᱢᱟᱹᱭ, ᱪᱮᱫᱟᱜ ᱪᱮᱫ ᱠᱷᱟᱹᱛᱤᱨ ᱟᱢ ᱫᱚ ᱡᱟᱣᱲᱟ ᱠᱷᱚᱱ ᱧᱤᱨ ᱠᱟᱛᱮᱢ ᱦᱮᱡ ᱟᱠᱟᱱᱟ? ᱪᱮᱫᱟᱜ ᱪᱮᱫ ᱠᱷᱟᱹᱛᱤᱨ ᱡᱟᱣᱲᱟ ᱠᱷᱚᱱ ᱧᱤᱨ ᱠᱟᱛᱮᱢ ᱦᱮᱡ ᱟᱠᱟᱱᱟ, ᱞᱟᱹᱭ ᱢᱮ᱾ ᱦᱮ ᱵᱟᱨᱟ ᱫᱟᱫᱟ, ᱟᱢ ᱫᱚ ᱪᱮᱫ ᱠᱷᱟᱹᱛᱤᱨ ᱩᱱᱟᱹᱜ ᱠᱤᱥᱟᱹᱬ ᱚᱲᱟᱜ ᱫᱚᱢ ᱡᱟᱶᱟᱭ ᱠᱤᱫᱤᱧᱟ ᱫᱟᱫᱟ? ᱡᱩᱫᱤᱢ ᱡᱟᱶᱟᱭ ᱞᱤᱫᱤᱧᱟ, ᱡᱟᱶᱟᱭ ᱫᱚ ᱪᱮᱫ ᱠᱷᱟᱹᱛᱤᱨ ᱜᱟᱹᱰᱤ ᱢᱚᱴᱚᱨ ᱢᱳᱵᱟᱭᱤᱞ ᱜᱷᱩᱲᱤ ᱠᱚ ᱵᱟᱢ ᱮᱢᱟᱫᱮᱭᱟ ᱵᱟᱨᱟ ᱫᱟᱫᱟ? ᱮ ᱵᱟᱨᱟ ᱫᱟᱫᱟ, ᱡᱟᱶᱟᱭ ᱥᱮ ᱰᱟᱝᱨᱤ ᱠᱟᱰᱟ ᱞᱮᱠᱟᱭ ᱫᱟᱲᱮ ᱠᱟᱱᱟ᱾ ᱵᱟᱝᱟ ᱦᱚᱯᱚᱱ ᱢᱟᱹᱭ᱾ ᱟᱢ ᱫᱚ ᱡᱚᱛᱚ ᱮᱲᱮ ᱠᱟᱛᱷᱟᱢ ᱢᱮᱱᱮᱜᱼᱟ᱾ ᱛᱮᱦᱮᱧ ᱡᱟᱶᱟᱭ ᱟᱢ ᱥᱟᱶ ᱵᱟᱭ ᱦᱤᱡᱩᱜᱼᱟ, ᱡᱟᱶᱟᱭ ᱚᱱᱠᱟᱱ ᱦᱚᱲᱮ ᱵᱟᱝ ᱠᱟᱱᱟ᱾ ᱟᱢ ᱫᱚ ᱛᱮᱦᱮᱧ ᱡᱟᱣᱲᱟ ᱠᱷᱚᱱ ᱧᱤᱨ ᱠᱟᱛᱮᱢ ᱦᱮᱡ ᱟᱠᱟᱱᱟ ᱢᱟᱱᱮ᱾ ᱤᱧ ᱫᱚ ᱱᱚᱣᱟ ᱫᱚ ᱮᱲᱮ ᱠᱟᱛᱷᱟ ᱜᱤᱧ ᱢᱚᱱᱮᱭᱟ᱾ ᱵᱟᱝᱟ ᱦᱚᱯᱚᱱ ᱢᱟᱹᱭ, ᱫᱟᱫᱟ᱾ ᱢᱮᱛᱟᱢ ᱠᱟᱹᱱᱟᱹᱧ ᱚᱠᱟ ᱦᱚᱨ ᱛᱮᱢ ᱦᱮᱡ ᱞᱮᱱᱟ, ᱚᱱᱟ ᱦᱚᱨ ᱛᱮ ᱪᱟᱞᱟᱣ ᱡᱚᱝ ᱢᱮ ᱞᱚᱜᱚᱱ᱾ ᱮ ᱫᱟᱫᱟ᱾ ᱟᱢ ᱞᱟᱹᱜᱤᱫ ᱫᱚ ᱤᱧᱟᱜ ᱱᱚᱣᱟ ᱚᱲᱟᱜ ᱨᱮ ᱟᱢ ᱞᱟᱹᱜᱤᱫ ᱫᱚ ᱢᱤᱫ ᱩᱰᱟᱹᱝ ᱴᱷᱟᱶ ᱵᱟᱹᱪᱩᱜ ᱟᱠᱟᱫ᱾ ᱟᱢ ᱢᱟ ᱠᱷᱟᱹᱞᱤ ᱡᱟᱦᱟᱱᱟᱜ ᱞᱟᱹᱭ ᱟᱨ ᱞᱟᱹᱭ᱾ ᱤᱧ ᱦᱚᱲ ᱥᱮ ᱵᱟᱝᱞᱟ ᱪᱷᱟᱲᱟ ᱛᱟᱣᱨᱮ ᱧᱮᱞ ᱠᱟᱹᱧ᱾ ᱠᱷᱟᱹᱞᱤ ᱦᱚᱯᱚᱱ ᱢᱟᱹᱭ ᱫᱟᱞ ᱟᱨ ᱫᱟᱞ ᱡᱟᱦᱟᱸ᱾ ᱦᱚᱸ, ᱧᱮᱞᱮ ᱠᱟᱱᱟᱢ, ᱧᱮᱞᱮ ᱠᱟᱱᱟᱢ, ᱡᱟᱣᱲᱟ ᱠᱷᱚᱱ ᱧᱤᱨ ᱠᱟᱛᱮ ᱦᱮᱡ ᱟᱠᱟᱱᱟᱭ᱾ ᱟᱨ ᱨᱚᱲ ᱛᱮᱢ ᱥᱟᱵᱟᱥᱤ ᱠᱟᱱᱟ᱾ ᱢᱮᱛᱟᱢ ᱠᱟᱹᱱᱟᱹᱧ ᱦᱚᱯᱚᱱ ᱢᱟᱹᱭ, ᱚᱠᱟ ᱦᱚᱨ ᱛᱮᱢ ᱦᱮᱡ ᱞᱮᱱᱟ, ᱚᱱᱟ ᱦᱚᱨ ᱛᱮ ᱞᱚᱜᱚᱱ ᱪᱟᱞᱟᱣ ᱡᱚᱝ ᱢᱮ᱾ ᱪᱟᱞᱟᱜ ᱤᱧ ᱫᱟᱫᱟ, ᱪᱟᱞᱟᱜ ᱤᱧ᱾ ᱴᱷᱟᱶ ᱜᱮ ᱵᱟᱹᱪᱩᱜᱼᱟ᱾ ᱪᱟᱞᱟᱜ ᱤᱧ ᱫᱟᱫᱟ᱾ ᱚᱠᱟ ᱦᱚᱨ ᱛᱮᱧ ᱪᱟᱞᱟᱣ ᱞᱮᱱᱟ, ᱚᱱᱟ ᱦᱚᱨ ᱛᱮᱜᱮ ᱨᱩᱣᱟᱹᱲ ᱪᱟᱞᱟᱣ ᱡᱚᱝᱟ ᱫᱟᱫᱟ᱾ ᱪᱟᱞᱟᱣ ᱜᱚᱫᱚᱜ ᱢᱮ ᱞᱚᱜᱚᱱ᱾ ᱮᱠᱟ ᱫᱟᱫᱟ, ᱤᱧ ᱫᱚ ᱤᱧ ᱡᱟᱶᱟᱭ ᱚᱲᱟᱜ ᱠᱷᱚᱱᱟᱜ ᱫᱚ ᱟᱨ ᱪᱟᱨ ᱦᱩᱞᱞᱟᱹ ᱠᱟᱛᱮ ᱫᱚ ᱵᱟᱹᱧ ᱦᱮᱡ ᱟᱠᱟᱱᱟ ᱫᱟᱫᱟ᱾ ᱪᱟᱞᱟᱣ ᱦᱚᱫᱚᱜ ᱠᱟᱱᱟ ᱥᱮ? ᱟᱨ ᱪᱟᱨ ᱯᱟᱴᱮ ᱠᱟᱛᱮ ᱜᱮ ᱦᱮᱡ ᱟᱠᱟᱱᱟ᱾ ᱪᱟᱞᱟᱜ ᱠᱟᱹᱱᱟᱹᱧ ᱫᱟᱫᱟ᱾ ᱮ ᱦᱚᱯᱚᱱ ᱢᱟᱹᱭ᱾ ᱮ ᱜᱚ, ᱦᱚᱯᱚᱱ ᱢᱟᱹᱭ ᱫᱚ ᱢᱤᱫ ᱫᱷᱟᱣ ᱦᱚᱯᱚᱱ ᱢᱟᱹᱭ ᱢᱮᱱᱛᱮ ᱦᱚᱦᱚᱣᱟᱭ ᱢᱮᱥᱮ, ᱟᱨ ᱦᱚᱯᱚᱱ ᱢᱟᱹᱭ ᱫᱚ ᱦᱚᱦᱚ ᱨᱩᱣᱟᱹᱲᱮᱢ ᱥᱮ ᱜᱚ᱾ ᱦᱚᱯᱚᱱ ᱢᱟᱹᱭ, ᱟᱢ ᱢᱟᱨᱟᱝ ᱦᱤᱞᱤᱭᱟᱜ ᱠᱟᱛᱷᱟ ᱵᱟᱹᱧ ᱪᱷᱚᱴᱟᱣ ᱜᱤᱰᱤ ᱫᱟᱲᱮᱭᱟᱫᱟ ᱦᱚᱯᱚᱱ ᱢᱟᱹᱭ᱾ ᱵᱟᱝᱟ ᱦᱚᱯᱚᱱ ᱢᱟᱹᱭ, ᱢᱚᱱᱮ ᱡᱤᱣᱤ ᱟᱞᱚᱢ ᱠᱟᱹᱦᱤᱥ ᱛᱟᱢᱟ, ᱢᱚᱱᱮ ᱡᱤᱣᱤ ᱟᱞᱚᱢ ᱵᱤᱪᱷᱚᱠ ᱛᱟᱢᱟ᱾ ᱢᱤᱫ ᱫᱷᱟᱣ ᱢᱟᱨᱟᱝ ᱫᱟᱫᱟ ᱢᱮᱱᱛᱮ ᱦᱚᱦᱚᱧ ᱢᱮ ᱦᱚᱯᱚᱱ ᱢᱟᱹᱭ᱾ ᱢᱟᱨᱟᱝ ᱫᱟᱫᱟ ᱢᱮᱱᱛᱮ ᱦᱚᱦᱚᱧ ᱢᱮ ᱦᱚᱯᱚᱱ ᱢᱟᱹᱭ᱾ ᱫᱟᱫᱟ ᱨᱮ ᱫᱟᱫᱟ ᱨᱮ, ᱟᱢ ᱜᱮ ᱢᱟᱨᱟᱝ ᱫᱟᱫᱟ᱾ ᱫᱟᱫᱟ ᱨᱮ ᱫᱟᱫᱟ ᱨᱮ, ᱟᱢ ᱜᱮ ᱢᱟᱨᱟᱝ ᱫᱟᱫᱟ᱾ ᱮᱭᱳ ᱦᱟᱨᱟ ᱞᱤᱫᱤᱧᱟ, ᱮᱭᱳ ᱦᱟᱨᱟ ᱞᱤᱫᱤᱧᱟ᱾ ᱛᱚᱵᱮ ᱞᱟᱹᱭ ᱢᱮ ᱦᱚᱯᱚᱱ ᱢᱟᱹᱭ, ᱪᱮᱫᱟᱜ ᱡᱟᱦᱟᱸ ᱠᱷᱚᱱ ᱧᱤᱨ ᱠᱟᱛᱮ ᱫᱚᱢ ᱦᱮᱡ ᱟᱠᱟᱱᱟ? ᱦᱮᱸ ᱫᱟᱫᱟ, ᱜᱟᱹᱰᱤ ᱢᱚᱴᱚᱨ ᱡᱩᱫᱤ ᱵᱟᱵᱚᱱ ᱮᱢᱟᱭᱟ, ᱤᱧ ᱫᱚ ᱞᱤᱢᱵᱩᱲ ᱜᱚᱡ ᱠᱟᱛᱮ ᱪᱚᱴᱩ ᱨᱮ ᱟᱠᱟ ᱠᱟᱹᱧᱟᱭ ᱫᱟᱫᱟ᱾ ᱦᱚᱯᱚᱱ ᱢᱟᱹᱭ, ᱚᱱᱠᱟᱱ ᱠᱟᱛᱷᱟ ᱫᱚ ᱡᱟᱶᱟᱭ, ᱚᱱᱠᱟ ᱠᱟᱛᱷᱟ ᱛᱤᱥ ᱦᱚᱸ ᱵᱟᱭ ᱢᱮᱱ ᱫᱟᱲᱮᱭᱟᱜᱼᱟ᱾ ᱛᱚᱵᱮ ᱪᱮᱫ ᱡᱟᱶᱟᱭ ᱱᱚᱣᱟ ᱠᱟᱛᱷᱟᱭ ᱢᱮᱱ ᱫᱟᱲᱮᱭᱟᱜ ᱠᱟᱱᱟ ᱦᱚᱯᱚᱱ ᱢᱟᱹᱭ? ᱦᱳᱭ ᱢᱟᱨᱟᱝ ᱫᱟᱫᱟ, ᱜᱟᱹᱰᱤ ᱢᱚᱴᱚᱨ ᱵᱚᱱ ᱮᱢᱟᱭ ᱢᱮ ᱫᱟᱫᱟ, ᱮᱢᱟᱭ ᱢᱮ ᱵᱟᱲᱮ᱾ ᱤᱧ ᱫᱚ ᱵᱟᱭ ᱫᱚᱦᱚᱭᱤᱧᱟᱹ ᱵᱟᱝᱠᱷᱟᱱ᱾ ᱴᱷᱤᱠ ᱜᱮᱭᱟ ᱦᱚᱯᱚᱱ ᱢᱟᱹᱭ, ᱡᱟᱶᱟᱭ ᱡᱚᱠᱷᱚᱱ ᱚᱱᱠᱟᱭ ᱢᱮᱱᱮᱜᱼᱟ, ᱢᱮᱱᱠᱷᱟᱱ ᱟᱢ ᱫᱚ ᱦᱚᱯᱚᱱ ᱢᱟᱹᱭ, ᱟᱢ ᱫᱚ ᱛᱮᱦᱮᱧ ᱠᱚᱲᱟᱭ ᱵᱚᱭᱦᱟᱢ ᱦᱩᱭᱱᱟ ᱢᱮᱱᱛᱮ ᱟᱢ ᱫᱚ ᱮᱴᱟᱜ ᱚᱲᱟᱜ ᱨᱮ ᱴᱷᱟᱶ ᱟᱠᱟᱫ ᱢᱮᱭᱟ᱾ ᱟᱵᱚ ᱨᱮᱸᱜᱮᱡ ᱦᱚᱲ ᱠᱟᱱᱟ᱾ ᱵᱟᱵᱟ ᱦᱟᱜ ᱡᱟᱦᱟᱸ 2 ᱵᱤᱜᱷᱟᱹ ᱦᱟᱥᱟ ᱥᱚᱢᱯᱚᱛᱤ, ᱚᱱᱟ ᱛᱟᱞᱟᱨᱮ ᱥᱚᱢᱟᱱ ᱥᱚᱢᱟᱱ ᱦᱟᱹᱴᱤᱧ ᱠᱟᱛᱮ ᱦᱟᱯᱟᱱ ᱦᱟᱹᱯᱤᱱ ᱞᱟᱝ ᱪᱟᱥ ᱟᱹᱥᱩᱞ ᱠᱚᱣᱟ ᱦᱚᱯᱚᱱ ᱢᱟᱹᱭ᱾ ᱢᱟᱨᱟᱝ ᱫᱟᱫᱟ᱾ ᱚᱱᱟ ᱦᱚᱸ ᱱᱮᱥ ᱤᱧ ᱮᱨ ᱚᱢᱚᱱ ᱩᱛᱟᱹᱨ ᱟᱠᱟᱫ ᱦᱚᱯᱚᱱ ᱢᱟᱹᱭ᱾ ᱡᱩᱫᱤ ᱡᱟᱶᱟᱭ ᱠᱷᱚᱡᱚᱜ ᱠᱟᱱ ᱜᱮᱭᱟ ᱦᱚᱯᱚᱱ ᱢᱟᱹᱭ, ᱡᱩᱫᱤ ᱡᱟᱶᱟᱭ ᱠᱷᱚᱡᱚᱜ ᱠᱟᱱ ᱜᱮᱭᱟ, ᱚᱱᱟ 2 ᱵᱤᱜᱷᱟᱹ ᱦᱟᱥᱟ ᱥᱚᱢᱯᱚᱛᱤ ᱟᱹᱠᱷᱨᱤᱧ ᱠᱟᱛᱮ ᱜᱷᱚᱲᱤ, ᱢᱳᱵᱟᱭᱤᱞ, ᱢᱚᱴᱚᱨ ᱥᱟᱭᱠᱮᱞ ᱡᱟᱶᱟᱭᱤᱧ ᱟᱹᱜᱩᱣᱟᱭ ᱜᱮᱭᱟ ᱦᱚᱯᱚᱱ ᱢᱟᱹᱭ᱾ ᱢᱟᱨᱟᱝ ᱫᱟᱫᱟ᱾ ᱮ ᱦᱚᱯᱚᱱ ᱢᱟᱹᱭ᱾ ᱫᱟᱫᱟ᱾ ᱢᱮᱫ ᱠᱷᱚᱡ ᱢᱮᱫ ᱫᱟᱜ ᱟᱞᱚᱢ ᱡᱚᱨᱚᱭᱟ ᱦᱚᱯᱚᱱ ᱢᱟᱹᱭ᱾ ᱡᱟᱶᱟᱭ ᱤᱧᱤᱧ ᱵᱩᱡᱷᱟᱹᱣᱮᱭᱟ ᱦᱚᱯᱚᱱ ᱢᱟᱹᱭ᱾ ᱡᱟᱶᱟᱭ ᱫᱚ ᱢᱤᱫᱴᱟᱝ ᱥᱤᱠᱷᱱᱟᱹᱛ ᱠᱚᱲᱟ ᱠᱟᱱᱟᱭ᱾ ᱡᱟᱦᱟᱸ ᱛᱤᱱᱟᱹᱜ ᱨᱮᱦᱚᱸ ᱤᱧᱤᱧ ᱵᱩᱡᱷᱟᱹᱣᱮᱭᱟ, ᱠᱟᱛᱷᱟ ᱵᱟᱭ ᱪᱷᱟᱴᱟᱣ ᱜᱤᱰᱤᱭᱟ᱾ ᱪᱚ, ᱢᱚᱱᱮ ᱡᱤᱣᱤ ᱠᱚ ᱨᱟᱲᱮᱡ ᱛᱟᱢ, ᱡᱟᱶᱟᱭ ᱚᱲᱟᱜ ᱛᱮᱜᱮᱧ ᱯᱟᱸᱡᱟ ᱨᱩᱣᱟᱹᱲ ᱦᱚᱴᱚ ᱠᱟᱢᱟ ᱦᱚᱯᱚᱱ ᱢᱟᱹᱭ᱾ ᱡᱟᱶᱟᱭ ᱚᱲᱟᱜ ᱛᱮᱜᱮᱧ ᱯᱟᱸᱡᱟ ᱤᱫᱤ ᱦᱚᱴᱚ ᱠᱟᱢᱟ, ᱪᱚᱞᱚ᱾ ᱢᱟᱨᱟᱝ ᱫᱟᱫᱟ᱾ ᱦᱚᱯᱚᱱ ᱢᱟᱹᱭ᱾ ᱡᱟᱶᱟᱭ ᱚᱲᱟᱜ ᱛᱤᱧ ᱪᱟᱞᱟᱜᱼᱟ᱾ ᱵᱟᱡᱟᱨ ᱨᱮᱱᱟᱜ ᱟᱠᱟ ᱥᱟᱹᱲᱤᱢ ᱟᱹᱜᱩᱣᱟᱹᱧᱟ ᱫᱟᱫᱟ? ᱟᱨᱮ ᱦᱚᱯᱚᱱ ᱢᱟᱹᱭ, ᱴᱷᱤᱠ ᱜᱮᱭᱟ, ᱤᱧ ᱟᱢ ᱞᱟᱹᱜᱤᱫ ᱵᱟᱹᱨᱯᱟᱫᱟ ᱟᱠᱟ ᱥᱟᱹᱲᱤᱧ ᱟᱹᱜᱩᱣᱟᱢᱟ᱾ ᱮ ᱜᱚ, ᱮ, ᱪᱮᱫ ᱮᱢ ᱛᱤᱸᱜᱩ ᱛᱷᱤᱨ ᱮᱱᱟ? ᱦᱚᱯᱚᱱ ᱢᱟᱹᱭ ᱮᱱᱟᱝ ᱨᱮ ᱦᱮᱡ ᱟᱠᱟᱱᱟ ᱨᱮᱸᱜᱮᱡ ᱛᱮ᱾ ᱛᱚ ᱚᱲᱟᱜ ᱥᱮᱫ ᱨᱮ ᱫᱟᱠᱟ ᱡᱚᱢ ᱤᱫᱤ ᱛᱟᱵᱚᱱ ᱢᱮ᱾ ᱪᱟᱞᱟᱜ ᱦᱚᱯᱚᱱ ᱢᱟᱹᱭ, ᱚᱲᱟᱜ ᱥᱮᱫ ᱜᱮᱵᱚ ᱪᱟᱞᱟᱜᱼᱟ᱾ ᱦᱚ ᱵᱮ ᱦᱚ, ᱩᱱᱤ ᱥᱟᱞᱟ ᱵᱩᱲᱦᱤ ᱵᱤᱛᱠᱤᱱ, ᱛᱤᱸᱜᱩ ᱵᱟᱭ ᱛᱤᱸᱜᱩᱱ ᱫᱚ᱾ ᱟᱨᱮ ᱦᱚ ᱵᱮ ᱦᱚ᱾ ᱚᱱᱟ ᱥᱤᱛᱩᱝ, ᱟᱨ ᱩᱱᱤ ᱥᱟᱞᱟ ᱵᱤᱛᱠᱤᱱ ᱵᱟᱭ ᱛᱤᱸᱜᱩᱱ ᱫᱚ᱾ ᱥᱟᱞᱟ ᱡᱩᱜᱽ ᱡᱩᱜᱽ, ᱥᱚᱛ ᱡᱩᱜᱽ, ᱠᱩᱲᱤ ᱡᱩᱜᱽ, ᱠᱚᱲᱟ ᱡᱩᱜᱽ᱾ ᱱᱤᱛᱚᱜ ᱦᱩᱭᱩᱜ ᱠᱟᱱᱟ ᱥᱟᱹᱫᱷᱤᱱ ᱡᱩᱜᱽ᱾ ᱫᱷᱟᱹᱴ, ᱫᱷᱟᱹᱴ, ᱨᱮᱸᱜᱮᱡ ᱛᱮ ᱛᱤᱱᱟᱹᱜ ᱮᱢ ᱥᱤᱭᱳᱜᱼᱟ? ᱨᱮᱸᱜᱮᱡ ᱛᱮᱧ ᱦᱚᱦᱚᱣᱟᱜ ᱠᱷᱟᱱ ᱜᱮ᱾ ᱥᱟᱞᱟ, ᱛᱤᱱ ᱜᱷᱟᱹᱲᱤᱡ ᱨᱮᱸᱜᱮᱡ ᱛᱮᱢ ᱥᱤᱭᱳᱜᱼᱟ? ᱥᱟᱞᱟ, ᱵᱷᱟᱹᱜᱤ ᱠᱟᱱ ᱠᱟᱲᱟ ᱨᱟᱲᱟ ᱠᱮᱫ ᱠᱟᱱᱟ᱾ ᱪᱮᱫ ᱠᱤᱥᱟᱹᱬᱮ ᱨᱟᱲᱟ ᱞᱤᱧᱟ? ᱥᱟᱹᱨᱫᱤ ᱥᱤᱭᱳᱜ ᱚᱠᱛᱚ ᱨᱮ ᱵᱟᱹᱧ ᱪᱚᱯᱚᱲ ᱠᱟᱜ ᱠᱷᱟᱱ, ᱩᱱ ᱦᱤᱞᱳᱜ ᱴᱷᱤᱠᱟᱹᱧᱟ ᱱᱩᱭ ᱥᱟᱞᱟ ᱨᱮᱱᱴᱟ ᱜᱩᱛᱤ ᱠᱟᱹᱱᱟᱹᱧ ᱢᱮᱱᱛᱮ᱾ ᱥᱟᱞᱟ, ᱨᱮᱸᱜᱮᱡ ᱛᱮ ᱫᱷᱩᱸᱛ ᱜᱤᱧ ᱵᱮᱸᱜᱮᱫ ᱪᱟᱵᱟ ᱠᱮᱫ ᱫᱚ᱾ ᱥᱟᱞᱟ, ᱱᱚᱝᱠᱟ ᱨᱮᱫᱚ ᱚᱠᱚᱭ ᱥᱤᱭᱳᱜᱼᱟ? ᱦᱚ ᱵᱮ ᱦᱚ, ᱩᱱᱤ ᱥᱟᱞᱟ ᱵᱩᱲᱦᱤ ᱦᱩᱭᱩᱜ ᱵᱟᱭ ᱛᱤᱸᱜᱩᱱ ᱫᱚ, ᱥᱟᱞᱟ ᱵᱩᱲᱦᱤ ᱵᱤᱛᱠᱤᱱ ᱧᱮᱞ ᱥᱟᱲᱟ ᱠᱟᱱᱟ ᱱᱟ᱾ ᱚ, ᱟᱨ ᱨᱮᱸᱜᱮᱡ ᱦᱚᱸ ᱨᱮᱸᱜᱮᱡ ᱠᱟᱱᱟ, ᱥᱟᱞᱟ ᱛᱤᱸᱜᱩ ᱦᱚᱸ ᱵᱟᱭ ᱛᱤᱸᱜᱩᱱᱟ ᱥᱟᱞᱟ ᱩᱱᱤ ᱦᱚᱸ᱾ ᱥᱟᱜᱟᱫ, ᱚᱱᱮ ᱚᱱᱠᱟᱢ ᱥᱤᱭᱳᱜ ᱠᱟᱱᱟ ᱵᱟ? ᱥᱤᱭᱳᱜ ᱫᱚ ᱪᱮᱫ? ᱵᱟᱝ ᱞᱟᱜᱟᱜ ᱠᱟᱱ ᱛᱮ ᱟᱹᱣᱨᱤ ᱨᱮᱜᱮᱢ ᱟᱲᱟᱜ ᱜᱚᱫ ᱟᱠᱟᱫ ᱫᱚ? ᱵᱟᱝ ᱞᱟᱜᱟᱜ ᱠᱟᱱᱟ, ᱵᱟᱝ ᱞᱟᱜᱟᱜ ᱠᱟᱱᱟ᱾ ᱪᱮᱛᱟᱱ ᱥᱟᱜᱟᱫ, ᱟᱯᱮ ᱪᱮᱛᱟᱱ ᱵᱟᱹᱭᱦᱟᱹᱲ ᱢᱟ ᱞᱚᱥᱚᱫ ᱢᱟ ᱠᱷᱟᱫ ᱠᱷᱟᱫᱚᱜ ᱠᱟᱱᱟ, ᱟᱨ ᱞᱟᱛᱟᱨ ᱵᱟᱹᱭᱦᱟᱹᱲ ᱢᱟ ᱞᱟᱛᱟᱨ ᱵᱟᱹᱭᱦᱟᱹᱲ ᱜᱷᱟᱥ ᱢᱟ ᱠᱷᱟᱹᱞᱤ ᱫᱟᱞᱚᱵ ᱥᱮᱫ ᱟᱠᱟᱱᱟ᱾ ᱠᱷᱟᱹᱞᱤ ᱤᱧᱟᱹᱜ ᱱᱚᱣᱟ ᱴᱷᱮᱱᱴᱟ ᱱᱟᱦᱮᱞ ᱠᱷᱟᱹᱞᱤ ᱦᱟᱱᱛᱮ ᱱᱟᱛᱮ ᱢᱮᱥᱟᱣ ᱨᱮᱜᱮ ᱛᱟᱦᱮᱸᱱ ᱛᱤᱧᱟ᱾ ᱟᱨ ᱥᱟᱸᱜᱟᱛ ᱪᱮᱫ ᱮᱢ ᱞᱟᱹᱭᱟ, ᱨᱮᱸᱜᱮᱡ ᱫᱚ ᱫᱷᱩᱛ ᱜᱮᱢ ᱜᱮᱫ ᱪᱟᱵᱟ ᱠᱮᱜᱼᱟ᱾ ᱱᱚᱝᱠᱟ ᱨᱮᱫᱚ ᱥᱟᱸᱜᱟᱛ ᱪᱤᱞᱤ ᱞᱮᱠᱟᱱ ᱜᱩᱛᱤ ᱦᱚᱸ ᱵᱟᱠᱚ ᱥᱤᱭᱟ᱾ ᱥᱟᱜᱟᱛ, ᱟᱢ ᱵᱟᱢ ᱥᱤ ᱠᱷᱟᱱ ᱫᱚ ᱚᱠᱚᱭ? ᱵᱚᱸᱜᱟ ᱠᱚ ᱥᱤᱭᱟ? ᱚ ᱦᱚ ᱨᱮ, ᱡᱩᱫᱤ ᱩᱱ ᱡᱷᱩᱨ ᱵᱚᱸᱜᱟ ᱠᱚ ᱠᱮᱴᱮᱡ ᱛᱟᱯᱮ ᱠᱷᱟᱱ, ᱤᱧ ᱫᱚ ᱪᱮᱫᱟᱜ ᱜᱩᱛᱤ ᱯᱮ ᱟᱹᱜᱩ ᱠᱤᱧᱟ ᱢᱟᱥᱮ? ᱟᱯᱮ ᱨᱮᱱ ᱵᱚᱸᱜᱟ ᱜᱮ ᱯᱮ ᱟᱹᱜᱩ ᱠᱮᱫ ᱠᱚᱣᱟ, ᱵᱟᱹᱫᱽ ᱵᱟᱹᱭᱦᱟᱹᱲ ᱰᱩᱦᱤ ᱰᱟᱹᱦᱨᱤ ᱜᱚᱴᱟ ᱠᱚ ᱥᱤ ᱪᱟᱜᱟᱲ ᱪᱟᱵᱟ ᱠᱮᱫ ᱛᱟᱯᱮᱭᱟ᱾ ᱤᱧ ᱫᱚ ᱪᱮᱫ ᱪᱤᱠᱟᱹᱧ ᱫᱚ ᱤᱭᱟᱹ ᱠᱚᱣᱟ, ᱦᱮᱡ ᱠᱚᱣᱟ ᱚᱸᱰᱮ ᱜᱩᱛᱤ ᱫᱚ ᱥᱮ? ᱥᱟᱸᱜᱟᱛ, ᱚᱱᱟ ᱠᱟᱛᱷᱟ ᱫᱚ ᱡᱟᱦᱟᱸ ᱟᱠᱟᱱ ᱜᱮ᱾ ᱦᱟᱸ, ᱫᱮᱞᱟ, ᱫᱟᱠᱟᱧ ᱟᱹᱜᱩ ᱟᱠᱟᱫ, ᱦᱟᱸ, ᱫᱟᱠᱟ ᱡᱚᱢ ᱞᱮᱢ᱾ ᱢᱚᱴᱮ ᱢᱚᱴᱮ ᱵᱟᱹᱧ ᱡᱚᱢᱟ᱾ ᱭᱟ, ᱛᱤᱥᱤᱧ ᱥᱤ ᱛᱟᱯᱮᱭᱟ, ᱩᱱ ᱦᱤᱞᱳᱜ ᱫᱟᱠᱟᱧ ᱡᱚᱢᱟ᱾ ᱤᱧ ᱠᱚᱫᱚ ᱵᱟᱹᱧ ᱡᱚᱢ ᱛᱟᱯᱮᱭᱟ ᱟᱯᱮ ᱫᱟᱠᱟ ᱠᱚᱫᱚ᱾ ᱚ ᱦᱚᱨᱮ᱾ ᱟᱡ ᱫᱚ ᱱᱚᱝᱠᱟ ᱨᱟᱹᱜᱤ ᱜᱚᱫᱚᱜᱼᱟᱭ᱾ ᱥᱟᱸᱜᱟᱛ, ᱵᱟᱠᱚ ᱨᱟᱹᱜᱤᱜᱼᱟ, ᱫᱮᱞᱟ ᱥᱮ᱾ ᱵᱟᱹᱧ ᱡᱚᱢᱟ, ᱵᱟᱹᱧ ᱡᱚᱢᱟ᱾ ᱟᱞᱚᱢ ᱡᱟᱹᱨᱤᱧᱟ ᱥᱮ ᱥᱟᱸᱜᱟᱛ, ᱫᱮᱞᱟ ᱥᱮ, ᱫᱮᱞᱟ᱾ ᱮ, ᱵᱟᱹᱧ ᱡᱚᱢᱟ, ᱵᱟᱹᱧ ᱞᱟᱹᱭᱟ᱾ ᱚᱠᱟ ᱞᱮ ᱥᱤ ᱛᱟᱯᱮᱭᱟ, ᱩᱱ ᱦᱤᱞᱳᱜ ᱤᱧ ᱡᱚᱢᱟ᱾ ᱤᱧ ᱠᱚᱫᱚ ᱢᱚᱴᱮ ᱢᱚᱴᱮ ᱵᱟᱹᱧ ᱡᱚᱢ ᱛᱟᱯᱮᱭᱟ᱾ ᱥᱟᱸᱜᱟᱛ, ᱫᱮᱞᱟ ᱥᱮ ᱫᱮᱞᱟ ᱡᱚᱢ ᱜᱚᱫ ᱢᱮ᱾ ᱴᱩᱢᱟᱹᱱ ᱫᱟᱠᱟ ᱢᱟ ᱵᱚᱜᱚᱡᱚᱜ ᱠᱟᱱ ᱫᱚ᱾ ᱤᱥ᱾ ᱭᱟ, ᱧᱮᱞᱮ ᱴᱩᱢᱟᱹᱝ ᱨᱮ ᱥᱮ ᱡᱷᱩᱲᱤ ᱡᱷᱩᱲᱤ᱾ ᱟᱨ ᱱᱚᱝᱠᱟ ᱥᱚᱠᱚᱡ ᱛᱮᱢ ᱥᱟᱢᱵᱟᱣ ᱠᱟᱫᱟ ᱵᱟᱝ, ᱪᱮᱫᱟᱜ ᱵᱟᱝ ᱵᱚᱜᱚᱡᱚᱜ ᱛᱟᱢᱟ? ᱥᱟᱸᱜᱟᱛ, ᱵᱚᱜᱚᱡ ᱠᱟᱛᱷᱟ ᱫᱚ ᱵᱟᱝᱟ, ᱢᱤᱫᱴᱟᱝ ᱠᱟᱛᱷᱟᱧ ᱞᱟᱹᱭᱟᱢᱟ᱾ ᱥᱟᱸᱜᱟᱛ, ᱫᱟᱠᱟᱧ ᱡᱚᱢᱟ, ᱚᱲᱟᱜ ᱨᱮ ᱵᱟᱢ ᱞᱟᱹᱭ ᱠᱟᱹᱧᱟ ᱛᱚ? ᱵᱟᱝᱟ ᱥᱟᱸᱜᱟᱛ, ᱵᱟᱝᱟ, ᱢᱚᱴᱷᱮ ᱢᱚᱴᱷᱮ ᱜᱮ ᱵᱟᱹᱧ ᱞᱟᱹᱭ ᱠᱟᱢᱟ᱾ ᱮ ᱥᱟᱸᱜᱟᱛ, ᱫᱮᱞᱟ ᱥᱮ, ᱢᱮᱫ ᱨᱮ ᱪᱤᱞᱤ ᱪᱩᱵᱟᱹᱜ ᱪᱚ ᱵᱚᱞᱚ ᱟᱠᱟᱱᱟ, ᱤᱫᱤ ᱯᱮᱥᱮ᱾ ᱟᱢ ᱫᱚ ᱜᱟᱛᱮ ᱡᱤᱭᱟᱹᱲ ᱡᱷᱟᱨᱱᱟ, ᱤᱧ ᱫᱚ ᱛᱮᱛᱟᱝ ᱡᱤᱣᱤ᱾ ᱟᱢ ᱥᱩᱨᱛᱤ ᱩᱰᱟᱹᱣ ᱥᱮᱱᱚᱜᱼᱟ᱾ ᱦᱩᱨᱩ ᱵᱷᱟᱶᱟᱨ ᱞᱮᱠᱟ᱾ ᱟᱢ ᱫᱚ ᱜᱟᱛᱮ ᱡᱤᱭᱟᱹᱲ ᱡᱷᱟᱨᱱᱟ, ᱤᱧ ᱫᱚ ᱛᱮᱛᱟᱝ ᱡᱤᱣᱤ᱾ ᱟᱢ ᱥᱩᱨᱛᱤ ᱩᱰᱟᱹᱣ ᱥᱮᱱᱚᱜᱼᱟ, ᱦᱩᱨᱩ ᱵᱷᱟᱶᱟᱨ ᱞᱮᱠᱟ᱾ ᱟᱢ ᱫᱚ ᱜᱟᱛᱮ ᱡᱤᱭᱟᱹᱲ ᱡᱷᱟᱨᱱᱟ, ᱤᱧ ᱫᱚ ᱛᱮᱛᱟᱝ ᱡᱤᱣᱤ᱾ ᱟᱢ ᱥᱩᱨᱛᱤ ᱩᱰᱟᱹᱣ ᱥᱮᱱᱚᱜᱼᱟ, ᱦᱩᱨᱩ ᱵᱷᱟᱶᱟᱨ ᱞᱮᱠᱟ᱾ ᱤᱯᱤᱞ ᱥᱟᱶᱛᱮ ᱟᱞᱟᱭ ᱜᱚᱫᱟᱹᱧ ᱢᱮ, ᱫᱩᱞᱟᱹᱲ ᱡᱷᱚᱢᱚᱨ ᱡᱟᱹᱲᱤ ᱜᱚᱫᱟᱹᱧ ᱢᱮ᱾ ᱤᱯᱤᱞ ᱥᱟᱶᱛᱮ ᱟᱞᱟᱭ ᱜᱚᱫᱟᱹᱧ ᱢᱮ, ᱫᱩᱞᱟᱹᱲ ᱡᱷᱚᱢᱚᱨ ᱡᱟᱹᱲᱤ ᱜᱚᱫᱟᱹᱧ ᱢᱮ᱾ ᱠᱷᱤᱞᱰᱩ ᱮᱱᱮᱡ ᱟᱞᱟᱝ ᱜᱟᱛᱮ ᱨᱮ, ᱠᱷᱤᱞᱰᱩ ᱮᱱᱮᱡ ᱟᱞᱟᱝ ᱜᱟᱛᱮ ᱨᱮ, ᱟᱢ ᱫᱚ ᱜᱟᱛᱮ ᱡᱤᱭᱟᱹᱲ ᱡᱷᱟᱨᱱᱟ, ᱤᱧ ᱫᱚ ᱛᱮᱛᱟᱝ ᱡᱤᱣᱤ᱾ ᱟᱢ ᱥᱩᱨᱛᱤᱧ ᱩᱰᱟᱹᱣ ᱥᱮᱱᱚᱜᱼᱟ, ᱩᱨᱩ ᱵᱷᱟᱣᱟᱨ ᱞᱮᱠᱟ, ᱩᱨᱩ ᱵᱷᱟᱣᱟᱨ ᱞᱮᱠᱟ, ᱩᱨᱩ ᱵᱷᱟᱣᱟᱨ ᱞᱮᱠᱟ, ᱩᱨᱩ ᱵᱷᱟᱣᱟᱨ ᱞᱮᱠᱟ᱾ ᱮ ᱥᱟᱸᱜᱟᱛ, ᱟᱹᱰᱤ ᱜᱟᱱ ᱞᱟᱝ ᱵᱤᱞᱚᱢ ᱮᱱᱟ᱾ ᱫᱚ ᱚᱲᱟᱜ ᱥᱮᱱ ᱢᱟᱲᱟᱝ ᱪᱟᱞᱟᱜ ᱢᱮ᱾ ᱦᱟᱯᱮ ᱱᱮ, ᱠᱟᱲᱟᱭ ᱠᱚᱧ ᱯᱟᱸᱡᱟ ᱛᱚᱨᱟ ᱞᱮᱠᱚ ᱜᱮ᱾ ᱦᱳᱭ ᱛᱚᱵᱮ ᱥᱟᱸᱜᱟᱛ, ᱪᱟᱞᱟᱜ ᱠᱟᱱᱟ, ᱞᱚᱜᱚᱱ ᱦᱤᱡᱩᱜ ᱢᱮ ᱦᱳᱭ᱾ ᱦᱳᱭ, ᱴᱷᱤᱠ ᱜᱮᱭᱟ, ᱱᱚᱰᱮᱧ ᱪᱟᱞᱟᱜ ᱠᱟᱱᱟ᱾ ᱤᱥᱮ, ᱮ ᱵᱟᱹᱥᱭᱟᱹᱢ ᱡᱮᱠᱷᱟ ᱫᱚᱢ ᱛᱤᱧ ᱰᱮᱨᱤᱭᱮᱱᱟ᱾ ᱥᱟᱨ, ᱠᱟᱰᱟ ᱚᱠᱟ ᱥᱮᱫ ᱠᱚ ᱪᱟᱞᱟᱣ ᱮᱱᱟ? ᱦᱟᱯᱮᱧ ᱯᱟᱸᱡᱟ ᱞᱮᱠᱤᱱ ᱜᱮ ᱠᱟᱰᱟ ᱜᱮ᱾ ᱪᱮᱫ ᱪᱤᱠᱟᱹ ᱪᱮᱫ ᱫᱚ ᱵᱟᱜᱟ? ᱥᱟᱢᱟᱝ ᱨᱮ ᱟᱹᱰᱤ ᱜᱚᱴᱟᱝ ᱮᱴᱠᱮᱴᱚᱬᱮ᱾ ᱱᱚᱛᱮ ᱡᱟᱞᱟ ᱠᱤᱢᱤᱱᱤᱧ ᱧᱤᱨ ᱠᱮᱫᱟ᱾ ᱵᱟᱝ ᱯᱟᱸᱡᱟᱭ ᱛᱮᱦᱚᱸ ᱵᱟᱝ ᱜᱟᱱᱚᱜᱼᱟ᱾ ᱡᱟᱦᱟᱸ ᱦᱤᱞᱳᱜ ᱵᱟᱝᱠᱷᱟᱱ ᱵᱤᱪᱟᱹᱨ ᱫᱚᱨᱵᱟᱨᱤᱧ ᱦᱟᱨᱟᱣ ᱯᱟᱹᱦᱩᱲ ᱦᱚᱪᱚᱜᱼᱟ᱾ ᱫᱤᱥᱚᱢ ᱦᱚᱲ ᱛᱟᱞᱟᱨᱮ ᱛᱤᱨᱵᱚᱜ ᱛᱤᱧᱟ ᱵᱚᱦᱚᱜ᱾ ᱵᱟᱝᱟ, ᱦᱚᱯᱚᱱ ᱛᱤᱧᱤᱧ ᱵᱷᱮᱡᱟᱭᱟ ᱠᱤᱢᱤᱱᱤᱧ ᱯᱟᱸᱡᱟ ᱫᱚ᱾ ᱮ ᱵᱟᱹᱵᱩ, ᱵᱟᱹᱵᱩ, ᱫᱮᱞᱟ ᱥᱮ ᱵᱮᱴᱟ, ᱦᱮᱡ ᱞᱮᱱ ᱢᱮ᱾ ᱪᱮᱫ ᱪᱤᱠᱟᱹᱜ ᱠᱟᱱᱟ ᱵᱟᱵᱟ? ᱱᱚᱝᱠᱟ ᱠᱟᱨᱟ ᱡᱟᱭᱜᱟ ᱪᱮᱫᱟᱜ ᱮᱢ ᱵᱷᱮ ᱵᱷᱮᱣ ᱠᱟᱱᱟ, ᱞᱟᱹᱭ ᱢᱮ? ᱮ ᱵᱟᱹᱵᱩ, ᱛᱮᱦᱮᱧ ᱫᱚ ᱵᱟᱹᱦᱩ ᱯᱟᱸᱡᱟ ᱪᱟᱞᱟᱜ ᱢᱮ᱾ ᱵᱟᱹᱦᱩ ᱮᱠᱞᱟ ᱜᱮ ᱪᱟᱞᱟᱣ ᱠᱟᱱᱟ, ᱟᱢᱟᱜ ᱫᱚ ᱠᱷᱚᱡᱽ ᱛᱚᱞᱟᱥ ᱜᱮᱛᱟᱢ ᱵᱟᱝᱟ᱾ ᱵᱟᱵᱟ, ᱤᱧ ᱢᱟ ᱢᱤᱫ ᱫᱷᱟᱣ ᱤᱧ ᱢᱮᱱ ᱟᱠᱟᱫ ᱢᱮᱭᱟ ᱥᱮ, ᱩᱱᱤ ᱵᱟᱹᱦᱩ ᱫᱚ ᱵᱟᱹᱧ ᱫᱚᱦᱚᱭᱟ, ᱢᱟᱱᱮ ᱩᱱᱤ ᱵᱟᱹᱦᱩ ᱯᱟᱸᱡᱟ ᱫᱚ ᱢᱚᱴᱮ ᱢᱚᱴᱮ ᱵᱟᱝ ᱟᱹᱛᱤᱧᱟ ᱵᱟᱵᱟ, ᱢᱚᱴᱮ ᱢᱚᱴᱮ ᱵᱟᱝ ᱟᱹᱛᱤᱧᱟ, ᱵᱩᱡᱷᱟᱹᱣ ᱠᱮᱜᱼᱟᱢ? ᱮ ᱵᱟᱹᱵᱩ, ᱟᱫᱚ ᱪᱮᱫ ᱠᱟᱛᱷᱟᱢ ᱨᱚᱲᱮᱜᱼᱟ? ᱚ ᱛᱩᱭᱩ ᱠᱟᱲᱟ ᱵᱷᱩᱛ, ᱠᱟᱛᱷᱟ ᱜᱮ ᱵᱟᱢ ᱵᱩᱡᱷᱟᱹᱣᱮᱜᱼᱟ᱾ ᱵᱟᱵᱟ! ᱟᱢ ᱵᱟᱹᱦᱩ ᱡᱩᱫᱤ ᱟᱢ ᱵᱟᱢ ᱯᱟᱸᱡᱟᱭᱟ, ᱟᱢ ᱵᱟᱹᱦᱩ ᱫᱚ ᱯᱟᱸᱡᱟᱭᱟ ᱚᱠᱚᱭ? ᱵᱟᱵᱟ, ᱚᱠᱚᱭ ᱯᱟᱸᱡᱟᱭᱟ ᱥᱮ ᱵᱟᱭ ᱯᱟᱸᱡᱟᱭᱟ, ᱚᱱᱟ ᱠᱟᱛᱷᱟ ᱫᱚ ᱤᱧ ᱫᱚ ᱟᱞᱚᱢ ᱠᱩᱞᱤᱧᱟ᱾ ᱤᱧ ᱫᱚ ᱩᱱᱤ ᱵᱟᱹᱦᱩ ᱫᱚ ᱵᱟᱹᱧ ᱫᱚᱦᱚᱭᱟ, ᱢᱟᱱᱮ ᱤᱧ ᱫᱚ ᱩᱱᱤ ᱵᱟᱹᱦᱩ ᱯᱟᱸᱡᱟ ᱫᱚ ᱢᱚᱴᱮ ᱢᱚᱴᱮ ᱵᱟᱹᱧ ᱪᱟᱞᱟᱜᱼᱟ, ᱢᱟᱱᱮ ᱵᱟᱹᱧ ᱪᱟᱞᱟᱜᱼᱟ᱾ ᱵᱟᱵᱟ, ᱯᱟᱸᱡᱟ ᱠᱚᱫᱚ ᱵᱟᱝ ᱞᱟᱹᱠᱛᱤ ᱠᱟᱱᱟ ᱵᱟᱵᱟ᱾ ᱠᱨᱤᱥᱱᱟᱹᱭ ᱫᱚ ᱟᱹᱞᱤᱧ ᱛᱮᱜᱮᱞᱤᱧ ᱟᱹᱜᱩ ᱦᱚᱴᱚ ᱠᱟᱭ ᱠᱟᱱᱟ᱾ ᱚ, ᱱᱟᱯᱟᱭ ᱜᱮ, ᱱᱟᱯᱟᱭ᱾ ᱫᱮᱞᱟ ᱜᱚ, ᱡᱟᱢᱟ ᱱᱚᱣᱟ ᱵᱷᱤᱛᱤᱨ ᱥᱮᱫ ᱜᱮ ᱵᱚᱞᱚ ᱦᱤᱡᱩᱜ ᱵᱤᱱ᱾ ᱮ ᱵᱟᱹᱵᱩ, ᱮ ᱵᱟᱹᱵᱩ, ᱫᱩᱥᱮ, ᱰᱚᱠᱴᱚᱨ ᱠᱚ ᱟᱹᱜᱩ ᱢᱮᱭᱟ, ᱯᱮᱲᱟ ᱵᱮᱵᱷᱟᱨ ᱫᱚ ᱛᱤᱥᱮᱢ ᱥᱮᱬᱟᱭᱟ, ᱦᱮᱸ? ᱦᱳᱭ ᱛᱚᱵᱮᱧ ᱪᱟᱞᱟᱜ ᱠᱟᱱᱟ ᱵᱟᱵᱟ᱾ ᱚᱠᱚᱭ ᱟᱹᱲᱤᱥᱚᱜᱼᱟ ᱵᱟᱝ ᱫᱩ? ᱡᱟᱶᱟᱭ, ᱵᱟᱲᱟᱭ ᱢᱮ᱾ ᱫᱩᱠ ᱛᱟᱨᱮᱱ ᱠᱚᱫᱚ ᱦᱟᱯᱮ ᱦᱟᱛᱟᱲ ᱠᱟᱜ ᱵᱤᱱ᱾ ᱟᱹᱵᱤᱱ ᱥᱟᱞᱟᱜ ᱢᱤᱫ ᱵᱟᱨ ᱯᱷᱮᱰ ᱨᱚᱯᱚᱲ ᱠᱟᱛᱮ ᱟᱹᱞᱤᱧ ᱫᱚᱞᱤᱧ ᱨᱩᱣᱟᱹᱲ ᱪᱟᱞᱟᱣ ᱡᱚᱝᱟ᱾ ᱦᱳᱭ ᱜᱚ ᱦᱚᱧᱦᱟᱨᱤᱧ, ᱟᱫᱚ ᱪᱮᱫ ᱠᱚ ᱞᱟᱹᱭ ᱥᱟᱱᱟᱭᱮᱫ ᱵᱤᱱᱟ, ᱢᱟ ᱞᱟᱹᱭ ᱵᱤᱱ ᱛᱚᱵᱮ᱾ ᱵᱟᱵᱟ, ᱪᱮᱫ ᱠᱚ ᱠᱟᱹᱭᱡᱟᱹ ᱠᱷᱟᱹᱯᱟᱹᱨᱤᱭᱟᱹᱣ ᱠᱟᱱᱟ? ᱚᱱᱟ ᱛᱟᱯᱟᱢ ᱠᱷᱟᱹᱯᱟᱹᱨᱤᱭᱟᱹ ᱠᱟᱛᱷᱟ ᱢᱤᱥᱨᱟᱧ ᱵᱟᱭ ᱥᱟᱦᱟᱣ ᱞᱮᱫ ᱛᱮ ᱧᱤᱨ ᱠᱟᱛᱮ ᱪᱟᱞᱟᱣ ᱠᱟᱱᱟᱭ᱾ ᱢᱟ ᱵᱟᱵᱟ, ᱚᱱᱟ ᱠᱟᱛᱷᱟ ᱜᱮ ᱞᱟᱹᱭ ᱜᱚᱫ ᱵᱤᱱ᱾ ᱵᱟᱵᱟ, ᱱᱚᱝᱠᱟ ᱡᱩᱫᱤ ᱵᱤᱱ ᱛᱷᱤᱨ ᱠᱚᱜᱼᱟ, ᱵᱟᱵᱤᱱ ᱞᱟᱹᱭ ᱞᱮᱠᱷᱟᱱ ᱟᱹᱞᱤᱧ ᱵᱩᱡᱷᱟᱹᱣ ᱞᱤᱧ ᱪᱤᱠᱟᱹᱛᱮ? ᱞᱟᱹᱭ ᱵᱤᱱ ᱵᱟᱵᱟ, ᱪᱮᱫ ᱪᱤᱠᱟᱹ ᱠᱟᱱᱟ, ᱚᱠᱟᱨᱮ ᱠᱟᱹᱭᱡᱟᱹ ᱠᱷᱟᱹᱯᱟᱹᱨᱤᱭᱟᱹ? ᱦᱚᱧᱦᱟᱨᱤᱧ, ᱟᱹᱵᱤᱱ ᱫᱚ ᱞᱟᱡᱟᱣ ᱥᱚᱨᱚᱢ ᱠᱚᱫᱚ ᱢᱮᱱᱟᱜ ᱛᱟᱹᱵᱤᱱᱟ ᱥᱮ ᱵᱟᱝᱟ? ᱟᱨᱮ, ᱛᱤᱨᱤ ᱯᱩᱨᱩᱥ ᱵᱷᱤᱛᱤᱨ ᱨᱮᱱᱟᱜ ᱠᱟᱛᱷᱟ ᱵᱟᱵᱟ ᱵᱤᱱ ᱠᱩᱞᱤᱭᱮ ᱠᱟᱱᱟ, ᱱᱟᱥᱮ ᱥᱚᱨᱚᱢ ᱦᱚᱸ ᱵᱟᱭ ᱵᱩᱡᱷᱟᱹᱣᱮᱜᱼᱟ ᱥᱮ ᱪᱮᱫ? ᱱᱚᱣᱟ ᱚᱲᱟᱜ ᱨᱤᱱᱤᱡ ᱢᱩᱨᱫᱷᱚᱱ ᱠᱩᱴᱟᱹ ᱦᱩᱭᱩᱜ ᱠᱟᱱᱟᱭ ᱵᱟᱵᱟ᱾ ᱦᱚᱸ, ᱟᱫᱚ ᱪᱮᱫ ᱪᱤᱠᱟᱹᱭᱮᱱᱟ? ᱵᱟᱵᱟ ᱡᱩᱫᱤ ᱵᱟᱹᱞᱤᱧ ᱠᱩᱞᱤᱭᱮᱭᱟ, ᱛᱚᱵᱮ ᱚᱠᱚᱭ ᱞᱤᱧ ᱠᱩᱞᱤᱭᱮᱭᱟ? ᱛᱚᱵᱮ ᱞᱟᱹᱭ ᱵᱤᱱ ᱥᱮ, ᱚᱠᱟᱨᱮ ᱪᱮᱫ ᱪᱤᱠᱟᱹ ᱟᱠᱟᱱᱟ? ᱞᱟᱹᱭ ᱵᱤᱱ᱾ ᱦᱳᱭ ᱜᱚ ᱦᱚᱧᱦᱟᱨᱤᱧ, ᱡᱟᱦᱟᱸᱭ ᱠᱟᱹᱣᱥᱟᱹ ᱟᱠᱟᱱᱟ, ᱩᱱᱤ ᱜᱮ ᱵᱟᱵᱟᱛᱮᱭᱟ᱾ ᱟᱨ ᱡᱟᱦᱟᱸᱭ ᱜᱷᱟᱣ ᱟᱠᱟᱱᱟ, ᱩᱱᱤ ᱜᱮ ᱦᱟᱹᱥᱩᱭᱮᱭᱟ᱾ ᱚᱱᱟ ᱛᱮᱞᱤᱧ ᱢᱮᱛᱟ ᱵᱤᱱ ᱠᱟᱱᱟ, ᱢᱮᱥᱨᱟᱢ ᱜᱮ ᱠᱩᱞᱤ ᱵᱤᱱ, ᱟᱹᱞᱤᱧ ᱫᱚ ᱪᱮᱫ ᱛᱮᱵᱤᱱ ᱠᱩᱞᱤᱭᱟ ᱞᱤᱧᱟ? ᱳᱭ! ᱦᱚᱯᱚᱱ ᱢᱟᱹᱭ, ᱞᱟᱹᱭ ᱢᱮᱥᱮ ᱦᱚᱯᱚᱱ ᱢᱟᱹᱭ, ᱚᱠᱚᱭ ᱫᱟᱞ ᱛᱚᱞ ᱟᱠᱟᱫ ᱢᱮᱭᱟ? ᱡᱟᱶᱟᱭ ᱥᱮ ᱵᱟᱵᱟ? ᱞᱟᱹᱭ ᱢᱮᱥᱮ ᱦᱚᱯᱚᱱ ᱢᱟᱹᱭ᱾ ᱵᱟᱝᱟ ᱫᱟᱫᱟ, ᱵᱟᱵᱟ ᱫᱚ ᱵᱟᱝᱟ, ᱡᱟᱶᱟᱭ ᱜᱮ᱾ ᱜᱟᱹᱰᱤ ᱢᱚᱴᱚᱨ ᱵᱟᱵᱚᱱ ᱮᱢ ᱟᱠᱟᱣᱫᱟ ᱛᱮ, ᱚᱱᱟᱛᱮ ᱰᱟᱝᱨᱤ ᱠᱟᱰᱟ ᱞᱮᱠᱟᱭ ᱫᱟᱞᱤᱧ ᱠᱟᱱᱟ ᱫᱟᱫᱟ᱾ ᱵᱟᱵᱟ, ᱢᱤᱥᱨᱟ ᱡᱟᱦᱟᱸ ᱠᱚ ᱨᱚᱲ ᱠᱮᱫ ᱫᱚ, ᱱᱚᱣᱟ ᱫᱚ ᱮᱲᱮ ᱠᱟᱛᱷᱟ ᱥᱮ ᱢᱤᱥᱨᱟᱧ ᱜᱮ ᱪᱩᱜᱽᱞᱤ ᱜᱮᱭᱟ ᱵᱟᱵᱟ? ᱧᱮᱞ ᱢᱮ ᱡᱟᱶᱟᱭ, ᱦᱚᱠ ᱠᱟᱛᱷᱟ ᱨᱮᱫᱚ ᱪᱮᱫ ᱞᱤᱧ ᱢᱮᱱᱟ, ᱢᱤᱥᱨᱟᱢ ᱫᱚ ᱵᱟᱭ ᱪᱩᱜᱽᱞᱤᱭᱟ᱾ ᱚᱱᱟ ᱠᱚ ᱠᱟᱛᱷᱟ ᱫᱚ ᱥᱟᱹᱨᱤ ᱠᱟᱱ ᱜᱮᱭᱟ᱾ ᱪᱤᱠᱟᱹᱛᱮ ᱱᱤᱭᱟᱹ ᱢᱟᱲᱟᱝ ᱜᱮ ᱢᱤᱫ ᱫᱤᱱᱤᱧ ᱨᱚᱯᱚᱲ ᱫᱟᱯᱨᱟᱢ ᱞᱮᱱ ᱛᱟᱦᱮᱸᱫ᱾ ᱵᱟᱵᱟ, ᱟᱯᱮ ᱡᱩᱫᱤ ᱵᱟᱯᱞᱟ ᱨᱮ ᱚᱱᱠᱟᱱᱟᱜ ᱟᱸᱥ ᱛᱟᱦᱮᱸ ᱠᱟᱱ ᱛᱟᱯᱮᱭᱟ, ᱛᱚᱵᱮ ᱥᱟᱨ ᱥᱟᱹᱜᱩᱱ ᱢᱟᱲᱟᱝ ᱱᱚᱣᱟ ᱠᱟᱛᱷᱟ ᱵᱚᱱ ᱨᱚᱯᱚᱲ ᱠᱟᱱᱟ, ᱛᱚᱵᱮ ᱪᱮᱫᱟᱜ ᱵᱟᱝ ᱯᱮ ᱞᱟᱹᱭ ᱞᱮᱜᱼᱟ? ᱛᱮᱦᱮᱧ ᱢᱤᱥᱨᱟᱧ ᱟᱯᱮ ᱚᱲᱟᱜ ᱨᱮ ᱠᱤᱢᱤᱱ ᱨᱩᱯ ᱛᱮ ᱩᱰᱩᱠ ᱵᱚᱞᱚᱱ ᱠᱟᱱᱟᱭ᱾ ᱛᱮᱦᱮᱧ ᱚᱲᱟᱜ ᱨᱮ ᱩᱰᱩᱠ ᱵᱚᱞᱚᱱ ᱯᱤᱪᱷᱤ ᱱᱚᱝᱠᱟᱱ ᱠᱟᱛᱷᱟ ᱯᱮ ᱠᱷᱚᱴᱟᱭᱟ᱾ ᱟᱞᱮ ᱫᱚ ᱨᱮᱸᱜᱮᱡ ᱦᱚᱲ ᱵᱟᱵᱟ, ᱚᱠᱟ ᱨᱮᱞᱮ ᱧᱟᱢᱟ ᱴᱟᱠᱟ ᱯᱩᱭᱥᱟᱹ ᱟᱨ ᱚᱠᱟ ᱨᱮᱞᱮ ᱠᱤᱨᱤᱧ ᱟᱹᱜᱩ ᱯᱮ ᱜᱟᱹᱰᱤ ᱢᱚᱴᱚᱨ? ᱧᱮᱞ ᱵᱤᱱ ᱡᱟᱶᱟᱭ, ᱦᱮᱸ ᱡᱟᱶᱟᱭ, ᱧᱮᱞ ᱵᱤᱱ᱾ ᱠᱩᱲᱤ ᱟᱨ ᱚᱣᱟᱥ ᱫᱚ ᱢᱤᱫ ᱜᱮ ᱧᱮᱞᱚᱜ ᱨᱮᱦᱚᱸ, ᱠᱩᱲᱤ ᱛᱮᱫᱚ ᱦᱟᱥᱟ ᱠᱚ ᱞᱟᱭᱟ, ᱚᱣᱟᱥ ᱛᱮᱫᱚ ᱠᱟᱴ ᱠᱚ ᱞᱟᱜᱟ᱾ ᱠᱩᱲᱤ ᱛᱮ ᱠᱟᱴᱮᱢ ᱞᱟ ᱞᱮᱠᱷᱟᱱ ᱵᱟᱭ ᱪᱤᱠᱟᱹᱲᱚᱜᱼᱟ᱾ ᱴᱷᱤᱠ ᱚᱱᱠᱟ ᱜᱮ ᱚᱠᱟ ᱥᱟᱯᱟᱵ ᱚᱠᱟᱨᱮ ᱥᱚᱡᱚᱜᱼᱟ, ᱚᱸᱰᱮᱱᱟᱜ ᱜᱮ ᱥᱚᱵᱷᱟ᱾ ᱪᱤᱠᱟᱹᱛᱮ ᱱᱚᱣᱟ ᱠᱚ ᱥᱟᱯᱟᱵ ᱫᱚ ᱟᱵᱚ ᱥᱟᱶᱛᱟ ᱨᱮᱱᱟᱜ ᱫᱚ ᱵᱟᱝ ᱠᱟᱱᱟ, ᱱᱚᱣᱟ ᱠᱚ ᱥᱟᱯᱟᱵ ᱫᱚ ᱪᱷᱟᱹᱛᱤᱠ ᱥᱟᱶᱛᱟ ᱨᱮᱱᱟᱜ ᱠᱟᱱᱟ᱾ ᱵᱟᱵᱟ, ᱟᱢ ᱫᱚ ᱪᱮᱫ ᱠᱚ ᱞᱟᱹᱞᱟᱹᱭ ᱥᱟᱱᱟᱭᱮᱫ ᱢᱮᱭᱟ ᱵᱟᱵᱟ? ᱵᱟᱵᱟ, ᱱᱚᱰᱮ ᱠᱷᱚᱱ ᱵᱟᱲᱟᱭᱚᱜ ᱠᱟᱱᱟ, ᱟᱹᱵᱤᱱ ᱫᱚᱵᱤᱱ ᱦᱩᱭᱩᱜ ᱠᱟᱱᱟ ᱟᱹᱜᱤᱞ ᱦᱟᱯᱲᱟᱢ ᱠᱚᱣᱟᱜ ᱦᱚᱨ ᱰᱟᱦᱟᱨ ᱛᱮᱵᱤᱱ ᱛᱟᱲᱟᱢ ᱟᱠᱟᱜᱼᱟ, ᱟᱨ ᱱᱩᱭ ᱦᱚᱯᱚᱱ ᱛᱟᱹᱵᱤᱱ ᱫᱚ ᱪᱷᱟᱹᱛᱤᱠ ᱥᱟᱶᱛᱟ ᱨᱮᱱᱟᱜ ᱨᱟᱭᱨᱤᱛ ᱰᱟᱦᱟᱨ ᱛᱮ ᱢᱚᱱᱮ ᱟᱹᱲᱪᱷᱟᱹᱣ ᱟᱠᱟᱱ ᱛᱟᱭᱟ᱾ ᱚᱱᱟ ᱪᱤᱠᱟᱹ ᱵᱟᱵᱟ? ᱦᱟᱱᱦᱟᱨᱤᱡ ᱵᱩᱲᱦᱤ ᱢᱮᱱ ᱫᱚ ᱤᱧ ᱟᱭᱳ ᱵᱤᱨ ᱪᱷᱟᱹᱛᱤᱠ ᱠᱩᱲᱤ ᱛᱟᱦᱮᱸ ᱠᱟᱱᱟᱭ᱾ ᱦᱚᱧᱦᱟᱨᱤᱧ ᱢᱚᱪᱟ ᱥᱟᱢᱲᱟᱣ ᱠᱟᱛᱮ ᱨᱚᱲ ᱵᱤᱱ ᱢᱮᱛᱟ ᱵᱤᱱ ᱠᱟᱱᱟᱞᱤᱧ᱾ ᱪᱤᱠᱟᱹ ᱦᱚᱯᱚᱱ ᱛᱟᱹᱵᱤᱱ ᱫᱚ ᱠᱷᱚᱡᱚᱜ ᱠᱟᱱᱟ ᱴᱟᱠᱟ ᱯᱩᱭᱥᱟᱹ, ᱜᱷᱩᱲᱤ, ᱢᱳᱵᱟᱭᱤᱞ, ᱢᱚᱴᱚᱨ ᱥᱟᱭᱠᱮᱞ᱾ ᱢᱮᱱᱠᱷᱟᱱ ᱵᱟᱵᱟ, ᱟᱵᱚ ᱨᱤᱞᱟᱹᱢᱟᱞᱟ ᱠᱷᱮᱨᱣᱟᱲ ᱥᱟᱶᱛᱟ ᱨᱮ ᱵᱟᱹᱪᱩᱜ ᱟᱠᱟᱫ ᱵᱟᱯᱞᱟ ᱨᱮ ᱴᱟᱠᱟ ᱯᱩᱭᱥᱟᱹ ᱥᱮ ᱜᱷᱩᱲᱤ ᱢᱳᱵᱟᱭᱤᱞ ᱵᱚᱱ ᱮᱢᱟ ᱠᱚᱣᱟ ᱢᱮᱱᱛᱮ᱾ ᱢᱮᱱᱠᱷᱟᱱ ᱟᱵᱚ ᱨᱤᱞᱟᱹᱢᱟᱞᱟ ᱠᱷᱮᱨᱣᱟᱲ ᱥᱟᱶᱛᱟ ᱨᱮᱱᱟᱜ ᱟᱹᱱ ᱟᱹᱨᱤ ᱫᱚ ᱱᱚᱣᱟ ᱠᱟᱱᱟ, ᱡᱟᱦᱟᱸᱭ ᱠᱩᱲᱤ ᱜᱤᱫᱽᱨᱟᱹ ᱪᱮᱦᱨᱟ ᱪᱚᱨᱚᱠᱮ ᱧᱮᱞ ᱡᱚᱝ ᱛᱮ ᱫᱤᱥᱚᱢ ᱯᱮᱲᱟ ᱩᱱᱤ ᱟᱫᱚ ᱯᱮᱨᱮᱡ ᱞᱚᱴᱟ ᱟᱫᱣᱟ ᱦᱩᱲᱩ ᱥᱟᱹᱠᱷᱤ ᱠᱟᱛᱮ ᱥᱟᱨ ᱥᱟᱹᱜᱩᱱ ᱧᱮᱞ ᱠᱟᱛᱮ ᱥᱟᱨ ᱠᱚ ᱥᱟᱹᱜᱩᱱᱟ, ᱵᱟᱯᱞᱟ ᱠᱚ ᱥᱩᱦᱤᱡᱟ᱾ ᱢᱮᱱᱠᱷᱟᱱ ᱛᱮᱦᱮᱧ ᱦᱚᱯᱚᱱ ᱢᱮ ᱡᱟᱦᱟᱸᱭ ᱞᱟᱹᱭᱮᱜᱼᱟ, ᱱᱚᱣᱟ ᱫᱚ ᱟᱵᱚ ᱨᱤᱞᱟᱹᱢᱟᱞᱟ ᱠᱷᱮᱨᱣᱟᱲ ᱥᱟᱶᱛᱟ ᱨᱮᱱᱟᱜ ᱟᱹᱱ ᱟᱹᱨᱤ ᱥᱮ ᱨᱟᱭᱨᱤᱛ ᱫᱚ ᱵᱟᱝ ᱠᱟᱱᱟ ᱵᱟᱵᱟ᱾ ᱮ ᱵᱟᱹᱵᱩ ᱥᱩᱨᱮ, ᱵᱟᱹᱵᱩ ᱥᱩᱨᱮ, ᱧᱮᱞ ᱢᱮ ᱵᱮᱴᱟ, ᱢᱤᱫᱴᱟᱝ ᱫᱟᱨᱮ ᱰᱟᱹᱨ ᱡᱩᱫᱤ ᱨᱟᱹᱯᱩᱫ ᱧᱩᱨ ᱞᱮᱠᱷᱟᱱ ᱚᱸᱰᱮ ᱠᱷᱚᱱ ᱟᱨᱚ ᱥᱟᱠᱟᱢ ᱥᱟᱜᱮᱱ ᱨᱩᱣᱟᱹᱲᱚᱜᱼᱟ᱾ ᱢᱮᱱᱠᱷᱟᱱ ᱵᱮᱴᱟ, ᱡᱩᱫᱤ ᱯᱷᱮᱲᱟᱛ ᱜᱮ ᱯᱟᱹᱴᱩᱵᱚᱜᱼᱟ, ᱟᱫᱚ ᱛᱤᱥ ᱦᱚᱸ ᱥᱟᱠᱟᱢ ᱵᱟᱝ ᱥᱟᱜᱮᱱᱚᱜᱼᱟ᱾ ᱟᱢ ᱦᱚᱸ ᱛᱮᱦᱮᱧ ᱯᱮᱲᱟ ᱦᱚᱯᱚᱱ ᱪᱮᱛᱟᱱ ᱨᱮ ᱨᱮᱦᱮᱫ ᱮᱢ ᱞᱟᱭᱟ᱾ ᱥᱟ ᱚ ᱛᱩᱭᱩ ᱜᱟᱰᱟ ᱵᱷᱩᱛ, ᱠᱟᱛᱷᱟ ᱜᱮ ᱵᱟᱢ ᱵᱩᱡᱷᱟᱹᱣᱟ᱾ ᱞᱟᱡᱟᱣ ᱵᱟᱹᱱᱩᱜ ᱛᱟᱢᱟ ᱭᱟ, ᱥᱚᱨᱚᱢ ᱵᱟᱹᱱᱩᱜ ᱛᱟᱢᱟ᱾ ᱭᱟ ᱥᱟᱜᱮᱱᱚᱜᱼᱟ ᱥᱮ ᱵᱟᱝ ᱥᱟᱜᱮᱱᱚᱜᱼᱟ, ᱠᱟᱛᱷᱟ ᱫᱚ ᱤᱧ ᱫᱚ ᱟᱞᱚᱢ ᱵᱩᱡᱷᱟᱹᱣᱤᱧᱟ᱾ ᱡᱟᱶᱟᱭ, ᱟᱹᱵᱤᱱ ᱢᱚᱛᱚ ᱵᱤᱱ ᱥᱤᱠᱷᱱᱟᱹᱛ ᱚᱞᱚᱜ ᱦᱚᱲ ᱠᱟᱱᱟ ᱵᱤᱱ᱾ ᱟᱫᱚ ᱪᱮᱫ ᱪᱤᱠᱟᱹᱭᱮᱱᱟ? ᱵᱟᱵᱟ ᱴᱷᱮᱱ ᱠᱷᱚᱱ ᱱᱚᱝᱠᱟᱱ ᱠᱟᱛᱷᱟ ᱟᱸᱡᱚᱢ ᱢᱟᱱᱮ ᱯᱟᱯ ᱜᱩᱱᱟᱹ ᱜᱮ ᱠᱟᱱᱟ᱾ ᱚᱱᱟ ᱠᱷᱟᱹᱛᱤᱨ ᱤᱧ ᱞᱟᱹᱭᱟ ᱡᱟᱶᱟᱭ, ᱢᱤᱫᱴᱟᱝ ᱫᱟᱨᱮ ᱵᱤᱱ ᱨᱚᱦᱚᱭ ᱞᱮᱠᱷᱟᱱ ᱨᱮᱦᱮᱫ ᱟᱹᱣᱨᱤ ᱥᱟᱵ ᱨᱮ ᱡᱩᱫᱤ ᱚᱨ ᱛᱩᱫ ᱠᱟᱛᱮ ᱵᱤᱱ ᱪᱟᱯᱟᱫ ᱜᱤᱰᱤ ᱠᱟᱜᱼᱟ, ᱚᱱᱟ ᱫᱟᱨᱮ ᱫᱚ ᱵᱟᱧᱪᱟᱣ ᱥᱮ ᱜᱩᱡᱩᱜᱼᱟ, ᱱᱚᱣᱟ ᱫᱚ ᱵᱷᱟᱹᱜᱤ ᱴᱷᱤᱠ ᱵᱤᱱ ᱵᱟᱲᱟᱭᱟ᱾ ᱦᱚᱧᱦᱟᱨᱤᱧ! ᱢᱚᱪᱟ ᱥᱟᱢᱲᱟᱣ ᱠᱟᱛᱮ ᱨᱚᱲ ᱵᱤᱱ ᱢᱮᱛᱟ ᱵᱤᱱ ᱠᱟᱱᱟᱞᱤᱧ, ᱟᱨ ᱵᱟᱝᱠᱷᱟᱱ ᱟᱹᱵᱤᱱᱟᱜ ᱟᱞᱟᱝ ᱠᱟᱴᱟ ᱠᱚ ᱚᱨ ᱛᱩᱫ ᱠᱟᱛᱮ ᱚᱱᱟ ᱵᱟᱦᱨᱮ ᱨᱮᱠᱚ ᱫᱟᱬᱟᱱ ᱠᱟᱱ ᱥᱮᱛᱟ, ᱩᱱᱠᱩ ᱞᱤᱧ ᱪᱟᱯᱟᱫ ᱟᱠᱚ, ᱵᱩᱡᱷᱟᱹᱣ ᱠᱮᱜᱼᱟ ᱵᱤᱱ? ᱳᱭ! ᱦᱚᱧᱦᱟᱨᱤᱧ! ᱢᱚᱪᱟ ᱥᱟᱢᱲᱟᱣ ᱠᱟᱛᱮ ᱵᱤᱱ ᱨᱚᱲᱟ᱾ ᱟᱹᱵᱤᱱ ᱦᱚᱸ ᱢᱚᱪᱟ ᱥᱟᱢᱲᱟᱣ ᱠᱟᱛᱮ ᱨᱚᱲ ᱵᱤᱱ ᱢᱮᱛᱟ ᱵᱤᱱ ᱠᱟᱱᱟᱞᱤᱧ᱾ ᱳ, ᱚᱢ ᱥᱟᱛᱚᱞ ᱱᱚᱰᱮ ᱢᱮᱥᱨᱟ ᱢᱤᱫ ᱫᱮᱠᱷᱟᱭ ᱠᱟᱱᱟ ᱵᱟᱝ ᱥᱮ? ᱥᱟᱲᱟ ᱥᱩᱞᱩᱡ ᱥᱚᱨᱵᱚᱝ ᱪᱚᱠᱲᱮ ᱛᱷᱚᱛᱱᱟ᱾ ᱦᱮᱸ? ᱟᱹᱞᱤᱧ ᱱᱤᱛᱚᱜ ᱚᱲᱟᱜ ᱠᱷᱚᱱ ᱞᱤᱧ ᱩᱰᱩᱠ ᱞᱮᱱᱠᱷᱟᱱ, ᱟᱹᱞᱤᱧ ᱱᱤᱛᱚᱜ ᱚᱲᱟᱜ ᱠᱷᱚᱱ ᱞᱤᱧ ᱩᱰᱩᱠ ᱞᱮᱱᱠᱷᱟᱱ, ᱡᱷᱟᱲᱜᱨᱟᱢ ᱠᱚᱞᱮᱡᱽ ᱨᱮ ᱡᱟᱹᱥᱛᱤ ᱠᱚ ᱠᱩᱲᱤ ᱢᱮᱱᱟᱜ ᱠᱚᱣᱟ ᱥᱮ ᱵᱟᱝᱟ? ᱡᱷᱚᱛᱚ ᱠᱩᱲᱤ ᱟᱹᱞᱤᱧᱟᱜ ᱯᱤᱪᱷᱟᱹ ᱨᱮ ᱨᱮᱥᱚᱱ ᱫᱚᱠᱟᱱ ᱞᱮᱠᱟ ᱠᱚ ᱞᱟᱭᱤᱱ ᱠᱟᱜᱼᱟ᱾ ᱡᱟᱶᱟᱭ! ᱱᱩᱭ ᱥᱩᱞᱩᱡ ᱥᱚᱨᱵᱚᱝ ᱪᱚᱠᱲᱮ ᱛᱷᱚᱛᱨᱟ ᱫᱚ ᱪᱮᱫ ᱥᱟᱫᱮᱨ ᱱᱚᱰᱮ ᱵᱤᱱ ᱫᱮᱠᱷᱟᱣ ᱠᱟᱱᱟ? ᱵᱟᱝᱟ, ᱪᱮᱫ ᱥᱟᱫᱮᱨ ᱵᱤᱱ ᱫᱮᱠᱷᱟᱣ ᱠᱟᱱ ᱛᱟᱹᱵᱤᱱᱟ? ᱢᱮᱛᱟ ᱦᱟᱹᱵᱤᱱ ᱠᱟᱱᱟᱞᱤᱧ, ᱛᱤᱱᱟᱹᱜ ᱞᱚᱜᱚᱱ ᱵᱤᱱ ᱫᱟᱲᱮᱭᱟᱜ ᱠᱟᱱᱟ, ᱩᱱᱟᱹᱜ ᱞᱚᱜᱚᱱ ᱢᱮᱥᱨᱟᱢ ᱤᱫᱤ ᱠᱟᱛᱮ ᱚᱸᱰᱮ ᱠᱷᱚᱱ ᱩᱴᱷᱟᱹᱣ ᱡᱚᱝ ᱵᱤᱱ᱾ ᱵᱟᱥ, ᱵᱟᱥ! ᱟᱨ ᱵᱟᱝᱠᱷᱟᱱ ᱛᱚᱛᱠᱟ ᱨᱮ ᱥᱟᱵ ᱠᱟᱛᱮ ᱞᱮ ᱰᱷᱟᱠᱞᱟ ᱩᱰᱩᱠ ᱜᱤᱰᱤ ᱠᱟᱵᱤᱱᱟ᱾ ᱥᱩᱭ ᱠᱟᱱᱟ ᱡᱟᱶᱟᱭ᱾ ᱵᱟᱹᱵᱩ, ᱚᱱᱠᱟ ᱠᱟᱛᱷᱟ ᱵᱟᱠᱚ ᱞᱟᱹᱭᱟ ᱵᱟᱹᱵᱩ, ᱵᱟᱠᱚ ᱞᱟᱹᱭᱟ᱾ ᱦᱚᱯᱚᱱ ᱢᱟᱹᱭ᱾ ᱫᱟᱫᱟ᱾ ᱡᱟᱶᱟᱭ ᱡᱟᱦᱟᱸ ᱠᱟᱛᱷᱟ ᱠᱚ ᱞᱟᱹᱭ ᱠᱮᱭᱟ, ᱚᱱᱟ ᱢᱟᱛᱚᱢ ᱟᱸᱡᱚᱢ ᱠᱮᱭᱟ ᱟᱨ ᱢᱮᱫ ᱯᱮᱨᱮᱡ ᱮᱢ ᱧᱮᱞᱮᱫ ᱜᱮᱭᱟ᱾ ᱫᱟᱫᱟ᱾ ᱚᱱᱟ ᱪᱤᱠᱟᱹᱧ ᱞᱟᱹᱭᱟ ᱦᱚᱯᱚᱱ ᱢᱟᱹᱭ? ᱟᱹᱰᱤ ᱜᱟᱱ ᱠᱩᱲᱤ ᱜᱤᱫᱽᱨᱟᱹ ᱡᱟᱶᱟᱭ ᱚᱲᱟᱜ ᱠᱷᱚᱱ ᱪᱷᱟᱹᱰᱣᱤ ᱠᱟᱛᱮ ᱡᱟᱱᱟᱢ ᱚᱲᱟᱜ ᱨᱮ ᱥᱩᱠ ᱛᱮᱠᱚ ᱛᱟᱦᱮᱸ ᱫᱟᱲᱮᱭᱟᱜ ᱠᱟᱱᱟ᱾ ᱚᱱᱟᱛᱤᱧ ᱞᱟᱹᱭᱟ ᱦᱚᱯᱚᱱ ᱢᱟᱹᱭ, ᱡᱟᱶᱟᱭ ᱡᱟᱦᱟᱸ ᱠᱟᱛᱷᱟᱭ ᱞᱟᱹᱭ ᱠᱮᱫ, ᱚᱱᱟᱢ ᱟᱸᱡᱚᱢ ᱠᱮᱫ ᱜᱮᱭᱟ᱾ ᱚᱱᱟᱛᱤᱧ ᱞᱟᱹᱭᱟ, ᱟᱢ ᱫᱚ ᱦᱚᱯᱚᱱ ᱢᱟᱹᱭ, ᱪᱚᱞᱚ ᱟᱵᱚ ᱚᱲᱟᱜ ᱨᱮ, ᱟᱵᱚ ᱚᱲᱟᱜ ᱜᱤᱧ ᱤᱫᱤ ᱨᱩᱣᱟᱹᱲ ᱢᱮᱭᱟ᱾ ᱟᱢ ᱫᱚ ᱛᱮᱦᱮᱧ ᱡᱟᱶᱟᱭ ᱚᱲᱟᱜ ᱠᱷᱚᱱ ᱪᱷᱟᱹᱰᱩᱭ ᱠᱟᱛᱮ ᱟᱵᱚ ᱚᱲᱟᱜ ᱛᱮᱧ ᱤᱫᱤ ᱨᱩᱣᱟᱹᱲ ᱢᱮᱭᱟ, ᱦᱚᱯᱚᱱ ᱢᱟᱹᱭ᱾ ᱵᱟᱝᱟ ᱫᱟᱫᱟ, ᱤᱧ ᱫᱚ ᱵᱟᱹᱧ ᱪᱷᱟᱹᱰᱩᱭᱟ ᱫᱟᱫᱟ᱾ ᱪᱚᱞᱚ ᱦᱚᱯᱚᱱ ᱢᱟᱹᱭ, ᱪᱚᱞᱚ᱾ ᱟᱢᱟᱜ ᱠᱟᱛᱷᱟ ᱚᱠᱟ ᱠᱟᱛᱷᱟ ᱵᱟᱹᱧ ᱟᱸᱡᱚᱢᱟ᱾ ᱵᱟᱝᱟ ᱫᱟᱫᱟ᱾ ᱪᱚᱞᱚ ᱦᱚᱯᱚᱱ ᱢᱟᱹᱭ, ᱪᱚᱞᱚ᱾ ᱵᱟᱝ ᱫᱚ ᱠᱩᱨᱩᱢ ᱠᱚᱯᱟᱲ ᱠᱟᱱᱟ, ᱵᱟᱝ ᱫᱚ ᱚᱞᱚᱜ ᱞᱤᱠᱷᱚᱱ, ᱟᱥᱟ ᱛᱟᱦᱮᱸ ᱞᱮᱱᱟ ᱟᱢ ᱨᱮ, ᱟᱥᱟ ᱮᱲᱮᱱᱟ, ᱵᱟᱱ ᱜᱟᱰᱟ ᱫᱟᱜ ᱞᱮᱠᱟ ᱞᱤᱸᱜᱤ ᱵᱚᱦᱮᱞᱮᱱᱟ᱾ ᱟᱥᱟ ᱠᱩᱠᱢᱩ ᱜᱮ ᱥᱟᱫᱟ ᱥᱮᱸᱜᱮᱞ, ᱟᱥᱟ ᱠᱩᱠᱢᱩ ᱜᱮ ᱡᱩᱜᱽ ᱥᱮᱸᱜᱮᱞ, ᱟᱥᱟ ᱠᱩᱠᱢᱩ ᱜᱮ ᱡᱩᱜᱽ ᱥᱮᱸᱜᱮᱞ, ᱟᱥᱟ ᱠᱩᱠᱢᱩ ᱜᱮ ᱡᱩᱜᱽ ᱥᱮᱸᱜᱮᱞ᱾ ᱦᱮ ᱫᱟᱫᱟ᱾ ᱦᱚᱯᱚᱱ ᱢᱟᱹᱭ᱾ ᱤᱧ ᱫᱚ ᱵᱟᱹᱧ ᱪᱟᱹᱰᱩᱭᱚᱜ ᱜᱮᱭᱟ ᱫᱟᱫᱟ᱾ ᱡᱟᱦᱟᱸ ᱛᱤᱱᱟᱹᱜ ᱡᱟᱶᱟᱭ ᱫᱟᱞ ᱛᱚᱞᱤᱧ ᱨᱮᱦᱚᱸ ᱤᱧ ᱫᱚ ᱵᱟᱹᱧ ᱪᱟᱞᱟᱜ ᱜᱮᱭᱟ ᱫᱟᱫᱟ᱾ ᱦᱮ ᱵᱟᱨᱟ ᱫᱟᱫᱟ, ᱟᱲᱮ ᱨᱮᱜᱮ ᱠᱟᱹᱥᱤ, ᱵᱟᱹᱫᱽ ᱨᱮᱫᱚ ᱪᱟᱹᱥᱤ᱾ ᱛᱚᱲᱟ ᱫᱚᱠᱚ ᱛᱩᱫᱟ, ᱞᱚᱥᱚᱫ ᱨᱮᱠᱚ ᱨᱚᱦᱚᱭᱟ, ᱟᱨ ᱫᱚᱦᱲᱟ ᱫᱚ ᱵᱟᱠᱚ ᱛᱩᱫᱟ ᱫᱟᱫᱟ᱾ ᱡᱟᱦᱟᱸᱭ ᱠᱩᱲᱤ ᱦᱚᱯᱚᱱᱮ ᱪᱟᱹᱰᱩᱭᱚᱜᱼᱟᱭ, ᱩᱱᱠᱩ ᱨᱤᱱ ᱵᱚᱭᱦᱟ ᱢᱤᱥᱨᱟ ᱫᱚ ᱦᱟᱴ ᱯᱟᱴ ᱠᱚᱨᱮ, ᱡᱟᱛᱨᱟ ᱯᱟᱛᱟ ᱠᱚᱨᱮ ᱠᱮᱣᱟ ᱦᱟᱛᱮ ᱩᱫᱩᱜ ᱠᱟᱛᱮ ᱠᱚ ᱨᱚᱲ ᱢᱟᱜᱟᱞ ᱠᱚᱣᱟ ᱫᱟᱫᱟ᱾ ᱤᱧ ᱫᱚ ᱱᱚᱣᱟ ᱨᱚᱲ ᱢᱟᱜᱟᱞ ᱫᱚ ᱚᱦᱚᱧ ᱥᱟᱦᱟᱣ ᱠᱮᱭᱟ ᱫᱟᱫᱟ᱾ ᱢᱮᱱᱠᱷᱟᱱ ᱦᱚᱯᱚᱱ ᱢᱟᱹᱭ, ᱫᱤᱱᱟᱹᱢ ᱦᱤᱞᱳᱜ ᱡᱟᱶᱟᱭ ᱠᱟᱰᱟ ᱰᱟᱹᱝᱨᱤ ᱞᱮᱠᱟ ᱫᱟᱞ ᱛᱚᱞ ᱢᱮᱭᱟ᱾ ᱟᱢᱟᱜ ᱠᱟᱛᱷᱟᱧ ᱟᱸᱡᱚᱢ ᱞᱮᱠᱷᱟᱱ ᱤᱧᱟᱹᱜ ᱱᱚᱣᱟ ᱢᱚᱱᱮ ᱚᱱᱛᱚᱨ ᱡᱤᱣᱤ ᱠᱚ ᱠᱮᱪᱟᱜ ᱦᱟᱹᱴᱤᱧᱚᱜ ᱞᱮᱠᱟᱧ ᱵᱩᱡᱷᱟᱹᱣᱟ ᱦᱚᱯᱚᱱ ᱢᱟᱹᱭ᱾ ᱟᱨᱮ ᱫᱟᱫᱟ᱾ ᱟᱢ ᱫᱤᱱᱟᱹᱢ ᱦᱤᱞᱳᱜ ᱡᱟᱶᱟᱭ ᱚᱲᱟᱜ ᱨᱮ ᱵᱟᱹᱴᱤ ᱫᱟᱠᱟ ᱨᱮ ᱦᱤᱰᱤᱨ ᱦᱤᱰᱤᱨ ᱠᱚᱲᱟᱢ ᱪᱮᱛᱟᱱ ᱢᱮᱫ ᱫᱟᱜ ᱮᱢ ᱡᱚᱨᱚᱭᱟ᱾ ᱱᱚᱣᱟ ᱤᱧ ᱪᱤᱠᱟᱹᱛᱮ ᱥᱟᱦᱟᱣ ᱠᱟᱛᱮᱧ ᱛᱟᱦᱮᱱᱟ ᱦᱚᱯᱚᱱ ᱢᱟᱹᱭ? ᱫᱟᱫᱟ᱾ ᱟᱢ ᱢᱟᱛᱚ ᱵᱟᱰᱟᱭ ᱜᱮ ᱟᱵᱚ ᱢᱟ ᱨᱮᱸᱜᱮᱡ ᱦᱚᱲ, ᱚᱠᱟ ᱨᱮᱵᱚᱱ ᱧᱟᱢᱟ ᱩᱱᱟᱹᱜ ᱴᱟᱠᱟ ᱯᱩᱭᱥᱟᱹ? ᱢᱮᱱᱠᱷᱟᱱ ᱵᱟᱵᱟ ᱡᱟᱦᱟᱸ ᱵᱟᱨᱭᱟ ᱵᱟᱨ ᱵᱤᱜᱷᱟᱹ ᱦᱟᱥᱟ ᱥᱚᱢᱯᱚᱛᱤ ᱢᱮᱱᱟᱜᱼᱟ, ᱚᱱᱟ ᱥᱩᱢᱩᱝ ᱜᱮ ᱱᱮᱥ ᱦᱚᱧ ᱪᱟᱥ ᱚᱢᱚᱱ ᱩᱛᱟᱹᱨ ᱟᱠᱟᱫ ᱦᱚᱯᱚᱱ ᱢᱟᱹᱭ᱾ ᱟᱨᱮ ᱫᱟᱫᱟ᱾ ᱡᱩᱫᱤ ᱡᱟᱶᱟᱭ ᱞᱟᱹᱭᱮᱫ ᱜᱮᱭᱟ, ᱚᱱᱟ 2 ᱵᱤᱜᱷᱟᱹ ᱦᱟᱥᱟ ᱥᱚᱢᱯᱚᱛᱤ ᱟᱹᱠᱷᱨᱤᱧ ᱠᱟᱛᱮ ᱡᱟᱶᱟᱭ ᱫᱚ ᱜᱷᱚᱲᱤ, ᱢᱳᱵᱟᱭᱤᱞ, ᱢᱚᱴᱚᱨ ᱥᱟᱭᱠᱮᱞ ᱤᱧ ᱠᱤᱨᱤᱧ ᱟᱹᱜᱩᱭᱟ ᱦᱚᱯᱚᱱ ᱢᱟᱹᱭ᱾ ᱮᱱᱠᱷᱟᱱ ᱦᱚᱯᱚᱱ ᱢᱟᱹᱭ, ᱫᱟᱫᱟ᱾ ᱚᱱᱟ ᱜᱷᱩᱲᱤ, ᱢᱳᱵᱟᱭᱤᱞ, ᱢᱚᱴᱚᱨ ᱥᱟᱭᱠᱮᱞ ᱟᱹᱜᱩ ᱠᱟᱛᱮ ᱡᱟᱶᱟᱭ ᱫᱚ ᱛᱤᱥ ᱦᱚᱸ ᱵᱟᱭ ᱫᱟᱞ ᱛᱚᱞ ᱢᱮᱭᱟ, ᱛᱤᱥ ᱦᱚᱸ ᱵᱟᱭ ᱫᱟᱞ ᱛᱚᱞ ᱢᱮᱭᱟ᱾ ᱦᱳᱭ ᱫᱟᱫᱟ᱾ ᱡᱟᱶᱟᱭ, ᱪᱮᱫ ᱟᱹᱵᱤᱱ ᱞᱤᱧ ᱟᱹᱜᱩ ᱟᱹᱵᱤᱱᱟ ᱜᱷᱩᱲᱤ, ᱢᱳᱵᱟᱭᱤᱞ, ᱢᱚᱴᱚᱨ ᱥᱟᱭᱠᱮᱞ, ᱠᱩᱥᱤ ᱵᱟᱹᱪᱩᱜ ᱵᱤᱱᱟ ᱡᱟᱶᱟᱭ? ᱪᱮᱫᱟᱜ ᱵᱟᱝᱟ ᱜᱚ? ᱟᱹᱞᱤᱧ ᱫᱚ ᱟᱹᱜᱩ ᱞᱮᱠᱷᱟᱱ ᱫᱚᱵᱤᱱ ᱠᱩᱥᱤ ᱨᱟᱹᱥᱠᱟᱹ ᱜᱮᱭᱟᱞᱤᱧ᱾ ᱟᱫᱚ ᱛᱤᱥ ᱠᱚᱛᱮ ᱵᱤᱱ ᱥᱮᱴᱮᱨ ᱦᱚᱴᱚ ᱠᱟᱜᱼᱟ ᱜᱚ? ᱡᱟᱶᱟᱭ, ᱛᱮᱦᱮᱧ ᱢᱟ ᱱᱚᱜᱼᱚᱭ ᱨᱚᱵᱤᱵᱟᱨ, ᱫᱟᱨᱟᱭ ᱥᱳᱢᱵᱟᱨ ᱠᱚᱥᱮ ᱞᱤᱧ ᱟᱹᱜᱩ ᱦᱚᱴᱚ ᱠᱟᱜᱼᱟ᱾ ᱟᱪᱪᱷᱟ, ᱴᱷᱤᱠ ᱢᱮᱱᱟᱜᱼᱟ ᱛᱚᱵᱮ᱾ ᱵᱟᱝᱟ ᱜᱚ ᱦᱚᱧᱦᱟᱨᱤᱧ, ᱠᱟᱛᱷᱟ ᱠᱟᱹᱴᱤᱡ ᱟᱸᱡᱚᱢ ᱞᱮᱵᱤᱱ᱾ ᱠᱷᱟᱹᱞᱤ ᱱᱚᱝᱠᱟ ᱥᱟᱫᱟ ᱨᱩᱯ ᱠᱟᱛᱮ ᱨᱩᱣᱟᱹᱲ ᱞᱮᱠᱷᱟᱱ ᱫᱚ ᱪᱤᱠᱟ ᱜᱟᱱᱚᱜᱼᱟ? ᱛᱮᱦᱮᱧ ᱫᱚ ᱠᱟᱹᱴᱤᱡ ᱵᱟᱥᱟ ᱨᱮᱜᱮ ᱧᱚᱜᱚᱜ ᱵᱤᱱ᱾ ᱮ ᱜᱚ, ᱱᱚᱝᱠᱟ ᱫᱚ ᱪᱮᱫ ᱠᱟᱴ ᱞᱮᱠᱟ ᱫᱚᱢ ᱛᱤᱸᱜᱩ ᱛᱷᱤᱨ ᱠᱟᱱᱟ? ᱫᱩ ᱟᱢ ᱫᱚ ᱫᱟᱠᱟ ᱠᱚ ᱪᱚᱸᱫᱟᱭ ᱢᱮ, ᱟᱨ ᱦᱚᱧᱦᱟᱨᱤ ᱛᱟᱹᱞᱤᱧ ᱫᱚ ᱦᱟᱱᱟ ᱡᱷᱟᱲᱜᱨᱟᱢ ᱦᱟᱴ ᱥᱮᱫ ᱠᱷᱚᱱ ᱪᱟᱞᱟᱣ ᱠᱟᱛᱮ 1 ᱠᱤᱞᱳ ᱜᱟᱱ ᱥᱩᱠᱨᱤ ᱡᱤᱞ ᱞᱤᱧ ᱠᱤᱨᱤᱧ ᱟᱹᱜᱩᱭᱟ᱾ ᱛᱮᱦᱮᱧ ᱫᱚ ᱥᱟᱱᱟᱢ ᱠᱚ ᱢᱤᱫᱴᱮᱱ ᱫᱩᱲᱩᱵ ᱢᱤᱫ ᱠᱟᱛᱮ ᱵᱚᱱ ᱡᱚᱢ ᱧᱩᱭᱟ᱾ ᱪᱮᱫ ᱵᱤᱱ ᱞᱟᱹᱭ ᱜᱮᱭᱟ ᱜᱚ? ᱦᱳᱭ᱾ ᱦᱳᱭ, ᱪᱚᱞᱚ ᱛᱚᱵᱮ ᱟᱞᱟᱝ ᱫᱚ ᱦᱟᱴ ᱥᱮᱫ ᱜᱮᱞᱮ ᱪᱟᱞᱟᱜᱼᱟ᱾ ᱮ ᱵᱟ᱾ ᱦᱚᱸ, ᱦᱚᱸ᱾ ᱟᱢ ᱫᱚ? ᱦᱚᱸ᱾ ᱟᱢ ᱫᱚ ᱪᱮᱫ ᱮᱢ ᱪᱤᱠᱟᱹ ᱦᱟᱛᱟᱲᱟ? ᱟᱢ ᱦᱚᱲ ᱪᱮᱫ ᱤᱧ ᱪᱤᱠᱟᱹᱭᱟ ᱵᱮᱴᱟ? ᱟᱢ ᱫᱚ ᱚᱱᱟ ᱥᱟᱢᱟᱜ ᱢᱩᱰᱷᱟᱹᱜ ᱠᱚ ᱨᱮᱰᱤ ᱦᱟᱛᱟᱲ ᱢᱮ᱾ ᱦᱚᱸ, ᱴᱷᱤᱠ ᱜᱮᱭᱟ᱾ ᱢᱟᱜᱽ ᱯᱟᱨᱚᱢᱮᱱᱟ, ᱯᱷᱟᱹᱜᱩᱱ ᱢᱩᱞᱩᱜ ᱮᱱᱟ, ᱜᱩᱛᱤᱧ ᱯᱩᱨᱟᱹᱣ ᱠᱮᱜᱼᱟ᱾ ᱛᱮᱦᱮᱧ ᱫᱚ ᱦᱟᱯᱮ ᱚᱲᱟᱜ ᱥᱮᱱ ᱜᱤᱧ ᱪᱟᱞᱟᱣ ᱞᱮᱱ ᱜᱮ᱾ ᱥᱟᱸᱜᱟᱛ, ᱦᱟᱯᱮ ᱛᱤᱸᱜᱩ ᱞᱮᱢ ᱥᱟᱸᱜᱟᱛ᱾ ᱛᱤᱨᱮᱢ ᱪᱟᱞᱟᱜᱼᱟ ᱥᱟᱸᱜᱟᱛ? ᱥᱟᱸᱜᱟᱛ? ᱚᱠᱚᱭ? ᱠᱟᱡᱚᱞ ᱥᱟᱸᱜᱟᱛ? ᱛᱚᱞ ᱯᱟᱨᱚᱢ ᱢᱮ ᱥᱟᱸᱜᱟᱛ, ᱯᱟᱛᱟ ᱫᱟᱨᱟᱭ ᱠᱟᱱᱟ᱾ ᱚᱱᱟᱛᱮ ᱦᱮᱸ, ᱤᱧ ᱫᱚ ᱟᱞᱮ ᱚᱲᱟᱜ ᱛᱤᱧ ᱪᱟᱞᱟᱜ ᱠᱟᱱᱟ ᱥᱟᱸᱜᱟᱛ᱾ ᱥᱟᱸᱜᱟᱛ, ᱟᱢ ᱫᱚ ᱱᱩᱱᱟᱹᱜ ᱮᱢ ᱮᱲᱮᱭᱟ ᱢᱮᱱᱛᱮ ᱤᱧ ᱫᱚ ᱢᱚᱴᱷᱮ ᱢᱚᱴᱷᱮ ᱜᱮ ᱵᱟᱹᱧ ᱵᱟᱲᱟᱭ ᱞᱮᱫ ᱛᱟᱦᱮᱸᱜᱼᱟ᱾ ᱱᱚᱝᱠᱟ ᱦᱩᱱᱟᱹᱝ ᱤᱧ ᱵᱟᱲᱟᱭ ᱞᱮᱠᱷᱟᱱ ᱵᱟᱹᱥᱭᱟᱹᱢ ᱫᱟᱠᱟ ᱤᱫᱤ ᱦᱚᱴᱚ ᱫᱚ ᱢᱚᱴᱷᱮ ᱢᱚᱴᱷᱮ ᱜᱮ ᱵᱟᱹᱧ ᱪᱟᱞᱟᱣ ᱠᱚᱜᱼᱟ ᱥᱟᱸᱜᱟᱛ, ᱢᱚᱴᱷᱮ ᱢᱚᱴᱷᱮ ᱜᱮ ᱵᱟᱝᱟ᱾ ᱮ ᱥᱟᱸᱜᱟᱛ, ᱢᱟᱥᱮ ᱩᱭᱦᱟᱹᱨ ᱢᱮ, ᱟᱢᱮᱢ ᱟᱹᱜᱩ ᱟᱹᱫᱤᱧᱟ ᱫᱟᱠᱟ, ᱤᱧ ᱡᱚᱢ ᱠᱮᱜᱼᱟ, ᱚᱱᱟ ᱩᱠᱩᱨ ᱚᱠᱚᱭᱟᱜ ᱛᱚ ᱜᱟᱹᱞᱛᱤ ᱵᱟᱹᱱᱩᱜ ᱟᱠᱟᱫ ᱥᱟᱸᱜᱟᱛ ᱚᱱᱟ ᱨᱮᱫᱚ᱾ ᱥᱟᱸᱜᱟᱛ, ᱜᱤᱫᱽᱨᱟᱹ ᱞᱮᱠᱟ ᱵᱷᱩᱞᱟᱹᱣ ᱠᱟᱛᱮ ᱨᱚᱲ ᱞᱟᱸᱫᱟ ᱛᱮᱢ ᱪᱷᱟᱫᱟ ᱠᱤᱫᱤᱧᱟ᱾ ᱜᱟᱹᱰᱭᱟᱹ ᱫᱟᱜ ᱦᱟᱹᱠᱩ ᱞᱮᱠᱟ ᱡᱤᱣᱤ ᱢᱚᱱᱮ ᱛᱤᱧ ᱡᱷᱟᱹᱞᱤ ᱤᱫᱤ ᱠᱮᱫᱟ᱾ ᱟᱨ ᱱᱤᱛᱚᱜ ᱚᱠᱚᱭ ᱦᱤᱨᱞᱟᱹ ᱨᱮᱢ ᱵᱟᱹᱜᱤᱧ ᱠᱟᱱᱟ ᱥᱟᱸᱜᱟᱛ? ᱚᱠᱚᱭ ᱦᱤᱨᱞᱟᱹ ᱨᱮ? ᱥᱟᱸᱜᱟᱛᱮᱭᱟ, ᱟᱞᱮ ᱢᱟᱢ ᱵᱟᱲᱟᱭ ᱜᱮᱭᱟ, ᱨᱮᱸᱜᱮᱡ ᱦᱚᱲ ᱠᱟᱱᱟᱞᱮ᱾ ᱟᱞᱮ ᱞᱮᱠᱟ ᱫᱚ ᱫᱟᱜ ᱛᱟᱝ ᱫᱟᱠᱟ ᱨᱮᱸᱜᱮᱡ ᱵᱟᱢ ᱥᱟᱦᱟᱣ ᱫᱟᱲᱮᱭᱟᱜ ᱠᱮᱭᱟ᱾ ᱟᱨ ᱟᱢᱤᱧ ᱤᱫᱤ ᱢᱮᱠᱷᱟᱱ ᱚᱱᱟ ᱞᱮᱜᱮᱡ ᱞᱮᱜᱮᱡ ᱵᱟᱦᱟ ᱫᱩᱞᱟᱹᱲ ᱵᱚᱲᱚ ᱛᱟᱢ ᱦᱚᱸ ᱜᱚᱥᱚᱜ ᱛᱟᱢᱟ᱾ ᱟᱨ ᱵᱮᱱ ᱜᱚᱜᱚ ᱟᱨ ᱪᱮᱫ ᱠᱟᱱ ᱟᱧᱪᱟᱨ ᱥᱟᱹᱲᱤ ᱦᱚᱸ ᱟᱫᱷᱩᱲᱤᱜ ᱛᱟᱢᱟ᱾ ᱚᱱᱟᱛᱮᱧ ᱢᱮᱛᱟᱢ ᱠᱟᱱᱟ ᱥᱟᱸᱜᱟᱛ, ᱤᱧ ᱫᱚ ᱵᱟᱹᱧ ᱤᱫᱤ ᱫᱟᱲᱮᱭᱟᱢᱟ ᱥᱟᱸᱜᱟᱛ, ᱤᱧ ᱫᱚ ᱵᱟᱹᱧ ᱤᱫᱤ ᱫᱟᱲᱮᱭᱟᱢᱟ᱾ ᱵᱟᱝᱟ ᱥᱟᱸᱜᱟᱛ, ᱵᱟᱝᱟ, ᱤᱧ ᱫᱚᱧ ᱚᱰᱚᱠ ᱦᱮᱡ ᱟᱠᱟᱱᱟ, ᱤᱧ ᱫᱚ ᱢᱚᱴᱷᱮ ᱢᱚᱴᱷᱮ ᱜᱮ ᱵᱟᱹᱧ ᱨᱩᱣᱟᱹᱲᱟ᱾ ᱤᱧ ᱫᱚ ᱟᱢ ᱥᱟᱶ ᱛᱮᱜᱤᱧ ᱪᱟᱞᱟᱜᱼᱟ ᱥᱟᱸᱜᱟᱛ, ᱤᱧ ᱫᱚ ᱟᱢ ᱥᱟᱶ ᱛᱮᱜᱤᱧ ᱪᱟᱞᱟᱜᱼᱟ᱾ ᱮ ᱥᱟᱸᱜᱟᱛ, ᱟᱢᱤᱧ ᱤᱫᱤ ᱢᱮᱠᱷᱟᱱ ᱱᱩᱠᱩ ᱫᱤᱥᱚᱢ ᱦᱚᱲ ᱠᱚ ᱞᱟᱹᱭᱟ, ᱨᱟᱢ ᱦᱟᱲᱟᱢ ᱦᱚᱯᱚᱱ ᱫᱚ ᱜᱩᱛᱤ ᱠᱚᱲᱟ ᱥᱟᱞᱟᱜ ᱟᱹᱜᱤᱨ ᱮᱱᱟ᱾ ᱚᱱᱟ ᱪᱤᱠᱟᱹᱛᱮᱧ ᱢᱮᱛᱟᱢ ᱠᱟᱱᱟ, ᱫᱩ ᱟᱢ ᱫᱚ ᱟᱯᱮ ᱚᱲᱟᱜ ᱛᱮ ᱨᱩᱣᱟᱹᱲ ᱢᱮ, ᱟᱨ ᱤᱧ ᱫᱚ ᱟᱞᱮ ᱚᱲᱟᱜ ᱛᱮ ᱪᱟᱞᱟᱣ ᱦᱚᱪᱚᱣᱟᱹᱧ ᱢᱮ᱾ ᱥᱟᱸᱜᱟᱛ, ᱛᱚᱵᱮ ᱪᱮᱫ ᱵᱟᱢ ᱤᱫᱤᱧ ᱜᱮᱭᱟ? ᱴᱷᱤᱠ ᱜᱮᱭᱟ ᱛᱚᱵᱮ ᱥᱟᱸᱜᱟᱛ, ᱢᱤᱫᱴᱟᱝ ᱠᱟᱛᱷᱟᱧ ᱞᱟᱹᱭᱟᱢ ᱠᱟᱱᱟ, ᱟᱸᱡᱚᱢ ᱫᱚᱦᱚ ᱠᱟᱜ ᱢᱮ᱾ ᱟᱢ ᱫᱚ ᱪᱟᱞᱟᱜ ᱢᱮ ᱟᱯᱮ ᱡᱟᱱᱟᱢ ᱟᱹᱛᱩ ᱫᱤᱥᱚᱢ ᱛᱮ, ᱟᱨ ᱤᱧ ᱫᱚ ᱚᱱᱮᱢ ᱥᱟᱵ ᱟᱠᱟᱫ ᱟᱢᱟᱜ ᱚᱱᱟ ᱞᱟᱥᱮᱨ ᱩᱜᱽᱞᱤ ᱥᱟᱨ ᱛᱮᱜᱮ ᱤᱧ ᱫᱚ ᱛᱩᱧ ᱜᱚᱡ ᱦᱚᱴᱚ ᱠᱟᱹᱧ ᱢᱮ᱾ ᱟᱢ ᱠᱷᱟᱹᱛᱤᱨ ᱛᱮ ᱛᱮᱦᱮᱧ ᱤᱧ ᱡᱤᱣᱤ ᱦᱚᱸᱧ ᱟᱞᱟᱭᱟ᱾ ᱟᱹᱰᱤ ᱥᱟᱹᱨᱤ ᱠᱟᱛᱷᱟᱢ ᱞᱟᱹᱭ ᱠᱟᱜ ᱥᱟᱸᱜᱟᱛ, ᱟᱹᱰᱤ ᱥᱟᱹᱨᱤ ᱠᱟᱛᱷᱟᱢ ᱞᱟᱹᱭ ᱠᱟᱜ᱾ ᱢᱟᱲᱟᱝ ᱨᱮᱢ ᱞᱟᱹᱭ ᱞᱮᱠᱷᱟᱱ ᱦᱩᱱᱟᱹᱝ ᱨᱟᱱ ᱢᱩᱨᱜᱟᱹᱱ ᱛᱤᱧ ᱵᱮᱥ ᱠᱮᱢᱟ᱾ ᱱᱤᱛᱚᱜ ᱱᱚᱝᱠᱟᱱ ᱚᱠᱛᱚ ᱨᱮ ᱤᱧᱟᱹᱜ ᱥᱟᱨ ᱟᱲᱟᱜ ᱛᱮᱜᱮᱧ ᱵᱚᱲᱦᱮᱜ ᱠᱟᱱᱟ᱾ ᱟᱢ ᱪᱟᱞᱟᱜ ᱠᱟᱱᱟ ᱜᱟᱛᱮ ᱜᱚ, ᱟᱯᱮ ᱡᱟᱱᱟᱢ ᱫᱤᱥᱚᱢ᱾ ᱚᱠᱚᱭ ᱤᱨᱤᱞᱟ ᱨᱮ ᱪᱚ ᱜᱟᱛᱮ ᱜᱚ, ᱤᱧ ᱫᱚᱢ ᱵᱟᱹᱜᱤᱭᱟᱹᱧ ᱠᱟᱱ᱾ ᱚᱠᱚᱭ ᱤᱨᱤᱞᱟ ᱨᱮ ᱪᱚ ᱜᱟᱛᱮ ᱜᱚ, ᱤᱧ ᱫᱚᱢ ᱵᱟᱹᱜᱤᱭᱟᱹᱧ ᱠᱟᱱ᱾ ᱵᱟᱝ! ᱥᱟᱸᱜᱟᱛ! ᱵᱟᱝᱟ ᱥᱟᱸᱜᱟᱛ, ᱵᱟᱝᱟ᱾ ᱱᱩᱱᱟᱹᱜ ᱥᱮᱬᱟ ᱵᱷᱩᱞ ᱫᱚ ᱵᱟᱹᱧ ᱠᱟᱹᱢᱤᱭᱟ᱾ ᱱᱩᱠᱩ ᱵᱤᱨ ᱵᱩᱨᱩ ᱫᱟᱨᱮ ᱥᱟᱹᱠᱷᱤ ᱠᱟᱛᱮ ᱚᱱᱟ ᱫᱷᱚᱨᱚᱢ ᱨᱮᱱᱟᱜ ᱫᱷᱩᱲᱤ ᱥᱩᱱᱩᱢ ᱛᱮᱜᱮᱧ ᱪᱷᱩᱛᱤ ᱥᱟᱹᱨᱤ ᱢᱮᱭᱟ᱾ ᱡᱤᱛᱟᱹ᱾ ᱪᱚᱞᱚ ᱜᱚ, ᱚᱲᱟᱜ ᱥᱮᱫ ᱞᱮ ᱪᱟᱞᱟᱣ ᱞᱮᱱ ᱜᱮ᱾ ᱦᱳᱭ, ᱫᱩ ᱫᱮᱞᱟ᱾ ᱫᱷᱟᱣᱤᱧ ᱢᱮᱱ ᱟᱠᱟᱫ ᱢᱮᱭᱟ, ᱵᱟᱨ ᱵᱟᱨ ᱟᱹᱰᱤ ᱫᱷᱟᱣᱤᱧ ᱢᱮᱱ ᱟᱠᱟᱫ ᱢᱮᱭᱟ, ᱱᱚᱣᱟ ᱚᱲᱟᱜ ᱠᱷᱚᱱ ᱩᱰᱩᱠ ᱪᱟᱞᱟᱜ ᱡᱚᱝ ᱢᱮᱱᱛᱮ᱾ ᱵᱟᱝᱟ ᱜᱚ᱾ ᱢᱮᱱᱠᱷᱟᱱ ᱱᱤᱛᱚᱜ ᱫᱷᱟᱹᱵᱤᱡ ᱛᱮ ᱟᱢ ᱥᱟᱹᱲᱤ ᱢᱟᱹᱭᱡᱩ ᱱᱚᱣᱟ ᱚᱲᱟᱜ ᱠᱷᱚᱱ ᱜᱮ ᱵᱟᱢ ᱩᱰᱩᱠ ᱪᱟᱞᱟᱜ ᱠᱟᱱᱟ᱾ ᱵᱟᱝᱟ ᱜᱚ᱾ ᱟᱢ ᱫᱚ ᱛᱮᱦᱮᱧ ᱫᱚ ᱵᱟᱹᱧ ᱟᱲᱟᱜ ᱢᱮᱭᱟ ᱢᱟᱹᱭᱡᱩ᱾ ᱟᱞᱚᱢ ᱠᱩᱴᱟᱹᱢ ᱤᱧᱟ ᱟᱢ ᱫᱚ ᱜᱚ᱾ ᱛᱮᱦᱮᱧ ᱱᱚᱰᱮ ᱜᱮ ᱱᱚᱣᱟ ᱴᱟᱸᱜᱟ ᱛᱮᱜᱮ ᱞᱮ ᱠᱩᱴᱟᱹᱢ ᱜᱚᱡ ᱢᱮᱭᱟ, ᱵᱩᱡᱷᱟᱹᱣ ᱠᱮᱭᱟ? ᱵᱟᱝᱟ ᱜᱚ᱾ ᱟᱞᱚᱢ ᱠᱩᱴᱟᱹᱢ ᱤᱧᱟ ᱜᱚ᱾ ᱟᱞᱚ ᱠᱚᱢ ᱫᱟᱞᱤᱧᱟ, ᱮ ᱜᱚ ᱡᱳᱨᱮ ᱛᱤ᱾ ᱡᱤᱣᱤ ᱛᱤᱧᱮ ᱨᱟᱜᱟ, ᱮ ᱜᱚ ᱡᱳᱨᱮ ᱛᱤ᱾ ᱡᱤᱣᱤ ᱛᱤᱧᱮ ᱨᱟᱜᱟ᱾ ᱟᱵᱮ ᱮ ᱥᱟᱹᱲᱤ ᱢᱟᱹᱭᱡᱩ, ᱱᱚᱝᱠᱟ ᱫᱚ ᱪᱮᱫ ᱜᱚᱡᱮ ᱞᱮᱠᱟᱛᱮ ᱜᱷᱚᱞᱴᱟᱣ ᱠᱟᱱᱟ? ᱟᱢ ᱢᱟ ᱠᱩᱴᱟᱹᱢ ᱟᱹᱨᱤ ᱠᱩᱴᱟᱹᱢ ᱢᱮ ᱛᱮᱜᱮ ᱜᱚᱡᱮ ᱞᱮᱠᱟᱢ ᱜᱷᱚᱞᱴᱟᱣ ᱠᱟᱱᱟ᱾ ᱟᱢ ᱥᱟᱹᱲᱤ ᱢᱟᱹᱭᱡᱩ ᱫᱚ ᱵᱟᱢ ᱜᱟᱱᱚᱜᱼᱟ᱾ ᱟᱵᱟ ᱦᱚᱴ! ᱛᱮᱦᱮᱧ ᱠᱷᱚᱱᱤᱧ ᱞᱟᱹᱭᱟᱢ ᱠᱟᱱᱟ, ᱛᱮᱦᱮᱧ ᱜᱮ ᱥᱮ ᱟᱢᱟᱜ ᱱᱮᱦᱚᱨ ᱞᱮᱠᱟ ᱤᱫᱤ ᱠᱟᱛᱮ ᱟᱲᱟᱜ ᱠᱟᱫ ᱢᱮᱭᱟ᱾ ᱜᱟᱯᱟ ᱵᱷᱤᱛᱤᱨ ᱨᱮ ᱡᱩᱫᱤ ᱚᱱᱟ ᱠᱚ ᱥᱚᱡ ᱥᱟᱯᱟᱵ ᱟᱢ ᱫᱟᱫᱟ ᱵᱟᱭ ᱟᱹᱜᱩᱭᱟ ᱢᱮᱱᱠᱷᱟᱱ ᱥᱮ ᱵᱟᱝ, ᱟᱢ ᱥᱟᱹᱲᱤ ᱢᱟᱹᱭᱡᱩ ᱫᱚ ᱢᱚᱴᱮ ᱢᱚᱴᱮ ᱵᱟᱹᱧ ᱟᱲᱟᱜ ᱢᱮᱭᱟ᱾ ᱦᱟᱱᱮ ᱯᱟᱹᱦᱤᱞ ᱨᱤᱧ ᱞᱟᱹᱭ ᱠᱟᱫ ᱢᱮᱭᱟ ᱠᱟᱛᱷᱟ, ᱚᱱᱟ ᱠᱟᱛᱷᱟ ᱩᱭᱦᱟᱹᱨ ᱢᱮ᱾ ᱟᱢ ᱫᱚ ᱱᱚᱝᱠᱟᱱ ᱯᱟᱱᱤᱥᱢᱮᱱᱴ ᱤᱧ ᱮᱢᱟᱢᱟ ᱥᱮ ᱵᱟᱝᱟ, ᱡᱤᱣᱤ ᱛᱮ ᱦᱚᱴᱚᱜ ᱨᱮ ᱵᱟᱵᱮᱨ ᱠᱟᱛᱮ ᱫᱩᱭ ᱯᱟᱹᱲᱤᱧ ᱟᱠᱟ ᱠᱟᱢᱟ, ᱵᱩᱡᱷᱟᱹᱣ ᱠᱮᱭᱟᱢ? ᱵᱟᱝᱟ ᱜᱚ᱾ ᱤᱧ ᱱᱤᱛᱚᱜ ᱪᱷᱚᱠᱚ ᱛᱤᱧ ᱪᱟᱞᱟᱜ ᱠᱟᱱᱟ, ᱯᱟᱹᱨᱣᱟᱹᱧ ᱧᱩ ᱟᱹᱜᱩᱭᱟ, ᱤᱱᱟᱹ ᱛᱟᱭᱱᱚᱢ ᱡᱩᱫᱤ ᱱᱚᱣᱟ ᱚᱲᱟᱜ ᱵᱟᱢ ᱯᱷᱟᱸᱠᱟ ᱠᱟᱜ ᱥᱮ ᱵᱟᱝᱟ, ᱛᱚᱵᱮ ᱠᱷᱟᱱ ᱟᱢ ᱥᱟᱹᱲᱤ ᱢᱟᱹᱭᱡᱩ ᱫᱚ ᱱᱚᱜᱼᱚ ᱱᱚᱣᱟ ᱴᱟᱸᱜᱟ ᱵᱚᱦᱚᱜ ᱠᱚᱭᱚᱜ ᱠᱟᱜ ᱢᱮ᱾ ᱪᱮᱫ ᱤᱧ ᱪᱤᱠᱟᱹᱭᱟ? ᱪᱮᱫ ᱫᱚ ᱵᱟᱝᱟ᱾ ᱮᱭᱳ, ᱮ ᱵᱟ, ᱟᱹᱵᱤᱱ ᱵᱟᱵᱤᱱ ᱵᱚᱸᱜᱟ ᱛᱟᱞᱟ ᱠᱟᱱᱟ ᱭᱳ᱾ ᱵᱩᱫᱷᱤ ᱫᱤᱥᱟᱹ ᱤᱢᱟᱹᱧ ᱵᱤᱱ ᱭᱳ, ᱪᱮᱫ ᱤᱧ ᱪᱤᱠᱟᱹᱭᱟ? ᱪᱮᱫ ᱫᱚ ᱵᱟᱝᱟ᱾ ᱢᱟᱲᱟᱝ ᱥᱮᱫ ᱤᱧ ᱛᱟᱲᱟᱢ ᱨᱮ ᱢᱟ ᱵᱟᱵᱟ ᱜᱚ, ᱠᱩᱞ ᱵᱟᱱᱟ ᱠᱚ ᱜᱩᱡᱽᱨᱟᱹᱜ ᱠᱟᱱᱟ᱾ ᱛᱟᱭᱚᱢ ᱥᱮᱫ ᱤᱧ ᱨᱩᱣᱟᱹᱲ ᱨᱮ ᱢᱟ ᱭᱳ ᱜᱚ, ᱵᱤᱧ ᱠᱚ ᱰᱩᱨᱟᱹᱧ ᱠᱟᱱ᱾ ᱟᱭᱳ ᱵᱟᱵᱟ ᱚᱲᱟᱜ ᱤᱧ ᱨᱩᱣᱟᱹᱲ ᱨᱮ ᱢᱟ ᱭᱳ ᱜᱚ, ᱤᱧ ᱞᱟᱜᱟᱛᱮ ᱦᱩᱨᱩᱢ ᱰᱤᱜᱤᱨ ᱥᱮᱸᱜᱮᱞ ᱡᱩᱞᱩᱜ ᱠᱟᱱ᱾ ᱵᱟᱝᱟ, ᱤᱧ ᱫᱚ ᱦᱟᱱᱮ ᱧᱮᱞᱚᱜ ᱠᱟᱱ ᱞᱮᱞᱮ ᱰᱟᱹᱨ ᱞᱤᱰᱩᱨ ᱟᱠᱟᱱᱟ, ᱚᱸᱰᱮ ᱜᱤᱧ ᱪᱟᱞᱟᱜᱼᱟ, ᱚᱸᱰᱮ ᱜᱤᱧ ᱪᱟᱞᱟᱜ ᱡᱚᱝᱟ᱾ ᱦᱮ ᱥᱤᱨᱡᱚᱱᱤᱭᱟᱹ, ᱟᱢ ᱜᱮᱢ ᱥᱤᱭᱟ, ᱟᱢ ᱜᱮᱢ ᱡᱤᱫᱟᱹᱭᱟ᱾ ᱫᱷᱟᱹᱨᱛᱤ ᱡᱟᱠᱟᱛ ᱢᱟᱱᱣᱟ ᱢᱟᱲᱟᱝ ᱠᱤᱱᱤ ᱠᱚᱛᱮ ᱠᱚ ᱞᱟᱸᱫᱟ ᱡᱚᱝ ᱠᱟᱱᱟ, ᱢᱮᱱᱠᱷᱟᱱ ᱤᱧ ᱫᱚ ᱪᱮᱫᱟᱜ, ᱪᱮᱫ ᱠᱷᱟᱹᱛᱤᱨ? ᱢᱮᱱᱠᱷᱟᱱ ᱤᱧ ᱫᱚ ᱪᱮᱫᱟᱜ, ᱪᱮᱫ ᱠᱷᱟᱹᱛᱤᱨ ᱥᱤᱧ ᱧᱤᱫᱟᱹᱢ ᱨᱟᱜ ᱦᱚᱪᱚᱧ ᱠᱟᱱᱟ? ᱨᱟᱜᱟᱢ ᱵᱟᱵᱟ, ᱨᱟᱜᱟᱢ᱾ ᱪᱮᱫᱟᱜ ᱥᱮ ᱟᱢ ᱫᱚ ᱢᱤᱫᱴᱟᱝ ᱴᱟᱣᱴᱚᱨ, ᱟᱢ ᱫᱚ ᱢᱤᱫᱴᱟᱝ ᱫᱷᱳᱠᱟᱵᱟᱡᱽ, ᱟᱢ ᱫᱚ ᱢᱤᱫᱴᱟᱝ ᱵᱮᱤᱢᱟᱱ ᱠᱟᱱᱟᱢ᱾ ᱟᱢ ᱠᱷᱟᱹᱛᱤᱨ ᱛᱮᱜᱮ, ᱟᱢ ᱠᱷᱟᱹᱛᱤᱨ ᱛᱮᱜᱮ ᱛᱮᱦᱮᱧ ᱦᱚᱧᱦᱟᱨᱤᱧ ᱚᱱᱟ ᱠᱚ ᱥᱟᱡᱽ ᱥᱟᱯᱟᱵ ᱵᱟᱭ ᱟᱹᱜᱩ ᱠᱟᱫᱤᱧᱟ᱾ ᱵᱟᱝᱠᱷᱟᱱ ᱱᱤᱛᱚᱜ ᱫᱷᱟᱹᱵᱤᱡ ᱛᱮ ᱦᱚᱧᱦᱟᱨᱤᱧ ᱢᱟ ᱥᱮᱴᱮᱨᱚᱜ ᱢᱮᱱᱛᱮ ᱞᱟᱹᱭ ᱞᱮᱫ ᱛᱟᱦᱮᱸᱫ᱾ ᱡᱟᱶᱟᱭ, ᱱᱩᱱᱟᱹᱜ ᱜᱟᱱ ᱥᱚᱡᱽ ᱥᱟᱯᱟᱵ, ᱱᱩᱱᱟᱹᱜ ᱜᱟᱱ ᱥᱚᱡᱽ ᱥᱟᱯᱟᱵ ᱚᱠᱟᱛᱮ? ᱚᱠᱛᱚ ᱯᱚᱞᱚᱢ ᱜᱚᱫ ᱠᱟᱱᱟ ᱡᱟᱶᱟᱭ᱾ ᱱᱮ ᱥᱟᱵ ᱵᱤᱱ ᱡᱟᱶᱟᱭ, ᱦᱤᱨᱳ ᱦᱳᱱᱰᱟ ᱜᱟᱹᱰᱤ ᱨᱮᱱᱟᱜ ᱪᱟᱵᱤ ᱠᱟᱹᱴᱷᱤ ᱛᱟᱵᱤᱱ᱾ ᱦᱮᱸ, ᱴᱷᱤᱠ ᱢᱮᱱᱟᱜᱼᱟ᱾ ᱱᱮ ᱪᱟᱵᱤ, ᱥᱳᱱᱟ ᱪᱮᱱ ᱜᱷᱚᱱᱴᱟ᱾ ᱮ ᱜᱚ, ᱟᱨ ᱠᱟᱹᱴᱤᱡ ᱞᱟᱦᱟ ᱨᱮᱵᱤᱱ ᱦᱮᱡ ᱞᱮᱠᱷᱟᱱ ᱪᱮᱫᱟᱜ ᱚᱱᱟ ᱠᱚᱫᱚ ᱞᱤᱧ ᱢᱟᱨᱟᱝ ᱫᱟᱫᱟ! ᱦᱮᱞᱳ, ᱦᱮᱞᱳ, ᱢᱳᱵᱟᱭᱤᱞ᱾ ᱢᱟᱨᱟᱝ ᱫᱟᱫᱟ, ᱱᱚᱣᱟ ᱫᱚ ᱪᱮᱫ ᱪᱤᱠᱟᱹ ᱠᱮᱫ ᱢᱟᱨᱟᱝ ᱫᱟᱫᱟ? ᱟᱢ ᱛᱮᱦᱮᱧ ᱜᱟᱹᱰᱤ ᱢᱚᱴᱚᱨ ᱮᱢ ᱦᱟᱛᱟᱣ ᱠᱮᱫ ᱠᱷᱟᱹᱛᱤᱨ ᱡᱟᱶᱟᱭ ᱦᱚᱸ ᱛᱮᱦᱮᱧ ᱮ ᱠᱷᱚᱡᱚᱜ ᱠᱟᱱᱟ᱾ ᱚᱠᱚᱭ ᱟᱨᱦᱚᱸ ᱠᱩᱥᱩᱨ ᱠᱩᱥᱩᱨᱚᱜ ᱠᱟᱱᱟ? ᱤᱧ ᱫᱚ ᱵᱟᱭ ᱫᱚᱦᱚᱧᱟ ᱡᱟᱶᱟᱭ᱾ ᱦᱮᱸ? ᱟᱢ ᱫᱚ ᱟᱨᱦᱚᱸ ᱪᱮᱫ ᱪᱤᱠᱟᱹᱭᱮᱱ ᱛᱟᱢ ᱛᱮ ᱟᱢ ᱫᱚ ᱟᱨᱦᱚᱸ ᱠᱩᱥᱩᱨ ᱠᱩᱥᱩᱨᱚᱜ ᱠᱟᱱᱟ? ᱪᱮᱫ ᱮᱢ ᱞᱟᱹᱭ ᱠᱮᱜᱼᱟ? ᱦᱳᱭ, ᱢᱟᱨᱟᱝ ᱡᱟᱶᱟᱭ ᱵᱟᱭ ᱫᱚᱦᱚ ᱢᱮᱭᱟ? ᱦᱳᱭ᱾ ᱪᱮᱫᱟᱜ, ᱪᱮᱫ ᱠᱷᱟᱹᱛᱤᱨ ᱵᱟᱭ ᱫᱚᱦᱚ ᱢᱮᱭᱟ? ᱜᱟᱹᱰᱤ ᱢᱚᱴᱚᱨ ᱵᱟᱯᱮ ᱮᱢᱟᱭ ᱠᱷᱟᱱ᱾ ᱪᱮᱫ ᱜᱟᱹᱰᱤ ᱢᱚᱴᱚᱨ? ᱡᱟᱶᱟᱭ ᱫᱚ ᱜᱩᱛᱤ ᱠᱟᱱᱟ ᱠᱟᱱ ᱫᱚᱭ, ᱩᱱᱤ ᱫᱚ ᱪᱮᱫ ᱜᱟᱹᱰᱤ ᱢᱚᱴᱚᱨ ᱫᱮᱡᱚᱜᱼᱟ ᱥᱮ ᱢᱳᱵᱟᱭᱤᱞ ᱠᱚ ᱥᱟᱵᱟ? ᱦᱟᱯᱮ ᱥᱮ ᱥᱩᱝᱜᱩᱞᱤ, ᱛᱷᱤᱨ ᱞᱮᱱ ᱢᱮ᱾ ᱟᱨ ᱦᱚᱧᱦᱟᱨᱤᱧ ᱢᱟ ᱴᱷᱤᱠ ᱠᱟᱛᱷᱟ ᱜᱮ ᱞᱟᱹᱭᱮᱜᱼᱟ᱾ ᱦᱳᱭ, ᱡᱟᱶᱟᱭ ᱢᱟ ᱴᱷᱤᱠ ᱜᱮᱭᱟ, ᱠᱷᱟᱹᱞᱤ ᱟᱡ ᱜᱮ, ᱟᱢ ᱜᱮ ᱫᱮᱡᱚᱜ ᱥᱟᱱᱟᱭᱮᱫ ᱢᱮ ᱢᱚᱴᱚᱨ ᱥᱟᱭᱠᱮᱞ ᱠᱚᱨᱮ ᱫᱚ, ᱵᱟᱝᱠᱷᱟᱱ ᱫᱚ ᱡᱟᱶᱟᱭ ᱫᱚ ᱴᱷᱤᱠ ᱜᱮᱭᱟ᱾ ᱟᱫᱚ ᱜᱚ ᱦᱚᱧᱦᱟᱨᱤᱧ, ᱵᱷᱩᱞᱟᱹᱣ ᱯᱟᱞᱮᱱ ᱛᱮ ᱵᱟᱯᱞᱟ ᱫᱚ ᱵᱟᱝ ᱠᱟᱱᱟ᱾ ᱚᱠᱚᱭ ᱞᱟᱹᱭ ᱠᱮᱜᱼᱟ ᱜᱚ ᱵᱟᱝ ᱠᱟᱱᱟ ᱵᱟᱯᱞᱟ ᱫᱚ? ᱚᱱᱟ ᱦᱚᱸ ᱵᱟᱯᱞᱟ ᱠᱟᱱ ᱜᱮᱭᱟ᱾ ᱛᱚᱵᱮ ᱟᱸᱡᱚᱢ ᱵᱤᱱ ᱜᱚ᱾ ᱦᱮᱸ᱾ ᱚᱨ ᱤᱛᱩᱫ ᱫᱩᱣᱟᱹᱨ ᱵᱟᱯᱞᱟ, ᱵᱷᱩᱞᱟᱹᱣ ᱵᱟᱯᱞᱟ ᱫᱚ ᱟᱹᱞᱤᱧ ᱫᱚᱞᱤᱧ ᱢᱚᱱᱮᱭᱟ ᱡᱚᱛᱚ ᱦᱚᱲᱟᱜ ᱦᱚᱠ ᱢᱮᱱᱟᱜᱼᱟ᱾ ᱡᱩᱫᱤ ᱱᱚᱣᱟ ᱦᱚᱠ ᱵᱟᱹᱱᱩᱜ ᱛᱟᱹᱞᱤᱧᱟ, ᱢᱤᱥᱨᱟ ᱢᱟ ᱛᱟᱦᱮᱱᱟ ᱯᱮᱲᱟ ᱨᱮ, ᱟᱨ ᱟᱹᱞᱤᱧ ᱫᱚᱞᱤᱧ ᱪᱟᱞᱟᱜ ᱠᱟᱱᱟ ᱟᱞᱮ ᱚᱲᱟᱜ ᱛᱮ᱾ ᱚ ᱦᱚ, ᱛᱟᱨ ᱢᱟᱱᱮ ᱵᱤᱱ ᱞᱟᱹᱭᱟ, ᱟᱹᱞᱤᱧ ᱡᱟᱦᱟᱸ ᱞᱮᱠᱟᱞᱤᱧ ᱦᱟᱛᱟᱣ ᱠᱮᱜᱼᱟ, ᱟᱹᱵᱤᱱ ᱦᱚᱸ ᱚᱱᱠᱟ ᱜᱮ ᱦᱟᱛᱟᱣ ᱥᱟᱱᱟᱭᱮᱫ ᱵᱤᱱᱟ ᱥᱮ ᱪᱮᱫ? ᱧᱮᱞ ᱵᱤᱱ ᱜᱚ ᱡᱟᱶᱟᱭ, ᱟᱹᱵᱤᱱ ᱫᱚᱵᱤᱱ ᱦᱩᱭᱩᱜ ᱠᱟᱱᱟ ᱜᱩᱛᱤ ᱠᱚᱲᱟ, ᱜᱩᱛᱤ ᱠᱚᱲᱟ ᱞᱮᱠᱟ ᱛᱟᱦᱮᱱ ᱵᱤᱱ᱾ ᱦᱟᱱᱟ ᱱᱚᱣᱟ ᱢᱚᱴᱚᱨ ᱥᱟᱭᱠᱮᱞ, ᱯᱷᱚᱴᱚᱨ ᱥᱟᱭᱠᱮᱞ ᱠᱚ ᱥᱮ ᱦᱟᱱᱟ ᱰᱷᱟᱠᱟ ᱢᱳᱵᱟᱭᱤᱞ ᱠᱚ ᱥᱮ ᱦᱟᱱᱟ ᱤᱭᱟᱹ, ᱚᱱᱟ ᱥᱚᱱᱟ ᱪᱮᱱ ᱜᱷᱩᱲᱤ ᱠᱚᱫᱚ ᱟᱞᱚ ᱦᱚᱨᱚᱜ ᱥᱟᱱᱟ ᱵᱤᱱ ᱢᱟ᱾ ᱵᱟᱦ, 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 ᱦᱚᱧᱦᱟᱨᱤᱧ, ᱵᱟᱦ᱾ ᱟᱹᱵᱤᱱ ᱞᱮᱠᱟ ᱞᱮᱞᱦᱟ ᱢᱩᱨᱩᱠᱷ ᱦᱚᱲ ᱫᱚ ᱱᱚᱣᱟ ᱡᱷᱮᱸᱴ ᱵᱚᱸᱜᱟ ᱦᱤᱥᱟᱹᱵ ᱛᱮᱠᱚ ᱚᱴᱟᱝ ᱮᱱᱟ ᱢᱮᱱᱛᱮ᱾ ᱪᱮᱫ ᱵᱮᱱ ᱞᱟᱹᱭ? ᱟᱹᱵᱤᱱ ᱞᱮᱞᱦᱟ ᱢᱮᱱᱟᱜ ᱵᱤᱱᱟ ᱢᱮᱱᱛᱮ ᱱᱟᱥᱮ ᱦᱚᱸ ᱵᱟᱹᱧ ᱵᱤᱥᱣᱟᱥᱮᱫ ᱛᱟᱦᱮᱸᱫ᱾ ᱵᱟᱝᱟ, ᱟᱹᱞᱤᱧ ᱫᱚ ᱞᱮᱞᱦᱟ᱾ ᱵᱟᱡᱟᱨᱤ! ᱠᱤᱥᱟᱹᱬ ᱜᱩᱛᱤ ᱪᱟᱹᱥᱤ ᱢᱩᱞᱤᱭᱟᱹ, ᱜᱟᱹᱰᱤ ᱢᱚᱴᱚᱨ ᱫᱮᱡ ᱨᱮᱭᱟᱜ ᱫᱚ ᱡᱚᱛᱚ ᱦᱚᱲᱟᱜ ᱦᱚᱠ ᱢᱮᱱᱟᱜ ᱛᱟᱠᱚᱣᱟ᱾ ᱥᱮ ᱵᱷᱮᱡ ᱯᱮ ᱞᱟᱹᱭᱮᱫ ᱛᱟᱵᱚᱱᱟ? ᱦᱮᱸ? ᱢᱟ, ᱠᱩᱞᱤ ᱠᱚᱵᱤᱱ ᱪᱮᱫ ᱠᱚ ᱞᱟᱹᱭᱟ? ᱟᱹᱵᱤᱱ ᱫᱚᱵᱤᱱ ᱦᱩᱭᱩᱜ ᱠᱟᱱᱟ ᱜᱩᱛᱤ ᱠᱚᱲᱟ, ᱜᱩᱛᱤ ᱠᱚᱲᱟ ᱞᱮᱠᱟ ᱵᱤᱱ ᱛᱟᱦᱮᱱ ᱢᱟ, ᱢᱮᱛᱟ ᱵᱤᱱ ᱠᱟᱱᱟᱞᱤᱧ᱾ ᱮ ᱵᱟᱹᱵᱩ, ᱮ ᱵᱟᱹᱵᱩ᱾ ᱪᱮᱫ ᱪᱤᱠᱟᱹᱭᱮᱱᱟ? ᱱᱚᱣᱟ ᱫᱚ ᱵᱮᱥ ᱠᱟᱛᱷᱟ ᱜᱮ ᱨᱚᱲ ᱠᱟᱱᱟ᱾ ᱪᱮᱫ ᱵᱮᱥ ᱠᱟᱛᱷᱟ ᱨᱚᱲ ᱠᱟᱱᱟ? ᱵᱟᱹᱵᱩ, ᱡᱚᱢ ᱞᱮᱠᱷᱟᱱ ᱫᱚ ᱤᱡ ᱦᱩᱭᱩᱜ ᱜᱮᱭᱟ, ᱦᱚᱲᱟᱜ ᱮᱢ ᱟᱹᱜᱩ ᱞᱮᱠᱷᱟᱱ ᱫᱚ ᱮᱢ ᱦᱩᱭᱩᱜ ᱜᱮᱭᱟ ᱚᱱᱟ᱾ ᱛᱚ ᱟᱢ ᱦᱚᱸ ᱚᱲᱟᱜ ᱨᱮ ᱢᱮᱱᱟᱜ ᱟᱠᱟᱫ ᱡᱟᱶᱟᱭ ᱯᱟᱹᱨᱤ ᱮᱢᱟᱭ ᱢᱮ᱾ ᱟᱢ ᱠᱚ ᱮᱢᱟ ᱢᱮᱭᱟ, ᱟᱢ ᱯᱟᱹᱨᱤ ᱮᱢ ᱦᱩᱭᱩᱜ ᱛᱟᱢᱟ᱾ ᱴᱷᱤᱠ ᱜᱮᱭᱟ ᱛᱚᱵᱮ ᱵᱟᱵᱟ, ᱟᱢᱟᱜ ᱡᱩᱫᱤ ᱴᱟᱠᱟ ᱢᱮᱱᱟᱜᱼᱟ, ᱮᱢᱚᱜ ᱠᱟᱱ ᱠᱷᱟᱱᱮᱢ ᱞᱟᱹᱭᱟᱢ ᱠᱷᱟᱱ, ᱫᱮ ᱛᱚᱵᱮ ᱪᱟᱵᱤ ᱠᱟᱹᱴᱤᱡ ᱤᱢᱟᱹᱧ ᱢᱮ ᱟᱞᱢᱟᱨᱤ ᱨᱮᱱᱟᱜ᱾ ᱚᱱᱟ ᱠᱟᱸᱴᱟ ᱨᱮ ᱟᱠᱟ ᱟᱠᱟᱱᱟ, ᱚᱸᱰᱮ ᱠᱷᱚᱱ ᱜᱮ ᱡᱷᱤᱡ ᱠᱟᱛᱮ ᱟᱹᱜᱩ ᱠᱟᱛᱮ ᱮᱢᱟ ᱠᱤᱱ ᱢᱮ᱾ ᱴᱷᱤᱠ ᱜᱮᱭᱟ, ᱴᱷᱤᱠ ᱜᱮᱭᱟ᱾ ᱫᱳ, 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 ᱫᱳ᱾ ᱤᱧ ᱱᱤᱛ ᱜᱮ ᱴᱟᱠᱟ ᱩᱰᱩᱠ ᱠᱟᱛᱮᱧ ᱪᱟᱞᱟᱜ ᱠᱟᱱᱟ ᱥᱳᱨᱩᱢ, ᱱᱚᱝᱠᱟᱱ ᱢᱚᱴᱚᱨ ᱥᱟᱭᱠᱮᱞ ᱜᱮ ᱡᱟᱶᱟᱭ ᱤᱧ ᱟᱹᱜᱩᱣᱟᱭᱟ, ᱟᱨ ᱱᱚᱜᱼᱚ ᱱᱟ ᱥᱟᱢᱥᱩᱝ ᱢᱳᱵᱟᱭᱤᱞ ᱟᱹᱜᱩ ᱟᱠᱟᱫᱟ, ᱦᱚᱧᱦᱟᱨᱤᱧ ᱚᱱᱟ᱾ ᱡᱟᱶᱟᱭ, ᱟᱹᱵᱤᱱᱟᱜ ᱚᱱᱟ ᱵᱷᱟᱜᱽ ᱫᱚᱵᱤᱱ ᱯᱟᱲᱟᱣ ᱠᱮᱫᱟ, ᱪᱮᱫᱟᱜ ᱥᱮ ᱱᱤᱭᱚᱢ ᱢᱟ ᱟᱡ ᱜᱮ ᱵᱚᱫᱚᱞᱮᱜᱼᱟᱭ ᱥᱮ᱾ ᱵᱟᱵᱟ, ᱱᱩᱱᱟᱹᱜ ᱫᱩᱠ ᱠᱚᱥᱴᱚ ᱥᱟᱦᱟᱣ ᱠᱟᱛᱮ, ᱛᱮᱛᱟᱝ ᱨᱮᱸᱜᱮᱡ ᱥᱟᱦᱟᱣ ᱠᱟᱛᱮ, ᱟᱹᱰᱤ ᱫᱩᱠ ᱠᱚᱥᱴᱚ ᱥᱟᱦᱟᱣ ᱠᱟᱛᱮ ᱱᱚᱣᱟ ᱞᱤᱧ ᱟᱹᱜᱩᱣᱟᱫ ᱯᱮᱭᱟ ᱵᱟᱵᱟ᱾ ᱡᱟᱶᱟᱭ ᱱᱟᱯᱟᱭ, ᱡᱟᱶᱟᱭ ᱱᱟᱯᱟᱭ, ᱮᱱᱠᱷᱟᱱ ᱯᱮᱲᱟ ᱥᱟᱞᱟᱜ ᱠᱷᱟᱹᱲ ᱠᱷᱟᱢᱰᱟᱣ ᱢᱮ᱾ ᱮ ᱡᱟᱶᱟᱭ, ᱮ ᱜᱚ, ᱱᱚᱣᱟ ᱥᱤᱛᱩᱝ ᱪᱟᱥ ᱠᱚᱫᱚ ᱯᱮ ᱪᱮᱫ ᱞᱮᱠᱟ ᱠᱮᱫᱟ? ᱱᱟᱭ ᱛᱟᱵᱤᱱ ᱜᱚ ᱦᱚᱧᱦᱟᱨᱤᱧ, ᱦᱮᱞᱳ, ᱦᱮᱞᱳ, ᱢᱳᱵᱟᱭᱤᱞ᱾ ᱟᱨ ᱱᱟᱭ ᱛᱟᱵᱤᱱ ᱢᱚᱴᱚᱨ ᱥᱟᱭᱠᱮᱞ ᱨᱮᱱᱟᱜ ᱪᱟᱹᱵᱤ ᱦᱚᱸ᱾ ᱪᱮᱫᱟᱜ, ᱪᱮᱫ ᱠᱷᱟᱹᱛᱤᱨ ᱪᱤᱠᱟᱹᱭᱮᱱᱟ ᱡᱟᱶᱟᱭ? ᱟᱨ ᱛᱩᱨ ᱜᱤᱰᱤ ᱠᱟᱜ ᱠᱟᱱ ᱛᱟᱵᱤᱱᱟᱞᱤᱧ᱾ ᱥᱚᱱᱟ ᱪᱮᱱ ᱜᱷᱩᱲᱤ ᱦᱚᱸ ᱪᱮᱫ ᱦᱚᱸ ᱞᱟᱹᱠᱛᱤ ᱛᱟᱹᱞᱤᱧ ᱵᱟᱝᱟ ᱦᱚᱧᱦᱟᱨᱤᱧ᱾ ᱪᱮᱫ ᱦᱚᱸ ᱞᱟᱹᱠᱛᱤ ᱛᱟᱹᱞᱤᱧ ᱵᱟᱝᱟ᱾ ᱪᱮᱫ ᱪᱤᱠᱟᱹ ᱠᱟᱱᱟ ᱡᱟᱶᱟᱭ? ᱞᱟᱹᱭ ᱵᱤᱱ, ᱱᱤᱥᱴᱟᱹ ᱠᱟᱛᱷᱟ ᱯᱩᱥᱴᱟᱹ ᱥᱮ ᱞᱟᱹᱭ ᱵᱤᱱ, ᱚᱠᱟᱨᱮ ᱪᱮᱫ ᱪᱤᱠᱟᱹ ᱠᱟᱱᱟ? ᱦᱳᱭ ᱜᱚ ᱦᱚᱧᱦᱟᱨᱤᱧ, ᱚᱠᱚᱭ ᱛᱩᱞᱩᱡ ᱞᱤᱧ ᱫᱮᱡᱚᱜᱼᱟ ᱦᱤᱨᱳ ᱦᱚᱱᱰᱟ ᱢᱚᱴᱚᱨ ᱥᱟᱭᱠᱮᱞ ᱨᱮ ᱯᱤᱦᱤᱞ ᱯᱤᱦᱤᱞ? ᱚᱠᱚᱭ ᱛᱩᱞᱩᱡ ᱞᱤᱧ ᱨᱚᱯᱚᱲᱟ ᱢᱳᱵᱟᱭᱤᱞ ᱛᱮ ᱦᱮᱞᱳ ᱦᱮᱞᱳ? ᱚᱠᱚᱭ ᱛᱩᱞᱩᱡ ᱞᱤᱧ ᱛᱚᱞᱟ ᱛᱤᱨᱮ ᱥᱚᱱᱟ ᱪᱮᱱ ᱜᱷᱩᱲᱤ? ᱪᱮᱫ ᱦᱚᱸ ᱞᱟᱹᱠᱛᱤ ᱛᱟᱹᱞᱤᱧ ᱵᱟᱝᱟ ᱦᱚᱧᱦᱟᱨᱤᱧ᱾ ᱞᱟᱹᱭ ᱵᱤᱱ ᱡᱟᱶᱟᱭ, ᱪᱮᱫ ᱦᱚᱸ ᱞᱟᱹᱠᱛᱤ ᱛᱟᱹᱞᱤᱧ ᱵᱟᱝᱟ᱾ ᱟᱨᱮ ᱡᱟᱦᱟᱸᱭ ᱛᱟᱹᱞᱤᱧ ᱞᱤᱧ ᱫᱮᱡᱚᱜᱼᱟ ᱢᱮᱱᱛᱮ ᱦᱤᱨᱳ ᱦᱚᱱᱰᱟ ᱢᱚᱴᱚᱨ ᱥᱟᱭᱠᱮᱞ ᱨᱮ, ᱩᱱᱤ ᱫᱚ ᱛᱮᱦᱮᱧ ᱵᱟᱹᱱᱩᱭᱟ ᱦᱚᱧᱦᱟᱨᱤᱧ᱾ ᱩᱱᱤ ᱫᱚ ᱛᱮᱦᱮᱧ ᱵᱟᱹᱱᱩᱜ ᱟᱠᱟᱫᱮᱭᱟ᱾ ᱛᱟᱨ ᱢᱟᱱᱮ ᱪᱮᱫ ᱠᱟᱛᱷᱟ ᱵᱤᱱ ᱞᱟᱹᱭᱟ? ᱞᱟᱹᱭ ᱵᱤᱱ᱾ ᱨᱚᱲ ᱵᱟᱹᱵᱩ᱾ ᱦᱳᱭ ᱜᱚ ᱦᱚᱧᱦᱟᱨᱤᱧ, ᱢᱮᱥᱨᱟᱢ ᱫᱚ ᱟᱫᱚ ᱵᱟᱹᱱᱩᱜ ᱟᱠᱟᱫᱮᱭᱟ ᱦᱚᱧᱦᱟᱨᱤᱧ᱾ ᱢᱮᱥᱨᱟᱢ ᱫᱚ ᱟᱞᱮᱭᱟᱜ ᱢᱟᱨᱟᱝ ᱚᱲᱟᱜ ᱴᱩᱭᱯᱟᱹᱲ ᱨᱮ ᱯᱟᱹᱥᱤ ᱜᱚᱡ ᱟᱠᱟᱱᱟ᱾ ᱪᱮᱫ ᱱᱚᱣᱟ ᱠᱟᱛᱷᱟ ᱥᱟᱹᱨᱤ ᱵᱤᱱ ᱞᱟᱹᱭᱟ ᱡᱟᱶᱟᱭ? ᱱᱚᱣᱟ ᱥᱟᱹᱨᱤ ᱠᱟᱛᱷᱟ ᱠᱟᱱᱟ᱾ ᱦᱚᱯᱚᱱ ᱵᱟ! ᱵᱟᱹᱵᱩ, ᱮ ᱵᱟᱹᱵᱩ, ᱪᱚᱞ ᱥᱮ ᱵᱚᱱ ᱪᱟᱞᱟᱜᱼᱟ᱾ ᱚᱠᱟᱨᱮ, ᱚᱠᱟᱨᱮ ᱠᱤᱢᱤᱱᱤᱧ ᱢᱮᱱᱟᱭ ᱠᱟᱫᱮᱭᱟ? ᱪᱚᱞ ᱥᱮ ᱵᱟᱹᱵᱩ᱾ ᱵᱟᱝ ᱫᱚ ᱠᱚᱨᱚᱢ ᱠᱚᱯᱟᱲ ᱠᱟᱱᱟ, ᱵᱟᱝ ᱫᱚ ᱚᱞᱚᱝ ᱞᱤᱠᱷᱚᱱ, ᱟᱥᱟ ᱛᱟᱦᱮᱸ ᱞᱮᱱᱟ ᱟᱢᱨᱮ, ᱟᱥᱟ ᱮᱲᱮᱭᱮᱱᱟ᱾ ᱵᱟᱱ ᱜᱟᱰᱟ ᱫᱟᱜ ᱞᱮᱠᱟ ᱞᱤᱸᱜᱤ ᱵᱚᱦᱮᱞᱮᱱᱟ᱾ ᱟᱥᱟ ᱠᱩᱠᱢᱩ ᱜᱮ ᱡᱩᱜᱽ ᱥᱮᱸᱜᱮᱞ, ᱟᱥᱟ ᱠᱩᱠᱢᱩ ᱜᱮ ᱡᱩᱜᱽ ᱥᱮᱸᱜᱮᱞ, ᱟᱥᱟ ᱠᱩᱠᱢᱩ ᱜᱮ ᱡᱩᱜᱽ ᱥᱮᱸᱜᱮᱞ, ᱟᱥᱟ ᱠᱩᱠᱢᱩ ᱜᱮ ᱡᱩᱜᱽ ᱥᱮᱸᱜᱮᱞ᱾ ᱟᱹᱵᱤᱱ ᱜᱮ, ᱟᱹᱵᱤᱱ ᱜᱮ ᱱᱩᱭ ᱜᱚᱡ ᱠᱟᱫᱮᱭᱟ᱾ ᱵᱟᱝᱟ ᱦᱚᱧᱦᱟᱨᱤᱧ᱾ ᱟᱹᱵᱤᱱ ᱜᱮ᱾ ᱟᱹᱞᱤᱧ ᱱᱤᱛ ᱫᱚ ᱛᱷᱟᱱᱟ ᱯᱩᱞᱤᱥ ᱞᱤᱧ ᱪᱟᱞᱟᱜᱼᱟ, ᱛᱷᱟᱱᱟ ᱯᱩᱞᱤᱥ ᱞᱤᱧ ᱦᱚᱦᱚ ᱠᱚᱣᱟ, ᱟᱹᱵᱤᱱ ᱞᱤᱧ ᱡᱤᱦᱚᱞ ᱦᱚᱪᱚ ᱵᱤᱱᱟ᱾ ᱵᱟᱝᱟ ᱜᱚ ᱦᱚᱧᱦᱟᱨ, ᱡᱳᱨ ᱛᱤ ᱠᱟᱛᱮ ᱞᱤᱧ ᱱᱮᱦᱚᱨ ᱟᱹᱵᱤᱱ ᱠᱟᱱᱟ᱾ ᱟᱹᱞᱤᱧ ᱫᱚ ᱵᱮᱥᱨᱟᱢ ᱫᱚ ᱢᱚᱴᱮ ᱢᱚᱴᱮ ᱵᱟᱹᱞᱤᱧ ᱜᱚᱡ ᱠᱟᱫᱮᱭᱟ ᱦᱚᱧᱦᱟᱨ᱾ ᱵᱟᱝᱟ, ᱟᱹᱵᱤᱱ ᱡᱚᱛᱚ ᱮᱲᱮ ᱠᱟᱛᱷᱟ ᱵᱤᱱ ᱟᱹᱞᱤᱧ ᱫᱚ ᱢᱚᱴᱮ ᱢᱚᱴᱮ ᱵᱟᱹᱞᱤᱧ ᱜᱚᱡ ᱠᱟᱫᱮᱭᱟ ᱦᱚᱧᱦᱟᱨᱤᱧ᱾ ᱵᱟᱵᱟ, ᱵᱟᱵᱟ, ᱤᱧᱟᱹᱜ ᱠᱟᱛᱷᱟ ᱠᱟᱹᱴᱤᱡ ᱟᱸᱡᱚᱢ ᱢᱮ᱾ ᱦᱚᱧᱦᱟᱨᱤᱧ, ᱱᱤᱛᱚᱜ ᱤᱧᱟᱹᱜ ᱠᱟᱛᱷᱟ ᱵᱟᱭ ᱟᱸᱡᱚᱢ ᱞᱮᱭᱟ᱾ ᱱᱤᱛᱚᱜ ᱪᱮᱫ ᱞᱟᱝ ᱪᱤᱠᱟᱹᱭᱟ ᱵᱟᱵᱟ? ᱱᱤᱛᱚᱜ ᱪᱮᱫ ᱞᱟᱝ ᱪᱤᱠᱟᱹᱭᱟ? ᱚᱠᱚᱭ ᱧᱩᱛᱩᱢ ᱥᱩᱨᱟᱱ ᱴᱩᱰᱩ ᱫᱚ? ᱚᱠᱚᱭ ᱧᱩᱛᱩᱢ? ᱟᱹᱞᱤᱧᱟᱜ ᱧᱩᱛᱩᱢ ᱜᱮ ᱥᱟᱨ᱾ You are under arrest. Yes, sir. Arrest him. ᱥᱟᱨ, ᱪᱮᱫᱟᱜ ᱪᱮᱫ ᱠᱷᱟᱹᱛᱤᱨ ᱵᱤᱱ ᱟᱨᱮᱥᱴ ᱞᱤᱧᱟ ᱥᱟᱨ? ᱪᱮᱫᱟᱜ ᱪᱮᱫ ᱠᱷᱟᱹᱛᱤᱨ ᱵᱤᱱ ᱟᱨᱮᱥᱴ ᱞᱤᱧᱟ? ᱟᱢᱤᱡ ᱮᱨᱟ ᱱᱩᱭ ᱯᱟᱨᱟᱠᱟ ᱠᱚ ᱜᱚᱡ ᱠᱟᱫᱮᱭᱟ, ᱚᱱᱟᱛᱮ ᱤᱧ ᱟᱨᱮᱥᱴ ᱢᱮᱭᱟ᱾ ᱵᱟᱝᱟ ᱥᱟᱨ᱾ Police board. Yes, sir. ᱟᱹᱞᱤᱧ ᱡᱚᱦᱟᱨ ᱠᱟᱛᱮ ᱞᱤᱧ ᱱᱮᱦᱚᱨ ᱟᱹᱵᱤᱱ ᱠᱟᱱᱟ ᱥᱟᱨ᱾ ᱤᱫᱤᱭᱮᱢ ᱦᱟᱡᱚᱛ ᱛᱮ᱾ ᱟᱨ ᱢᱟᱨᱟᱝ ᱫᱟᱫᱟ᱾ ᱡᱷᱟᱲᱜᱨᱟᱢ ᱢᱩᱠᱮᱥ ᱛᱮ ᱤᱫᱤᱭᱮᱢ᱾ ᱥᱟᱨ, ᱟᱹᱞᱤᱧᱟᱜ ᱢᱤᱫ ᱠᱟᱛᱷᱟ ᱠᱟᱹᱴᱤᱡ ᱟᱸᱡᱚᱢ ᱵᱤᱱ ᱥᱟᱨ᱾ ᱜᱟᱹᱰᱤ ᱛᱮᱢ ᱤᱫᱤ ᱛᱚᱨᱟᱭᱮᱭᱟ᱾ ᱳᱠᱮ? ᱥᱟᱨ᱾ ᱵᱟᱝᱟ ᱥᱟᱨ, ᱟᱹᱞᱤᱧᱟᱜ ᱠᱟᱛᱷᱟ ᱠᱟᱹᱴᱤᱡ ᱟᱸᱡᱚᱢ ᱵᱤᱱ ᱥᱟᱨ᱾ ᱟᱹᱞᱤᱧ ᱫᱚ ᱥᱩᱨᱩᱡ ᱫᱚ ᱢᱚᱴᱮ ᱢᱚᱴᱮ ᱵᱟᱹᱞᱤᱧ ᱜᱚᱡ ᱟᱠᱟᱫᱮᱭᱟ ᱥᱟᱨ᱾ ᱥᱩᱨᱩᱡ ᱫᱚ ᱛᱮᱦᱮᱧ ᱟᱡ ᱛᱮᱜᱮ ᱡᱩᱜᱽ ᱥᱮᱸᱜᱮᱞ ᱛᱮ ᱟᱛᱟᱨ ᱜᱚᱡ ᱟᱠᱟᱱᱟ᱾ ᱱᱚᱰᱮ ᱫᱚ ᱪᱮᱫ ᱦᱚᱸ ᱵᱟᱢ ᱢᱮᱱ ᱫᱟᱲᱮᱭᱟᱜᱼᱟ᱾ ᱡᱟᱦᱟᱸ ᱞᱟᱹᱭ ᱨᱮᱱᱟᱜ ᱢᱮᱱᱟᱜ ᱛᱟᱢᱟ, ᱡᱷᱟᱲᱜᱨᱟᱢ ᱠᱳᱨᱴ ᱨᱮᱢ ᱢᱮᱱᱟ᱾ ᱵᱩᱡᱷᱟᱹᱣ ᱠᱮᱜᱼᱟᱢ? Do you understand? Better understand. Sir. ᱪᱤᱠᱟᱹ ᱠᱮᱫᱟ ᱫᱟᱫᱟ? ᱱᱚᱣᱟ ᱫᱚ ᱪᱮᱫ ᱮᱢ ᱪᱤᱠᱟᱹ ᱠᱮᱭᱟ? ᱤᱧ ᱫᱚ ᱟᱫᱚ ᱪᱮᱫ ᱤᱧ ᱪᱤᱠᱟᱹ ᱫᱟᱲᱮᱭᱟᱜᱼᱟ ᱵᱤᱴᱤ? ᱟᱢ ᱫᱚᱢ ᱪᱟᱞᱟᱜ ᱠᱟᱱᱟ ᱡᱤᱦᱚᱞ ᱠᱷᱟᱱᱟ ᱛᱮ, ᱟᱨ ᱟᱞᱮ ᱫᱚ ᱚᱠᱚᱭ ᱦᱤᱞᱟᱹ ᱨᱮᱢ ᱵᱟᱹᱜᱤᱭᱟᱞᱮ ᱠᱟᱱᱟ ᱫᱟᱫᱟ? ᱚᱠᱚᱭ ᱦᱤᱞᱟᱹ ᱨᱮ? ᱟᱨᱮ ᱦᱚᱯᱚᱱ ᱵᱤᱴᱤ, ᱤᱧ ᱜᱮ ᱥᱮ ᱛᱮᱦᱮᱧ ᱡᱮᱞ ᱠᱷᱟᱱᱟ ᱛᱮᱧ ᱪᱟᱞᱟᱜ ᱠᱟᱱᱟ᱾ ᱢᱮᱱᱠᱷᱟᱱ ᱤᱧ ᱡᱮᱞ ᱠᱷᱟᱱᱟ ᱛᱮᱧ ᱪᱟᱞᱟᱜ ᱠᱟᱱᱟ, ᱚᱱᱟ ᱤᱫᱤ ᱠᱟᱛᱮ ᱢᱚᱴᱟᱢᱩᱴᱤ ᱤᱧᱟᱹᱜ ᱦᱚᱸ ᱱᱟᱥᱮ ᱦᱚᱸ ᱠᱚᱥᱴᱚ ᱫᱚ ᱵᱟᱹᱱᱩᱜ ᱟᱱᱟ᱾ ᱮᱱᱠᱷᱟᱱ ᱟᱹᱵᱤᱱ ᱫᱚ ᱡᱟᱶᱟᱭ ᱨᱟᱢ, ᱟᱹᱵᱤᱱ ᱫᱚ ᱵᱟᱵᱟ ᱦᱤᱞᱟᱹ ᱨᱮᱵᱤᱱ ᱛᱟᱦᱮᱱᱟ ᱦᱚᱯᱚᱱ ᱵᱤᱴᱤ᱾ ᱟᱹᱵᱤᱱ ᱫᱚ ᱵᱟᱵᱟ ᱦᱤᱞᱟᱹ ᱨᱮᱵᱤᱱ ᱛᱟᱦᱮᱱᱟ᱾ ᱵᱟᱹᱵᱩ! ᱵᱟᱵᱟ! ᱮ ᱵᱟᱹᱵᱩ! ᱡᱟᱦᱟᱸ ᱪᱤᱠᱟᱹ ᱨᱮᱱᱟᱜ ᱦᱚᱨ ᱜᱮ ᱵᱟᱹᱱᱩᱜᱼᱟ᱾ ᱟᱢ ᱱᱤᱡᱮ ᱛᱮ ᱠᱟᱴᱟ ᱨᱮᱱᱟᱜ ᱯᱟᱹᱥᱤ ᱵᱟᱵᱮᱨ ᱦᱚᱴᱚᱜ ᱨᱮ ᱢᱟᱨᱟᱣ᱾ ᱴᱷᱤᱠ ᱢᱮᱱᱟᱜᱼᱟ ᱵᱟᱵᱟ᱾ ᱤᱧ ᱛᱮᱦᱮᱧ ᱤᱧ ᱩᱭᱦᱟᱹᱨ ᱛᱤᱭᱳᱜ ᱫᱟᱲᱮᱭᱟᱜ ᱠᱟᱱᱟ ᱵᱟᱵᱟ᱾ ᱮ ᱵᱟᱹᱵᱩ! ᱤᱧᱟᱹᱜ ᱡᱟᱸᱜᱟ ᱨᱮᱱᱟᱜ ᱯᱟᱹᱥᱤ ᱵᱟᱵᱮᱨ ᱤᱧ ᱛᱮᱜᱮ ᱦᱚᱴᱚᱜ ᱨᱤᱧ ᱟᱨᱟᱣ ᱠᱟᱣᱫᱟ᱾ ᱮᱱᱠᱷᱟᱱ ᱟᱯᱮ ᱫᱚ ᱥᱟᱱᱟᱢ ᱠᱚ ᱱᱟᱯᱟᱭ ᱨᱮ ᱛᱟᱦᱮᱱ ᱯᱮ ᱵᱟᱵᱟ᱾ ᱥᱟᱱᱟᱢ ᱠᱚ ᱱᱟᱯᱟᱭ ᱨᱮ ᱛᱟᱦᱮᱱ ᱯᱮ᱾ ᱵᱟᱵᱟ! ᱮᱱᱠᱷᱟᱱ ᱵᱟᱵᱟ, ᱛᱮᱦᱮᱧ ᱟᱹᱵᱤᱱ ᱪᱮᱫ ᱞᱮᱠᱟ ᱡᱳᱨ ᱛᱮᱵᱤᱱ ᱠᱷᱚᱡ ᱞᱮᱱᱟ ᱜᱷᱚᱲᱤ, ᱢᱳᱵᱟᱭᱤᱞ, ᱢᱚᱴᱚᱨ ᱥᱟᱭᱠᱮᱞ, ᱟᱹᱵᱤᱱᱟᱜ ᱢᱚᱱᱮ ᱨᱮᱱᱟᱜ ᱟᱥᱟ ᱟᱥᱨᱟᱧ ᱯᱩᱨᱟᱹᱣ ᱞᱮᱱ ᱛᱟᱹᱵᱤᱱᱟ᱾ ᱛᱮᱦᱮᱧ ᱚᱱᱠᱟ ᱜᱤᱧ ᱞᱟᱹᱭᱟ, ᱫᱮ ᱢᱤᱥᱨᱟᱧ ᱛᱤᱧᱟ ᱡᱤᱣᱤ ᱵᱟᱹᱛᱤ ᱪᱟᱞ ᱨᱩᱣᱟᱹᱲ ᱟᱹᱞᱤᱧ ᱵᱤᱱ ᱵᱟᱵᱟ᱾ ᱮᱱᱠᱷᱟᱱ ᱵᱟᱹᱵᱤᱱ ᱫᱟᱲᱮᱭᱟᱜᱼᱟ ᱵᱟᱵᱟ᱾ ᱟᱯᱮ ᱛᱮᱦᱮᱧ ᱟᱹᱵᱤᱱ ᱚᱲᱟᱜ ᱨᱮ ᱢᱤᱥᱨᱟᱧ ᱴᱷᱟᱶ ᱠᱟᱛᱮ ᱥᱩᱠ ᱛᱮ ᱡᱤᱣᱤ ᱠᱷᱟᱸᱰᱟᱣ ᱢᱮᱱᱛᱮ ᱞᱤᱧ ᱟᱥᱟ ᱞᱮᱭᱟ᱾ ᱢᱮᱱᱠᱷᱟᱱ ᱟᱥᱟ ᱨᱮᱱᱟᱜ ᱠᱩᱠᱢᱩ ᱟᱸᱥ ᱨᱮᱜᱮ ᱛᱟᱦᱮᱸᱭᱮᱱᱟ᱾ ᱛᱮᱦᱮᱧ ᱫᱚ ᱢᱤᱥᱨᱟᱧ ᱛᱤᱧ ᱟᱯᱮᱭᱟᱜ ᱡᱩᱜᱽ ᱥᱮᱸᱜᱮᱞ ᱛᱮ ᱟᱛᱟᱨ ᱛᱩᱨᱩᱭ ᱮᱱᱟ ᱵᱟᱵᱟ᱾ ᱵᱟᱝ ᱫᱚ ᱠᱚᱨᱚᱢ ᱠᱚᱯᱟᱲ ᱠᱟᱱᱟ, ᱵᱟᱝ ᱫᱚ ᱚᱞᱚᱝ ᱞᱮᱠᱷᱚᱱ, ᱟᱥᱟ ᱛᱟᱦᱮᱸ ᱞᱮᱱᱟ ᱟᱢᱨᱮ, ᱟᱥᱟ ᱮᱲᱮᱭᱮᱱᱟ᱾ ᱵᱟᱱ ᱜᱟᱰᱟ ᱫᱟᱜ ᱞᱮᱠᱟ ᱞᱤᱸᱜᱤ ᱵᱚᱦᱮᱞᱮᱱᱟ᱾ ᱟᱥᱟ ᱠᱩᱠᱢᱩ ᱜᱮ ᱡᱩᱜᱽ ᱥᱮᱸᱜᱮᱞ, ᱟᱥᱟ ᱠᱩᱠᱢᱩ ᱜᱮ ᱡᱩᱜᱽ ᱥᱮᱸᱜᱮᱞ, ᱟᱥᱟ ᱠᱩᱠᱢᱩ ᱜᱮ ᱡᱩᱜᱽ ᱥᱮᱸᱜᱮᱞ᱾ ᱢᱮᱥᱟ ᱠᱩᱠᱢᱩ ᱜᱮ ᱡᱩᱜᱽ ᱥᱮᱸᱜᱮᱞ᱾ ᱳ ᱵᱟᱵᱟ, ᱟᱯᱮ ᱨᱮᱦᱚᱸ ᱠᱩᱥᱤ ᱨᱟᱹᱥᱠᱟᱹ ᱨᱮ ᱛᱟᱦᱮᱱ ᱯᱮ᱾ ᱟᱯᱮ ᱨᱮᱦᱚᱸ ᱱᱟᱭ ᱵᱟᱲᱮ ᱱᱟᱯᱟᱭ ᱛᱟᱦᱮᱱ ᱯᱮ᱾ ᱟᱯᱮ ᱨᱮᱦᱚᱸ ᱠᱩᱥᱤ ᱨᱟᱹᱥᱠᱟᱹ ᱨᱮ ᱛᱟᱦᱮᱱ ᱯᱮ᱾ ᱟᱯᱮ ᱡᱟᱦᱟᱸᱧ ᱠᱷᱚᱡᱽ ᱞᱮ ᱚᱱᱟᱧ ᱮᱢ ᱦᱚᱪᱚᱣᱟᱫ ᱯᱮᱭᱟ᱾ ᱤᱧ ᱫᱚ ᱟᱞᱮ ᱚᱲᱟᱜ ᱛᱮᱜᱮᱧ ᱨᱩᱣᱟᱹᱲ ᱪᱟᱞᱟᱜ ᱠᱟᱱᱟ ᱵᱟᱵᱟ᱾ ᱮ ᱡᱟᱶᱟᱭ᱾ ᱟᱪᱪᱷᱟ᱾ ᱦᱮᱸ, ᱟᱞᱮᱭᱟᱜ ᱠᱷᱟᱴᱚ ᱜᱟᱭᱟᱱ ᱯᱚᱛᱚᱵ ᱫᱚ ᱱᱚᱰᱮ ᱜᱮ ᱠᱮᱪᱮᱫ ᱟᱠᱟᱱᱟ᱾